ᱥᱟᱱᱟᱢ ᱠᱚ ᱥᱟᱹᱜᱩᱱ ᱡᱚᱦᱟᱨ᱾ ᱤᱧ ᱜᱮ ᱥᱩᱠᱢᱟ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱥᱟᱱᱟᱢ ᱠᱚ ᱟᱹᱰᱤ ᱟᱹᱰᱤ ᱥᱟᱨᱦᱟᱣ, ᱛᱮᱦᱮᱧ ᱟᱯᱮ ᱯᱮ ᱥᱮᱴᱮᱨᱮᱱᱟ ᱛᱟᱵᱚᱱ᱾ ᱟᱨ ᱱᱤᱛᱚᱜ ᱫᱚ ᱱᱟᱦᱟᱜ ᱟᱯᱮ ᱥᱟᱶ ᱥᱠᱨᱤᱱ ᱤᱧ ᱥᱮᱭᱟᱨ ᱞᱟᱹᱜᱤᱫ, ᱟᱨ ᱥᱠᱨᱤᱱ ᱢᱟᱫᱷᱭᱚᱢ ᱛᱮ आवाज सभी कोई सुन पा रहे ना मेरा? हाँ, चलो, सुन पा रहे हैं। चलो, बहुत बहुत धन्यवाद सभी कोई का। सभी कोई जब आवाज मेरे सुन पा रहे हो तो थोड़ा सा मैं कैमरा को सीधा करो। अब इस कैमरा को थोड़ा सा डाउन कर देता हूँ ताकि आप लोगों को प्रॉब्लम ना हो। सभी को ᱥᱟᱹᱜᱩᱱ ᱡᱚᱦᱟᱨ ᱥᱟᱱᱟᱢ ᱠᱚ, ᱡᱩᱢ ᱵᱷᱤᱰᱤᱭᱳ ᱨᱮ ᱦᱮᱡ ᱥᱮᱴᱮᱨ ᱟᱠᱟᱱ ᱥᱟᱱᱟᱢ ᱠᱚ᱾ ᱟᱨ ᱱᱤᱛᱚᱜ ᱟᱯᱮ ᱥᱟᱶ ᱥᱠᱨᱤᱱ ᱤᱧ ᱥᱮᱭᱟᱨ ᱞᱟᱹᱜᱤᱫ ᱛᱟᱵᱚ, ᱦᱮᱸ᱾ ᱟᱨ ᱥᱠᱨᱤᱱ ᱥᱮᱭᱟᱨ ᱮᱜᱼᱟ, ᱟᱨ ᱱᱚᱣᱟ ᱥᱠᱨᱤᱱ ᱟᱵᱚ ᱵᱚᱱ ᱧᱮᱞ ᱫᱟᱲᱮᱭᱟᱜᱼᱟ, ᱡᱟᱦᱟᱸ ᱛᱮᱦᱮᱧᱟᱜ ᱟᱵᱚᱣᱟᱜ ᱡᱟᱦᱟᱸ ᱴᱚᱯᱤᱠ ᱠᱟᱱᱟ, ᱱᱚᱣᱟ ᱴᱚᱯᱤᱠ ᱤᱫᱤ ᱠᱟᱛᱮ ᱟᱯᱮ ᱥᱟᱶ ᱥᱠᱨᱤᱱ ᱤᱧ ᱥᱮᱭᱟᱨ ᱮᱜᱼᱟ᱾ ᱴᱷᱤᱠᱟ, ᱱᱚᱣᱟ ᱥᱠᱨᱤᱱ ᱨᱮ ᱟᱯᱮ ᱵᱮᱥ ᱴᱷᱤᱠ ᱵᱮᱱ ᱧᱮᱞᱟ ᱛᱟᱵᱚ᱾ ᱟᱨ ᱱᱤᱛᱚᱜ ᱱᱚᱣᱟ ᱥᱠᱨᱤᱱ ᱤᱧ ᱥᱮᱭᱟᱨ ᱠᱮᱜᱼᱟ᱾ ᱪᱚᱞᱚ, ᱟᱹᱰᱤ ᱟᱹᱰᱤ ᱥᱟᱨᱦᱟᱣ ᱡᱟᱦᱟᱸ ᱛᱤᱱᱟᱹᱜ ᱜᱮᱵᱚᱱ ᱦᱮᱡ ᱥᱮᱴᱮᱨ ᱟᱠᱟᱱᱟ᱾ ᱥᱠᱨᱤᱱ ᱨᱮ ᱟᱯᱮ ᱯᱮ ᱧᱮᱞ ᱧᱟᱢ ᱫᱟᱲᱮᱭᱟᱜ ᱠᱟᱱ ᱜᱮᱭᱟ, ᱯᱩᱨᱟᱹ ᱤᱧᱟᱹᱜ ᱥᱠᱨᱤᱱ ᱠᱟᱱᱟ, ᱞᱮᱯᱴᱚᱯ ᱨᱮᱱᱟᱜ ᱥᱠᱨᱤᱱ ᱠᱟᱱᱟ᱾ ᱟᱨ ᱱᱚᱣᱟ ᱥᱠᱨᱤᱱ ᱨᱮ ᱛᱮᱦᱮᱧᱟᱜ ᱡᱟᱦᱟᱸ ᱴᱚᱯᱤᱠ ᱠᱟᱱᱟ ᱟᱵᱚᱣᱟᱜ, ᱚᱱᱟ ᱤᱫᱤ ᱠᱟᱛᱮ ᱟᱵᱚ ᱵᱚᱱ ᱯᱟᱲᱦᱟᱣ ᱫᱟᱲᱮᱭᱟᱜᱼᱟ ᱵᱚᱱ, ᱧᱮᱞ ᱫᱟᱲᱮᱭᱟᱜᱼᱟ ᱵᱚᱱ᱾ हेलो, सभी कोई मेरा आवाज सुन पा रहे हैं ना? ᱟᱸᱡᱚᱢᱚᱜ ᱠᱟᱱᱟ᱾ ᱟᱸᱡᱚᱢᱚᱜ ᱠᱟᱱᱟ ᱥᱮ? तो किसी को कोई प्रॉब्लम तो नहीं है? अगर किसी को अभी भी कोई प्रॉब्लम है तो मुझसे बात कर सकते हैं डायरेक्ट। हम लोग आपस में डिस्कस कर सकते हैं और अदरवाइज अगर आप लोगों को कोई ज्यादा ही प्रॉब्लम होगा तो मैं बाकी लोगों का ऑडियो को म्यूट कर दूंगा। चलो ठीक है, प्रकाश जी, आप सब कुछ सुन पा रहे हैं? चलो, चलो, बहुत बहुत धन्यवाद यार, आप लोग सुन पा रहे हैं। ᱡᱚᱦᱟᱨ, ᱡᱚᱦᱟᱨ, ᱥᱟᱱᱟᱢ ᱠᱚ ᱡᱚᱦᱟᱨ, ᱥᱟᱱᱟᱢ ᱠᱚ ᱥᱟᱹᱜᱩᱱ ᱫᱟᱨᱟᱢ, ᱥᱟᱹᱜᱩᱱ ᱡᱚᱦᱟᱨ᱾ ᱡᱟᱦᱟᱸᱭ ᱠᱚ ᱠᱚᱱᱴᱤᱱᱤᱭᱩ ᱯᱮ ᱦᱤᱡᱩᱜ ᱠᱟᱱᱟ, ᱥᱟᱱᱟᱢ ᱠᱚᱜᱮ, बाकी जितना है वो आस्ते आस्ते कनेक्ट हो जाएंगे। ᱛᱚ ᱪᱮᱫ ᱞᱮᱠᱟ ᱠᱷᱚᱵᱚᱨ ᱠᱚ, ᱱᱟᱯᱟᱭ ᱜᱮᱭᱟ ᱛᱚ? ᱱᱟᱯᱟᱭ ᱵᱟᱲᱟ ᱜᱮ ᱢᱮᱱᱟᱜ ᱵᱚᱱᱟ? ᱦᱮᱸ, ᱱᱟᱯᱟᱭ ᱵᱟᱲᱟ ᱜᱮ᱾ ᱱᱟᱯᱟᱭ ᱵᱟᱲᱟ ᱜᱮ? ᱪᱚᱞᱚ ᱴᱷᱤᱠ ᱜᱮᱭᱟ᱾ ᱪᱚᱞᱚ, ᱱᱟᱯᱟᱭ ᱜᱮ ᱛᱟᱦᱮᱸ ᱫᱚᱨᱠᱟᱨ ᱠᱟᱱᱟ᱾ ᱱᱚᱣᱟ ᱫᱚ ᱟᱵᱚᱣᱟᱜ ᱯᱷᱟᱥᱴ ᱴᱟᱭᱤᱢ ᱡᱩᱢ ᱢᱤᱴᱤᱝ ᱠᱟᱱᱟ᱾ ᱡᱟᱦᱟᱸᱭ ᱠᱚ ᱯᱷᱟᱥᱴ ᱴᱟᱭᱤᱢ ᱵᱚᱱ ᱦᱤᱡᱩᱜ ᱠᱟᱱᱟ, ᱩᱱᱠᱩ ᱠᱚ ᱥᱟᱶ ᱱᱚᱣᱟ ᱫᱚ ᱯᱷᱟᱥᱴ ᱴᱟᱭᱤᱢ ᱡᱩᱢ ᱢᱤᱴᱤᱝ ᱠᱟᱱᱟ᱾ ᱟᱫᱟᱨᱣᱟᱭᱤᱡ ᱡᱟᱦᱟᱸᱭ ᱠᱚ ᱨᱮᱜᱩᱞᱟᱨ ᱜᱮ ᱢᱮᱱᱟᱜ ᱠᱚᱣᱟ, ᱩᱱᱠᱩ ᱞᱟᱹᱜᱤᱫ ᱫᱚ ᱡᱟᱫᱟ ᱯᱨᱚᱵᱞᱮᱢ ᱵᱟᱹᱱᱩᱜ ᱟᱹᱱᱤᱡ᱾ ᱴᱷᱤᱠ ᱜᱮᱭᱟ᱾ ᱡᱟᱦᱟᱸᱭ ᱠᱤᱪᱷᱩ ᱦᱚᱲᱟᱜ, ᱦᱮᱸ, ᱟᱸᱡᱚᱢᱚᱜ ᱠᱟᱱᱟ ᱟᱣᱟᱡᱽ ᱛᱟᱹᱵᱤᱱ? ᱦᱮᱸ, ᱥᱟᱣᱱᱟᱧ ᱢᱮᱱᱮᱫᱼᱟ, ᱡᱚᱦᱟᱨ, ᱡᱚᱦᱟᱨ᱾ ᱦᱮᱸ, ᱡᱚᱦᱟᱨ, ᱡᱚᱦᱟᱨ, ᱥᱟᱣᱱᱟ, ᱥᱟᱹᱜᱩᱱ ᱫᱟᱨᱟᱢ᱾ ᱦᱮᱸ, ᱟᱸᱡᱚᱢᱚᱜ ᱠᱟᱱᱟ ᱪᱮ? ᱦᱮᱸ, ᱟᱸᱡᱚᱢᱚᱜ ᱠᱟᱱᱟ᱾ ᱟᱪᱪᱷᱟ, ᱱᱚᱰᱮ ᱪᱮᱫ ᱞᱮᱠᱟ ᱧᱮᱯᱮᱞ ᱫᱚ ᱪᱮᱫ ᱟᱵᱚᱣᱟᱜ ᱯᱷᱮᱥ ᱧᱮᱯᱮᱞ ᱜᱟᱱᱚᱜᱼᱟ ᱪᱮ ᱪᱮᱫ ᱞᱮᱠᱟ ᱛᱮᱵᱚ ᱤᱭᱟᱹ? ᱦᱮᱸ, ᱟᱹᱞᱤᱧ ᱡᱮᱛᱮ ᱦᱚᱲᱟᱜ ᱯᱷᱮᱥ ᱞᱤᱧ ᱧᱮᱞ ᱫᱟᱲᱮᱭᱟᱜ ᱠᱟᱱᱟ᱾ ᱡᱟᱦᱟᱸᱭ ᱠᱚᱣᱟᱜ ᱵᱷᱤᱰᱤᱭᱳ ᱚᱱ ᱜᱮᱭᱟ, ᱩᱱᱠᱩ ᱡᱮᱛᱮ ᱦᱚᱲᱟᱜ ᱯᱷᱮᱥ, ᱠᱷᱟᱹᱞᱤ ᱵᱟᱦᱟ ᱵᱷᱤᱰᱤᱭᱳ ᱵᱟᱭ ᱚᱱᱟ, ᱵᱤᱵᱳ 1724 ᱟᱜ ᱵᱟᱭ ᱚᱱᱟ, ᱥᱤᱵᱞᱟᱞ ᱟᱜ ᱦᱮᱢᱵᱨᱚᱢ ᱟᱜ ᱵᱟᱭ ᱚᱱ ᱠᱟᱱᱟ, ᱵᱮᱫᱽᱱᱟᱛᱷ ᱟᱜ ᱵᱷᱤᱰᱤᱭᱳ ᱵᱟᱭ ᱚᱱ ᱠᱟᱱᱟ, ᱠᱤᱭᱩ ᱠᱚᱢ, ᱥᱟᱣᱱᱟ ᱵᱷᱤᱰᱤᱭᱳ ᱚᱱ ᱮᱱᱟ᱾ ᱴᱷᱤᱠ ᱜᱮᱭᱟ, ᱱᱚᱝᱠᱟᱛᱮ ᱟᱹᱞᱤᱧ, ᱦᱮᱸ, ᱦᱮᱸ, ᱧᱮᱞᱚᱜ ᱠᱟᱱᱟᱢ, ᱜᱩᱰ, ᱧᱮᱞᱚᱜ ᱠᱟᱱᱟᱢ᱾ ᱵᱟᱠᱤ ᱦᱚᱲᱟᱜ ᱠᱟᱱᱮᱠᱴᱚᱜ ᱠᱟᱱᱟ᱾ ᱵᱟᱝ, ᱟᱹᱞᱤᱧᱟᱜ ᱵᱟᱝ ᱧᱮᱞᱚᱜ ᱠᱟᱱᱟ᱾ ᱦᱮᱸ, ᱧᱮᱞᱚᱜ ᱠᱟᱱᱟ ᱟᱹᱵᱤᱱᱟᱜ ᱦᱚᱸ᱾ ᱟᱹᱞᱤᱧᱟᱜ ᱧᱮᱞᱚᱜ ᱠᱟᱱᱟ? ᱟᱹᱞᱤᱧ ᱥᱤᱵᱞᱟᱞ ᱞᱤᱧ ᱨᱚᱲ ᱮᱫᱟ, ᱟᱹᱞᱤᱧᱟᱜ ᱵᱷᱤᱰᱤᱭᱳ ᱵᱟᱝ ᱚᱱ ᱟᱠᱟᱱᱟ? ᱦᱮᱸ, ᱵᱷᱤᱰᱤᱭᱳ ᱵᱟᱭ ᱚᱱ ᱟᱠᱟᱱᱟ ᱥᱤᱵᱞᱟᱞ ᱛᱟᱹᱵᱤᱱ ᱟᱹᱵᱤᱱᱟᱜ᱾ ᱥᱤᱵᱞᱟᱞ᱾ ᱰᱟᱭᱢᱚᱱᱰ ᱵᱷᱤᱰᱤᱭᱳ ᱚᱱ ᱛᱟᱹᱞᱤᱧᱟ᱾ ᱰᱟᱭᱢᱚᱱᱰ ᱟᱜ ᱵᱷᱤᱰᱤᱭᱳ ᱚᱱ᱾ ᱦᱮᱸ, ᱦᱮᱸ, ᱟᱸᱡᱚᱢ ᱫᱟᱞᱤᱧ ᱛᱚ᱾ ᱦᱮᱞᱳ᱾ ᱟᱪᱪᱷᱟ, ᱵᱷᱤᱰᱤᱭᱳ ᱵᱟᱝ᱾ ᱚᱱᱟ ᱵᱷᱤᱰᱤᱭᱳ ᱨᱮ ᱧᱮᱞ ᱵᱤᱱ, ᱨᱮᱰ ᱠᱞᱤᱠ ᱚᱱᱟ ᱵᱩᱡᱽ ᱜᱮᱛᱚ ᱵᱟᱹᱞᱤᱧ ᱧᱟᱢ ᱫᱟᱲᱮᱭᱟᱜ᱾ ᱨᱮᱰ ᱠᱞᱤᱠ ᱟᱠᱟᱱᱟ, ᱚᱱᱟ ᱨᱮᱰ ᱟᱠᱟᱱᱟ ᱡᱟᱦᱟᱸ ᱨᱮ, ᱚᱸᱰᱮ ᱠᱞᱤᱠ ᱵᱤᱱ, ᱚᱴᱳᱢᱮᱴᱤᱠᱞᱤ ᱪᱟᱞᱟᱜᱼᱟ᱾ ᱥᱴᱟᱨᱴ ᱵᱷᱤᱰᱤᱭᱳ ᱢᱮᱱᱟᱜᱼᱟ᱾ ᱚᱱᱟ ᱨᱮᱠᱚᱨᱰᱤᱝ᱾ ᱪᱮᱞᱮ? ᱵᱟᱝ, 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 ᱞᱟᱛᱟᱨ ᱨᱮ ᱧᱮᱞ ᱢᱮ ᱱᱟ, ᱞᱟᱛᱟᱨ ᱨᱮ ᱢᱮᱱᱟᱜᱼᱟ, ᱢᱤᱭᱩᱴ, ᱥᱴᱟᱨᱴ ᱵᱷᱤᱰᱤᱭᱳ᱾ ᱪᱮᱞᱮ ᱠᱟᱱ? ᱵᱟᱝ, ᱪᱮᱛᱟᱱ ᱨᱮ ᱱᱤᱭᱟᱹ ᱢᱟ ᱨᱮᱠᱚᱨᱰᱤᱝ ᱚᱞ᱾ ᱪᱮᱛᱟᱱ ᱨᱮ ᱨᱮᱠᱚᱨᱰᱤᱝ ᱵᱟᱹᱧ ᱧᱟᱢᱮᱫᱼᱟ ᱜᱚᱝᱠᱮ᱾ ᱨᱮᱠᱚᱨᱰᱤᱝ ᱨᱮᱫᱚ ᱵᱟᱝᱜᱮ, ᱡᱟᱦᱟᱸ ᱨᱮ ᱞᱟᱛᱟᱨ ᱨᱮ ᱢᱮᱱᱟᱜᱼᱟ, ᱞᱟᱛᱟᱨ ᱨᱮ, ᱞᱟᱛᱟᱨ ᱨᱮ ᱥᱴᱟᱨᱴ᱾ ᱞᱟᱛᱟᱨ ᱠᱟᱱ, ᱚᱱᱟ ᱥᱠᱨᱤᱱ ᱨᱮ ᱴᱟᱪ ᱵᱤᱱ, ᱥᱠᱨᱤᱱ ᱨᱮ ᱴᱟᱪ ᱵᱤᱱ, ᱚᱴᱳᱢᱮᱴᱤᱠᱞᱤ ᱦᱤᱡᱩᱜᱼᱟ᱾ ᱥᱠᱨᱤᱱ ᱨᱮ ᱡᱩᱫᱤ ᱵᱤᱱ ᱴᱟᱪᱟ, ᱮᱱᱠᱷᱟᱱ ᱟᱪᱪᱷᱟ, ᱤᱧ ᱦᱚᱸ ᱵᱟᱹᱧ ᱜᱟᱱ ᱦᱚᱪᱚᱭᱮᱫᱼᱟ ᱦᱟᱯᱮ᱾ ᱜᱟᱱᱟᱵᱤᱱ ᱱᱟᱦᱟᱜ, ᱜᱟᱱᱟᱵᱤᱱ ᱟᱨᱟᱢ ᱛᱮ᱾ ᱞᱟᱭᱤᱵᱷ ᱨᱮ? ᱦᱮᱸ, ᱦᱮᱸ, ᱦᱮᱸ᱾ ᱟᱪᱪᱷᱟ, ᱵᱩᱡᱽ᱾ ᱦᱮᱞᱳ᱾ ᱦᱮᱞᱳ᱾ ᱦᱮᱸ᱾ ᱜᱚᱝᱠᱮ, ᱵᱟᱹᱞᱤᱧ ᱜᱟᱱ ᱦᱚᱪᱚᱭᱮᱫ ᱛᱟᱹᱞᱤᱧ ᱢᱟ᱾ ᱜᱟᱱᱚᱜᱼᱟ, ᱜᱟᱱᱚᱜᱼᱟ᱾ ᱱᱤᱛᱚᱜ ᱟᱹᱞᱤᱧᱟᱜ ᱵᱷᱤᱰᱤᱭᱳ? ᱟᱹᱵᱤᱱᱟᱜ ᱵᱷᱤᱰᱤᱭᱳ ᱦᱚᱸ ᱴᱷᱤᱠ ᱜᱮᱭᱟ᱾ ᱟᱨ ᱟᱹᱞᱤᱧ ᱚᱱ ᱮᱱ ᱛᱟᱹᱞᱤᱧᱟ, ᱟᱹᱞᱤᱧ ᱥᱤᱵᱞᱟᱞ ᱞᱤᱧ ᱨᱚᱲ ᱮᱫᱟ᱾ ᱥᱤᱵᱞᱟᱞ, 1 ᱢᱤᱱᱤᱴ, ᱥᱤᱵᱞᱟᱞ᱾ ᱦᱮᱸ? ᱥᱤᱵᱞᱟᱞ, ᱵᱟᱝᱜᱮ, ᱵᱷᱤᱰᱤᱭᱳ ᱵᱟᱝ ᱚᱱ ᱟᱠᱟᱱᱟ᱾ ᱵᱷᱤᱰᱤᱭᱳ᱾ ᱥᱤᱵᱞᱟᱞᱟᱜ ᱵᱷᱤᱰᱤᱭᱳ ᱵᱟᱝ ᱚᱱ ᱠᱟᱱᱟ, ᱵᱟᱫ ᱵᱟᱹᱠᱤ ᱡᱮᱛᱮ ᱦᱚᱲᱟᱜ ᱚᱱ ᱟᱠᱟᱱᱟ, ᱵᱟᱫ ᱵᱟᱹᱠᱤ ᱠᱟᱱᱮᱠᱴᱚᱜ ᱠᱟᱱᱟ᱾ ᱪᱚᱞᱚ, ᱟᱹᱞᱤᱧᱟᱜ ᱥᱤᱵᱞᱟᱞ ᱦᱮᱡ ᱮᱱᱟ, ᱵᱷᱤᱰᱤᱭᱳ ᱛᱟᱵᱤᱱ ᱦᱮᱡ ᱮᱱᱟ᱾ ᱚᱠᱟ ᱜᱚᱲᱟ ᱥᱮᱫ ᱨᱮᱵᱤᱱ ᱫᱩᱲᱩᱵ ᱟᱠᱟᱱᱟ ᱯᱟᱞᱮᱫ? ᱦᱮᱸ, ᱦᱮᱸ᱾ ᱥᱚᱢᱚᱭ ᱥᱚᱢᱚᱭ ᱨᱮ ᱞᱟᱸᱫᱟ ᱦᱚᱸ ᱞᱟᱸᱫᱟ ᱵᱟᱲᱟ ᱧᱚᱜ ᱯᱮ ᱛᱟᱵᱚᱱ, ᱦᱮᱸ ᱥᱮ? ᱟᱫᱚ ᱪᱚᱞᱚ, ᱟᱹᱰᱤ ᱟᱹᱰᱤ ᱥᱟᱨᱦᱟᱣ ᱯᱨᱚᱠᱟᱥ, ᱜᱩᱰ ᱡᱚᱵ ᱯᱨᱚᱠᱟᱥ᱾ ᱱᱚᱣᱟ ᱜᱨᱮᱴ ᱟᱭᱰᱤᱭᱟ ᱠᱟᱱᱟ᱾ ᱡᱩᱫᱤ ᱡᱟᱦᱟᱸᱭ ᱠᱚ ᱡᱟᱦᱟᱸ ᱛᱤᱨᱮ ᱵᱟᱝ ᱨᱚᱲ ᱥᱟᱱᱟ ᱯᱮᱭᱟ, ᱩᱱ ᱡᱚᱠᱷᱚᱱ ᱫᱚ ᱠᱚᱢ ᱥᱮ ᱠᱚᱢ ᱟᱯᱮᱭᱟᱜ ᱵᱷᱤᱰᱤᱭᱳ, ᱚᱱᱟ ᱚᱰᱤᱭᱳ ᱢᱤᱭᱩᱴ ᱠᱟᱜ ᱯᱮ᱾ ᱯᱨᱚᱠᱟᱥ ᱟᱹᱰᱤ ᱪᱮᱦᱨᱟ ᱠᱟᱹᱢᱤ ᱟᱠᱟᱫᱼᱟᱭ᱾ ᱡᱟᱵ ᱟᱯᱮᱭᱟᱜ ᱥᱤᱨᱤᱯ ᱨᱚᱲ ᱟᱸᱡᱚᱢ ᱥᱟᱱᱟ ᱯᱮᱭᱟ, ᱩᱱ ᱡᱚᱠᱷᱚᱱ ᱫᱚ ᱥᱤᱨᱤᱯ ᱚᱰᱤᱭᱳ ᱢᱤᱭᱩᱴ ᱠᱟᱜ ᱢᱟ᱾ ᱡᱟᱦᱟᱸᱭ ᱠᱚ, ᱡᱮᱛᱮ ᱦᱚᱲ ᱴᱷᱮᱱ ᱟᱹᱞᱤᱧᱟᱜ ᱱᱮᱦᱚᱨ ᱢᱮᱱᱟᱜᱼᱟ, ᱵᱟᱵᱚᱱ ᱨᱚᱲᱟ, ᱩᱱ ᱡᱚᱠᱷᱚᱱ ᱟᱵᱚᱣᱟᱜ ᱚᱰᱤᱭᱳ ᱵᱚᱱ ᱢᱤᱭᱩᱴ ᱠᱟᱜ ᱢᱟ, ᱛᱟᱠᱤ ᱵᱟᱠᱮ ᱦᱚᱲᱟᱜ ᱦᱚᱸ ᱟᱹᱰᱤ ᱟᱨᱟᱢ ᱛᱮ ᱟᱹᱵᱤᱱ ᱵᱤᱱ ᱟᱸᱡᱚᱢ ᱫᱟᱲᱮᱭᱟᱜᱼᱟ ᱨᱚᱲ᱾ ᱴᱷᱤᱠ ᱜᱮᱭᱟ? ᱨᱤᱭᱮᱞᱢᱤ 2᱾ ᱟᱪᱪᱷᱟ, ᱚᱱᱟ ᱵᱟᱭ ᱟᱹᱜᱩ ᱞᱮᱫᱟ ᱵᱟᱝ? ᱡᱮᱛᱮ ᱦᱚᱲᱟᱜ ᱦᱮᱡ ᱮᱱᱟ, ᱵᱤᱠᱟᱥ ᱢᱟᱨᱟᱱᱰᱤᱭᱟ ᱦᱮᱡ ᱮᱱᱟ, ᱥᱤᱵᱞᱟᱞ ᱦᱮᱡ ᱮᱱᱟ, ᱥᱟᱣᱱᱟ ᱦᱮᱡ ᱮᱱᱟ, ᱞᱚᱠᱥᱢᱚᱱ ᱦᱮᱡ ᱮᱱᱟ, ᱰᱟᱭᱢᱚᱱᱰ ᱦᱮᱡ ᱮᱱᱟ, ᱟᱪᱪᱷᱟ, ᱜᱚᱝᱠᱮᱭᱟᱜ ᱦᱮᱡ ᱮᱱᱟ, ᱰᱤᱵᱤᱰᱤ ᱜᱚᱝᱠᱮ, ᱴᱷᱤᱠ ᱜᱮᱭᱟ᱾ ᱡᱟᱦᱟᱸᱭ ᱠᱚ ᱡᱩᱫᱤ ᱵᱷᱤᱰᱤᱭᱳ ᱚᱱ ᱥᱟᱱᱟᱭᱮᱫ ᱵᱚᱱᱟ, ᱮᱱᱠᱷᱟᱱ ᱴᱷᱤᱠ ᱜᱮᱭᱟ, ᱡᱩᱫᱤ ᱡᱟᱦᱟᱸᱭ ᱠᱚ ᱵᱟᱭ ᱚᱱ ᱥᱟᱱᱟᱭᱮᱫ ᱵᱚᱱᱟ, ᱟᱣᱟᱡᱽ ᱵᱚᱱ ᱟᱸᱡᱚᱢᱮᱫᱼᱟ, ᱮᱱ ᱨᱮᱦᱚᱸ ᱴᱷᱤᱠ ᱜᱮᱭᱟ, ᱴᱮᱱᱥᱚᱱ ᱦᱟᱛᱟᱣ ᱨᱮᱱᱟᱜ ᱫᱚᱨᱠᱟᱨ ᱵᱟᱹᱱᱩᱜ᱾ ᱟᱹᱞᱤᱧᱟᱜ ᱥᱠᱨᱤᱱ ᱵᱚᱱ ᱧᱮᱞ ᱧᱟᱢᱮᱫᱼᱟ ᱡᱮᱛᱮ ᱦᱚᱲ? ᱞᱮᱯᱷᱴ, ᱟᱯᱮᱭᱟᱜ ᱥᱠᱨᱤᱱ ᱨᱮ ᱧᱮᱞᱚᱜ ᱠᱟᱱᱟ, ᱱᱚᱣᱟ ᱨᱮ ᱢᱤᱫᱴᱤᱡ ᱚᱱᱟ ᱞᱳᱜᱳ ᱞᱮᱠᱟ ᱢᱤᱫᱴᱤᱡ ᱧᱮᱞᱚᱜ ᱠᱟᱱᱟ, ᱟᱨ ᱱᱚᱰᱮ ᱚᱞ ᱟᱠᱟᱱᱟ, www.majhiparganabyabostha.com, ᱴᱷᱤᱠ ᱜᱮᱭᱟ? ᱛᱮᱦᱮᱧ ᱫᱚ ᱚᱱᱟ ᱢᱟᱹᱡᱷᱤ ᱯᱟᱨᱜᱟᱱᱟ ᱵᱮᱵᱚᱥᱛᱷᱟ ᱤᱫᱤ ᱠᱟᱛᱮ ᱜᱮᱵᱚᱱ ᱜᱟᱞᱢᱟᱨᱟᱜᱼᱟ᱾ ᱥᱟᱭᱤᱰ ᱨᱮ ᱰᱤᱥᱠᱨᱤᱯᱥᱚᱱ ᱢᱮᱱᱟᱜᱼᱟ᱾ ᱱᱚᱰᱮ ᱮᱦᱚᱵ ᱨᱮ ᱟᱵᱚᱣᱟᱜ ᱴᱚᱯᱤᱠ ᱛᱟᱦᱮᱸᱜᱼᱟ ᱢᱟᱹᱡᱷᱤ ᱯᱟᱨᱜᱟᱱᱟ ᱵᱮᱵᱚᱥᱛᱷᱟ ᱪᱮᱫ ᱠᱟᱱᱟ, ᱡᱮᱛᱮ ᱦᱚᱲ ᱜᱮᱠᱚ ᱞᱟᱹᱭᱟ, ᱞᱮᱠᱤᱱ ᱱᱚᱰᱮ ᱰᱤᱥᱠᱨᱤᱯᱥᱚᱱ ᱨᱮ ᱚᱞ ᱟᱠᱟᱱᱟ, Majhi Pargana is a administration and controlling system of Santhal tribal and community, ᱟᱛᱩ, ᱥᱟᱱᱛᱷᱟᱞ ᱟᱛᱩ ᱢᱮᱱᱟᱜᱼᱟ, ᱦᱮᱸ ᱥᱮ, in Fifth Schedule and also in any ᱟᱜᱟᱨ ᱞᱮᱝᱜᱩᱭᱮᱡᱽ ᱵᱮᱥᱤᱥ ᱛᱮ ᱡᱟᱦᱟᱸᱭ ᱜᱮ ᱡᱟᱦᱟᱸ ᱯᱨᱚᱵᱞᱮᱢ ᱢᱮᱱᱟᱜᱼᱟ, ᱮᱱᱠᱷᱟᱱ ᱯᱮ ᱞᱟᱹᱭᱟ, ᱴᱷᱤᱠ ᱜᱮᱭᱟ? ᱦᱤᱱᱫᱤ, ᱤᱝᱞᱤᱥ, ᱵᱟᱝᱞᱟ, ᱡᱟᱦᱟᱸᱭ ᱜᱮ ᱡᱟᱦᱟᱸ ᱯᱨᱚᱵᱞᱮᱢ ᱦᱩᱭᱩᱜᱼᱟ, ᱟᱯᱮ ᱯᱮ ᱞᱟᱹᱭᱟ, ᱦᱮᱸ? ᱵᱟᱠᱤ ᱥᱚᱢᱚᱭ ᱟᱯᱮᱭᱟᱜ ᱵᱷᱤᱰᱤᱭᱳ ᱢᱤᱭᱩᱴ ᱠᱟᱛᱮ ᱵᱚᱱ ᱫᱚᱦᱚ ᱠᱟᱜᱼᱟ, ᱴᱷᱤᱠ ᱜᱮᱭᱟ? ᱠᱷᱟᱱ ᱪᱤᱠᱟᱹᱜᱼᱟ, ᱵᱷᱤᱰᱤᱭᱳ ᱢᱤᱭᱩᱴ ᱠᱟᱛᱮ ᱵᱚᱱ ᱫᱚᱦᱚ ᱠᱟᱜ ᱠᱷᱟᱱ ᱪᱤᱠᱟᱹᱜᱼᱟ ᱥᱮ, ᱟᱵᱚ ᱞᱟᱹᱜᱤᱫ ᱜᱮ ᱯᱷᱟᱭᱫᱟ ᱦᱤᱡᱩᱜᱼᱟ, ᱵᱟᱠᱤ ᱦᱚᱲᱟᱜ ᱟᱣᱟᱡᱽ ᱵᱟᱭ ᱟᱸᱡᱚᱢᱚᱜᱼᱟ, ᱟᱹᱰᱤ ᱠᱞᱤᱭᱟᱨ ᱠᱟᱴ ᱟᱵᱚᱣᱟᱜ ᱥᱤᱨᱤᱯ ᱟᱣᱟᱡᱽ ᱵᱚᱱ ᱟᱸᱡᱚᱢᱟ᱾ ᱥᱟᱹᱜᱩᱱ ᱡᱚᱦᱟᱨ ᱜᱚᱝᱠᱮ, ᱞᱮᱯᱴᱚᱯ ᱨᱮ ᱟᱹᱵᱤᱱᱟᱜ ᱧᱩᱛᱩᱢ ᱵᱟᱝ ᱧᱮᱞᱚᱜ ᱠᱟᱱᱟ, ᱯᱟᱝᱠᱷᱟ ᱧᱮᱞᱚᱜ ᱠᱟᱱᱟ᱾ ᱯᱩᱸᱰ ᱫᱚᱛᱚ ᱦᱚᱨᱚᱜᱤᱡ, ᱧᱩᱛᱩᱢ ᱛᱟᱹᱵᱤᱱ ᱚᱞ ᱪᱤᱠᱤ ᱛᱮ ᱚᱞ ᱟᱠᱟᱱᱟ, ᱱᱚᱰᱮ ᱟᱹᱞᱤᱧᱟᱜ ᱞᱮᱯᱴᱚᱯ ᱨᱮ ᱵᱟᱝ ᱧᱮᱞᱚᱜ ᱠᱟᱱᱟ᱾ 1 ᱢᱤᱱᱤᱴ, ᱟᱹᱵᱤᱱᱟᱜ ᱧᱩᱛᱩᱢ ᱟᱹᱞᱤᱧ ᱞᱤᱧ ᱧᱮᱞ ᱞᱮᱜᱮ, ᱢᱳᱵᱟᱭᱤᱞ ᱨᱮᱫᱚ ᱯᱟᱞᱮ ᱧᱮᱞᱚᱜᱼᱟ᱾ ᱢᱳᱵᱟᱭᱤᱞ, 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 ᱦᱟᱸ᱾ ᱟᱪᱪᱷᱟ᱾ उधर सर से कर दीजिए। नीला। ᱴᱷᱤᱠ ᱜᱮᱭᱟ᱾ ᱡᱚᱛᱚ ᱦᱚᱲ ᱯᱮ ᱦᱮᱡ ᱮᱱᱟ? ᱮᱦᱚᱵ ᱟᱵᱚᱱ? ᱦᱮᱸ᱾ ᱮᱦᱚᱵ ᱟᱵᱚᱱ ᱥᱮ? ᱦᱮᱸ, ᱦᱮᱸ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱪᱚᱞᱚ, ᱟᱹᱰᱤ ᱟᱹᱰᱤ ᱥᱟᱨᱦᱟᱣ᱾ ᱱᱤᱛᱚᱜ ᱟᱹᱞᱤᱧᱟᱜ ᱱᱚᱣᱟ ᱤᱭᱟᱹ ᱵᱚᱱ ᱧᱮᱞ ᱧᱟᱢᱮᱫᱼᱟ, ᱥᱠᱨᱤᱱ ᱵᱚᱱ ᱧᱮᱞ ᱧᱟᱢᱮᱫᱼᱟ ᱡᱮᱛᱮ ᱦᱚᱲ, ᱴᱷᱤᱠ ᱜᱮᱭᱟ? ᱱᱚᱣᱟ ᱫᱚ ᱢᱤᱫᱴᱤᱡ ᱪᱷᱳᱴᱟ ᱥᱟ ᱟᱵᱚ ᱵᱚᱱ ᱰᱤᱡᱟᱭᱤᱱ ᱟᱠᱟᱫᱼᱟ ᱦᱚᱲ ᱮᱡᱩᱠᱮᱴᱮᱰ ᱞᱟᱹᱜᱤᱫ, ᱦᱚᱲ ᱵᱟᱲᱟᱭ ᱦᱚᱪᱚ ᱞᱟᱹᱜᱤᱫ᱾ ᱟᱜᱟᱨ ᱱᱚᱣᱟ ᱨᱮ ᱡᱟᱦᱟᱸ ᱱᱚᱣᱟ ᱞᱳᱜᱳ ᱫᱚ, ᱱᱚᱣᱟ ᱫᱚ ᱫᱷᱟᱲ ᱫᱤᱥᱚᱢ ᱪᱮ ᱯᱩᱨᱟᱹ ᱟᱹᱫᱤᱵᱟᱹᱥᱤ ᱡᱟᱦᱟᱸ ᱛᱤᱱᱟᱹᱜ ᱜᱮ ᱢᱮᱱᱟᱜ ᱠᱚᱣᱟ, ᱢᱚᱴᱟᱢᱩᱴᱤ ᱚᱱᱟ ᱦᱩᱭ ᱫᱟᱲᱮᱭᱟᱜᱼᱟ ᱧᱩᱛᱩᱢ ᱟᱞᱟᱜᱽ ᱟᱞᱟᱜᱽ, ᱚᱠᱟ ᱨᱮ ᱚᱠᱚᱭ ᱫᱚᱠᱚ ᱚᱞᱟ ᱢᱟᱹᱡᱷᱤ ᱯᱟᱨᱜᱟᱱᱟ ᱢᱟᱰᱣᱟ ᱠᱚ ᱚᱞᱟ, ᱚᱠᱚᱭ ᱫᱚ ᱢᱟᱹᱡᱷᱤ ᱯᱟᱨᱜᱟᱱᱟ ᱢᱟᱦᱟᱞ ᱠᱚ ᱚᱞᱟ᱾ ᱚᱱᱟ ᱚᱞ ᱫᱚ ᱡᱟᱫᱟ ᱢᱟᱨᱟᱝ ᱠᱟᱛᱷᱟ ᱵᱟᱝ ᱠᱟᱱᱟ, ᱢᱮᱱᱠᱷᱟᱱ ᱢᱟᱹᱡᱷᱤ ᱯᱟᱨᱜᱟᱱᱟ ᱵᱮᱵᱚᱥᱛᱷᱟ ᱤᱢᱯᱚᱨᱴᱮᱱᱴ᱾ ᱞᱟᱛᱟᱨ ᱨᱮ ᱡᱟᱦᱟᱸ ᱢᱮᱱᱟᱜᱼᱟ www.majhiparganabyabostha, ᱢᱟᱹᱡᱷᱤ ᱯᱟᱨᱜᱟᱱᱟ ᱵᱮᱵᱚᱥᱛᱷᱟ ᱨᱮ ᱧᱩᱛᱩᱢ ᱟᱞᱟᱜᱽ ᱟᱞᱟᱜᱽ ᱦᱩᱭ ᱫᱟᱲᱮᱭᱟᱜᱼᱟ, ᱞᱮᱠᱤᱱ ᱠᱟᱹᱢᱤ ᱨᱮᱱᱟᱜ ᱯᱨᱚᱠᱨᱤᱭᱟ ᱫᱚ ᱢᱤᱫ ᱜᱮᱭᱟ᱾ ᱢᱤᱫᱴᱤᱡ ᱟᱹᱛᱩ ᱨᱮ ᱢᱤᱫᱴᱤᱡ ᱜᱮ ᱢᱟᱹᱡᱷᱤ ᱵᱟᱵᱟ ᱦᱩᱭᱩᱜᱼᱟ᱾ ᱱᱚᱣᱟ ᱮᱰᱢᱤᱱᱤᱥᱴᱨᱮᱥᱚᱱ ᱥᱤᱥᱴᱮᱢ ᱠᱟᱱᱟ ᱟᱵᱚᱣᱟᱜ ᱥᱟᱱᱛᱟᱲ ᱠᱚᱣᱟᱜ, ᱟᱨ ᱚᱱᱟ ᱥᱟᱶ ᱥᱟᱶᱛᱮ ᱥᱟᱱᱛᱟᱲ ᱥᱟᱶ ᱡᱟᱦᱟᱸ ᱛᱤᱱᱟᱹᱜ ᱜᱮ ᱦᱚᱲ ᱠᱚ ᱛᱟᱦᱮᱱᱟ, ᱥᱟᱱᱛᱟᱲ ᱥᱟᱶ ᱡᱟᱦᱟᱸ ᱛᱤᱱᱟᱹᱜ ᱦᱚᱲ ᱠᱚ ᱛᱟᱦᱮᱱᱟ, ᱩᱱᱠᱩ ᱦᱚᱲ ᱦᱚᱸ ᱱᱚᱣᱟ ᱮᱰᱢᱤᱱᱤᱥᱴᱨᱮᱥᱚᱱ ᱛᱮᱠᱚ ᱪᱟᱹᱞᱩᱜᱼᱟ᱾ ᱱᱚᱣᱟ ᱞᱟᱹᱜᱤᱫ ᱱᱟᱦᱟᱜ ᱞᱟᱥᱴ ᱨᱮ ᱨᱮᱯᱷᱟᱨᱮᱱᱥ ᱞᱤᱧ ᱫᱮᱠᱷᱟᱣ ᱟᱯᱮᱭᱟ, ᱚᱱᱠᱟᱱ ᱵᱩᱠ ᱞᱤᱧ ᱞᱟᱹᱭ ᱟᱯᱮᱭᱟ, ᱡᱟᱦᱟᱸ ᱵᱩᱠ ᱡᱩᱫᱤ ᱟᱯᱮ ᱯᱮ ᱪᱟᱦᱟᱣ ᱠᱷᱟᱱ ᱚᱱᱟ ᱠᱤᱨᱤᱧ ᱠᱟᱛᱮ ᱯᱮ ᱯᱟᱲᱦᱟᱣ ᱫᱟᱲᱮᱭᱟᱜᱼᱟ᱾ ᱚᱱᱟ ᱵᱩᱠ ᱨᱮ ᱥᱟᱯᱷᱟ ᱥᱟᱯᱷᱟ ᱚᱞ ᱟᱠᱟᱱᱟ, ᱨᱮᱯᱷᱟᱨᱮᱱᱥ ᱚᱞ ᱟᱠᱟᱱᱟ, ᱟᱨ ᱚᱱᱟ ᱫᱚ ᱟᱵᱚ ᱥᱟᱱᱛᱟᱲ ᱪᱮ ᱞᱟᱲᱠᱟ ᱪᱮ ᱢᱟᱦᱞᱮ ᱢᱩᱸᱰᱟᱹ ᱫᱚ ᱵᱟᱠᱚ ᱚᱞ ᱟᱠᱟᱫᱼᱟ᱾ As a world class top most and important ᱢᱟᱱᱮ ᱨᱟᱭᱴᱟᱨ ᱠᱟᱱᱟ ᱠᱚ, ᱚᱛᱷᱚᱨ ᱠᱟᱱᱟ ᱠᱚ, ᱩᱱᱠᱩ ᱠᱚ ᱚᱞ ᱟᱠᱟᱫᱼᱟ᱾ ᱟᱸᱡᱚᱢᱚᱜ ᱠᱟᱱᱟ? ᱡᱮᱛᱮ ᱦᱚᱲ ᱤᱧᱟᱹᱜ ᱟᱣᱟᱡᱽ ᱯᱮ ᱟᱸᱡᱚᱢᱮᱜᱼᱟ? ᱴᱷᱤᱠ ᱜᱮᱭᱟ᱾ ᱦᱮᱸ, ᱟᱸᱡᱚᱢᱚᱜ ᱱᱚᱣᱟ ᱨᱮ ᱰᱤᱴᱮᱞ ᱱᱚᱣᱟ ᱦᱮᱡ ᱮᱱᱟ, ᱢᱮᱱᱮᱜᱼᱟ ᱢᱤᱫᱴᱤᱡ ᱱᱚᱣᱟ ᱫᱚ ᱮᱰᱢᱤᱱᱤᱥᱴᱨᱮᱥᱚᱱ ᱥᱤᱥᱴᱮᱢ ᱠᱟᱱᱟ, ᱟᱨ ᱱᱚᱣᱟ ᱫᱚ ᱚᱠᱚᱭ ᱠᱚᱠᱚ ᱮᱰᱢᱤᱱᱤᱥᱴᱨᱮᱥᱚᱱᱟ ᱱᱚᱣᱟ ᱥᱤᱥᱴᱮᱢ ᱫᱚᱭ ᱢᱮᱱᱮᱜᱼᱟ ᱥᱟᱱᱛᱟᱞ ᱠᱚᱢᱩᱱᱤᱴᱤ, ᱥᱟᱱᱛᱟᱞ ᱥᱚᱢᱟᱡᱽ ᱨᱤᱱ ᱦᱚᱲ ᱠᱚ ᱱᱚᱣᱟ ᱵᱮᱵᱚᱥᱛᱷᱟ ᱫᱚᱠᱚ ᱪᱟᱞᱟᱣᱟ᱾ ᱚᱠᱟ ᱨᱮᱠᱚ ᱪᱟᱞᱟᱣᱟ? ᱢᱮᱱᱮᱜᱼᱟ ᱱᱚᱣᱟ ᱫᱚ ᱯᱷᱤᱯᱛᱷ ᱥᱤᱰᱩᱞ ᱨᱮᱦᱚᱸ ᱠᱚ ᱪᱟᱞᱟᱣᱟ, ᱭᱟ ᱯᱷᱤᱯᱛᱷ ᱥᱤᱰᱩᱞ ᱮᱨᱤᱭᱟ ᱡᱟᱦᱟᱸ ᱨᱮ ᱵᱟᱭ ᱛᱟᱦᱮᱱᱟ ᱟᱨ ᱥᱟᱱᱛᱟᱲ ᱠᱚ ᱛᱟᱦᱮᱱᱟ, ᱚᱸᱰᱮ ᱦᱚᱸ ᱟᱠᱚᱣᱟᱜ ᱮᱰᱢᱤᱱᱤᱥᱴᱨᱮᱥᱚᱱ ᱠᱚ ᱪᱟᱞᱟᱣᱟ᱾ ᱡᱟᱦᱟᱸ ᱞᱮᱠᱟ ᱵᱷᱟᱨᱚᱛ ᱨᱮ 29 ᱨᱟᱡᱽᱡᱚ ᱢᱮᱱᱟᱜᱼᱟ, 29 ᱨᱟᱡᱽᱡᱚ ᱨᱮ 14ᱴᱤ ᱨᱟᱡᱽᱡᱚ ᱥᱤᱰᱩᱞ ᱮᱨᱤᱭᱟ ᱠᱟᱱᱟ, ᱟᱨ ᱵᱟᱠᱤ ᱨᱟᱡᱽᱡᱚ ᱫᱚ ᱥᱤᱰᱩᱞ ᱮᱨᱤᱭᱟ ᱵᱟᱝ ᱠᱟᱱᱟ᱾ ᱮᱱᱠᱷᱟᱱ ᱥᱤᱰᱩᱞ ᱮᱨᱤᱭᱟ ᱨᱮᱦᱚᱸ ᱮᱰᱢᱤᱱᱤᱥᱴᱨᱮᱥᱚᱱ ᱪᱟᱞᱟᱜᱼᱟ ᱥᱟᱱᱛᱟᱲᱟᱜ ᱴᱨᱮᱰᱤᱥᱚᱱᱟᱞ ᱮᱱᱰ ᱠᱟᱥᱴᱚᱢ, ᱟᱨ ᱱᱚᱱ ᱥᱤᱰᱩᱞ ᱮᱨᱤᱭᱟ ᱨᱮᱦᱚᱸ ᱥᱟᱱᱛᱟᱲᱟᱜ ᱴᱨᱮᱰᱤᱥᱚᱱᱟᱞ ᱟᱨ ᱠᱟᱥᱴᱚᱢ ᱪᱟᱞᱟᱜ ᱜᱮᱭᱟ᱾ ᱱᱚᱣᱟ ᱫᱚ ᱢᱮᱱᱟ ᱯᱩᱨᱟᱹ ᱣᱟᱨᱞᱰ ᱣᱟᱭᱤᱰ ᱦᱚᱸ ᱪᱟᱞᱟᱜᱼᱟ, not only India, ᱯᱩᱨᱟᱹ ᱣᱟᱨᱞᱰ ᱨᱮ, ᱡᱟᱦᱟᱸ ᱞᱮᱠᱟ ᱱᱮᱯᱟᱞ, ᱵᱟᱝᱞᱟᱫᱮᱥ, ᱵᱷᱩᱴᱟᱱ, ᱢᱟᱭᱟᱱᱢᱟᱨ, ᱟᱱᱰᱟᱢᱟᱱ ᱱᱤᱠᱳᱵᱟᱨ, ᱢᱚᱛᱞᱚᱵ ᱟᱨᱚ ᱚᱱᱠᱟ ᱜᱮ ᱡᱟᱦᱟᱸ ᱜᱮ ᱟᱨᱚ ᱠᱟᱱᱴᱨᱤᱡ ᱢᱮᱱᱟᱜᱼᱟ, ᱪᱟᱭᱱᱟ ᱦᱟᱹᱵᱤᱡ, ᱪᱟᱭᱱᱟ ᱵᱚᱨᱰᱟᱨ ᱦᱟᱹᱵᱤᱡ ᱠᱚᱨᱮ ᱥᱟᱱᱛᱟᱲ ᱢᱮᱱᱟᱜ ᱠᱚᱣᱟ, ᱱᱚᱣᱟ ᱠᱚᱨᱮ ᱦᱚᱸ ᱜᱚᱴᱟ ᱢᱮᱱᱟᱜ ᱠᱚᱣᱟ᱾ ᱱᱚᱣᱟ ᱠᱚᱨᱮ ᱦᱚᱸ ᱜᱚᱴᱟ ᱥᱟᱱᱛᱟᱲ ᱵᱮᱵᱚᱥᱛᱷᱟ ᱪᱟᱞᱟᱜᱼᱟ᱾ ᱱᱚᱣᱟ ᱨᱮᱱᱟᱜ ᱰᱮᱯᱷᱤᱱᱮᱥᱚᱱ ᱫᱚ ᱱᱤᱝᱠᱟᱹ ᱠᱟᱱᱟ ᱠᱤ ᱱᱚᱣᱟ ᱫᱚ ᱥᱟᱱᱛᱟᱲ ᱠᱚ ᱪᱟᱞᱟᱣᱟ, ᱥᱟᱱᱛᱟᱲ ᱡᱟᱦᱟᱸ ᱨᱮᱠᱚ ᱛᱟᱦᱮᱱᱟ, ᱥᱟᱱᱛᱟᱲᱟᱜ ᱠᱚᱢᱩᱱᱤᱴᱤ ᱡᱟᱦᱟᱸ ᱨᱮ ᱛᱟᱦᱮᱱᱟ, ᱚᱱᱟ ᱵᱮᱵᱚᱥᱛᱷᱟ ᱚᱸᱰᱮ ᱨᱩᱞ ᱟᱭ᱾ ᱚᱠᱚᱭ ᱞᱟᱹᱜᱤᱫ? ᱩᱱᱠᱩ ᱦᱚᱲ ᱞᱟᱹᱜᱤᱫ, ᱡᱟᱦᱟᱸᱭ ᱦᱚᱲ ᱠᱚ ᱚᱸᱰᱮ ᱠᱚ ᱛᱟᱦᱮᱱᱟ, ᱩᱱᱠᱩ ᱦᱚᱲ ᱞᱟᱹᱜᱤᱫ ᱱᱚᱣᱟ ᱵᱮᱵᱚᱥᱛᱷᱟ ᱫᱚ ᱨᱩᱞᱤᱝ ᱥᱤᱥᱴᱮᱢ ᱠᱟᱱᱟ᱾ ᱡᱟᱦᱟᱸ ᱞᱮᱠᱟ ᱵᱟᱠᱤ ᱮᱴᱟᱜ ᱦᱚᱲᱟᱜ ᱦᱚᱸ ᱨᱩᱞᱤᱝ ᱥᱤᱥᱴᱮᱢ ᱢᱮᱱᱟᱜᱼᱟ, ᱡᱟᱦᱟᱸ ᱞᱮᱠᱟ ᱞᱟᱲᱠᱟ ᱠᱚᱣᱟᱜ ᱢᱟᱱᱠᱤ ᱢᱩᱰᱰᱟᱹ ᱢᱮᱱᱟᱜᱼᱟ, ᱰᱚᱠᱞᱚ ᱥᱚᱦᱚᱲ, ᱯᱟᱦᱟᱲ ᱨᱟᱡᱟ, ᱚᱱᱠᱟ ᱵᱤᱵᱷᱤᱱ ᱠᱚᱢᱩᱱᱤᱴᱤᱭᱟᱜ ᱟᱞᱟᱜᱽ ᱟᱞᱟᱜᱽ ᱵᱮᱵᱚᱥᱛᱷᱟ ᱛᱟᱠᱚ ᱢᱮᱱᱟᱜᱼᱟ᱾ ᱚᱱᱠᱟ ᱜᱮ ᱟᱵᱚᱣᱟᱜ ᱦᱚᱸ ᱱᱚᱣᱟ ᱥᱟᱱᱛᱟᱲ ᱥᱚᱢᱟᱡᱽ ᱨᱮᱱᱟᱜ ᱠᱷᱮᱨᱣᱟᱲ ᱠᱚᱣᱟᱜ ᱱᱚᱣᱟ ᱵᱮᱵᱚᱥᱛᱷᱟ ᱠᱟᱱᱟ᱾ ᱱᱚᱣᱟ ᱵᱮᱵᱚᱥᱛᱷᱟ ᱨᱮ ᱚᱠᱚᱭ ᱠᱚᱠᱚ ᱛᱟᱦᱮᱱᱟ, ᱚᱱᱟ ᱵᱚᱱ ᱧᱮᱞᱟ, ᱴᱷᱤᱠ ᱜᱮᱭᱟ? ᱱᱚᱣᱟ ᱵᱮᱵᱚᱥᱛᱷᱟ ᱨᱮᱱᱟᱜ ᱮᱦᱚᱵ ᱡᱟᱦᱟᱸ ᱯᱚᱡᱤᱥᱚᱱ ᱛᱟᱦᱮᱱᱟ, ᱮᱦᱚᱵ ᱯᱚᱡᱤᱥᱚᱱ ᱨᱮᱫᱚ ᱢᱟᱹᱡᱷᱤ ᱠᱚ ᱛᱟᱦᱮᱱᱟ᱾ ᱢᱟᱹᱡᱷᱤ ᱠᱚᱫᱚ ᱪᱤᱞᱤ ᱵᱚᱱ ᱢᱮᱛᱟ ᱠᱚᱣᱟ? ᱱᱭᱟᱭ ᱯᱨᱚᱠᱨᱤᱭᱟ ᱨᱮᱱᱤᱡ HOD, head. ᱢᱟᱹᱡᱷᱤ ᱠᱚᱫᱚ ᱱᱮᱭᱟᱭ ᱯᱨᱚᱠᱨᱤᱭᱟ ᱨᱤᱱᱤᱡ HOD ᱵᱚ ᱢᱮᱛᱟ ᱠᱚᱣᱟ᱾ ᱱᱟᱭᱠᱮ ᱛᱟᱦᱮᱱᱟᱭ ᱱᱚᱣᱟ ᱨᱮ᱾ ᱱᱚᱣᱟ ᱨᱮ ᱱᱟᱭᱠᱮᱭᱟᱜ ᱠᱟᱹᱢᱤ ᱫᱚ ᱛᱟᱦᱮᱱᱟ ᱵᱚᱸᱜᱟ ᱵᱩᱨᱩ᱾ ᱚᱠᱚᱭ ᱞᱟᱹᱜᱤᱫ? Not only ᱚᱠᱚᱭ ᱥᱟᱱᱛᱟᱲ ᱨᱮ ᱥᱤᱞᱤᱯ ᱢᱟᱦᱟᱛᱚ, ᱪᱮᱫ ᱠᱚ ᱢᱮᱱᱟ, ᱦᱟᱸᱥᱫᱟ ᱞᱟᱹᱜᱤᱫ ᱪᱮ ᱢᱩᱨᱢᱩ ᱞᱟᱹᱜᱤᱫ ᱫᱚ ᱵᱟᱝᱟ, ᱯᱩᱨᱟᱹ ᱜᱚᱨᱟᱢ ᱞᱟᱹᱜᱤᱫ᱾ ᱟᱵᱚᱨᱮᱱ ᱡᱟᱦᱟᱸ ᱱᱟᱭᱠᱮ ᱵᱟᱵᱟ ᱠᱚ ᱛᱟᱦᱮᱱᱟ, ᱡᱟᱦᱟᱸᱭ ᱛᱮ ᱟᱵᱚᱣᱟᱜ ᱵᱚᱸᱜᱟ ᱵᱩᱨᱩ ᱠᱟᱹᱢᱤ ᱦᱩᱭᱩᱜᱼᱟ, ᱱᱩᱠᱩ ᱫᱚ ᱢᱤᱫᱴᱤᱡ ᱯᱟᱨᱴᱤᱠᱩᱞᱟᱨ ᱠᱚᱭ ᱯᱟᱹᱨᱤᱥ ᱞᱟᱹᱜᱤᱫ ᱫᱚ ᱵᱟᱠᱚ ᱛᱟᱦᱮᱱᱟ, ᱪᱮ ᱢᱤᱫᱴᱤᱡ ᱚᱲᱟᱜ ᱞᱟᱹᱜᱤᱫ ᱫᱚ ᱵᱟᱠᱚ ᱛᱟᱦᱮᱱᱟ᱾ ᱱᱩᱠᱩ ᱫᱚ ᱯᱩᱨᱟᱹ ᱚᱱᱟ ᱡᱟᱦᱟᱸ ᱵᱷᱩᱜᱳᱞᱤᱠ ᱵᱷᱟᱜᱽ ᱠᱟᱱᱟ, ᱡᱟᱦᱟᱸ ᱟᱹᱛᱩ ᱨᱮᱱᱟᱝ ᱥᱴᱨᱟᱠᱪᱟᱨ ᱠᱟᱱᱟ, ᱚᱱᱟ ᱟᱹᱛᱩ ᱦᱚᱲ ᱠᱚ, ᱪᱟᱦᱮ ᱚᱸᱰᱮ ᱥᱟᱱᱛᱟᱲ ᱦᱩᱭᱩᱜ, ᱞᱟᱲᱠᱟ ᱦᱩᱭᱩᱜ, ᱢᱟᱦᱞᱮ ᱦᱩᱭᱩᱜ, ᱢᱩᱰᱟᱹ ᱦᱩᱭᱩᱜ, ᱩᱨᱟᱹᱣ ᱦᱩᱭᱩᱜ, ᱡᱟᱦᱟᱱᱤᱡ ᱜᱮ ᱦᱩᱭᱩᱜ, ᱩᱱᱠᱩ ᱥᱟᱱᱟᱢ ᱠᱚ ᱞᱟᱹᱜᱤᱫ, ᱩᱱᱠᱩ ᱥᱟᱱᱟᱢ ᱠᱚ ᱞᱟᱹᱜᱤᱫ ᱱᱚᱣᱟ ᱫᱚ ᱠᱚᱢᱭᱩᱱᱤᱴᱤ ᱨᱟᱱᱤᱝ, ᱢᱚᱛᱞᱚᱵ ᱩᱱᱠᱩᱣᱟᱜ ᱵᱮᱥ ᱟᱨ ᱱᱟᱯᱟᱭᱟᱜ ᱡᱤᱱᱤᱥᱮ ᱧᱮᱞ ᱫᱟᱲᱮᱭᱟᱜᱼᱟ᱾ ᱴᱷᱤᱠ ᱜᱮᱭᱟ? ᱮᱱᱠᱷᱟᱱ ᱱᱚᱣᱟ ᱨᱮᱫᱚ ᱱᱟᱭᱠᱮ ᱵᱟᱵᱟᱣᱟᱜ ᱡᱟᱦᱟᱸ ᱵᱚᱸᱜᱟ ᱵᱩᱨᱩ ᱠᱟᱹᱢᱤ ᱠᱟᱱᱟ, ᱚᱱᱟ ᱫᱚ ᱯᱟᱨᱴᱤᱠᱩᱞᱟᱨ ᱥᱟᱱᱛᱟᱲ ᱪᱮ ᱞᱟᱲᱠᱟ ᱞᱟᱹᱜᱤᱫ ᱫᱚ ᱵᱟᱝᱟ, ᱯᱩᱨᱟᱹ ᱚᱱᱟ ᱜᱚᱨᱟᱢ ᱨᱮ ᱡᱟᱦᱟᱸ ᱛᱤᱱᱟᱹᱝ ᱜᱮ ᱦᱚᱲ ᱢᱮᱱᱟᱜ ᱠᱚᱣᱟ, ᱩᱱᱠᱩ ᱥᱟᱱᱟᱢ ᱦᱚᱲ ᱱᱟᱯᱟᱭ ᱟᱨ ᱵᱮᱥ ᱛᱟᱦᱮᱸ ᱞᱟᱹᱜᱤᱫ ᱱᱚᱣᱟ ᱡᱤᱱᱤᱥ ᱠᱟᱱᱟ᱾ ᱫᱚᱥᱟᱨ ᱦᱩᱭᱩᱜ ᱠᱟᱱᱟ ᱰᱟᱹᱠᱩᱣᱟᱹ, ᱡᱟᱦᱟᱸ ᱰᱟᱹᱠᱩᱣᱟᱹ ᱵᱚᱱ ᱢᱮᱛᱟ ᱠᱚᱣᱟ, ᱜᱚᱰᱮᱛ ᱦᱚᱸᱠᱚ ᱢᱮᱛᱟ ᱠᱚᱣᱟ, ᱰᱟᱹᱠᱩᱣᱟᱹ ᱫᱚ ᱡᱟᱦᱟᱸ ᱜᱚᱰᱮᱛ ᱦᱚᱸᱠᱚ ᱢᱮᱛᱟ ᱠᱚᱣᱟ, ᱴᱷᱤᱠ ᱜᱮᱭᱟ? ᱩᱱᱠᱩ ᱦᱚᱸᱠᱚ ᱢᱮᱛᱟ ᱠᱚᱣᱟ ᱡᱟᱦᱟᱸᱭ ᱯᱨᱮᱥ ᱢᱤᱰᱤᱭᱟ ᱢᱟᱫᱷᱭᱚᱢ ᱛᱮ, ᱢᱚᱛᱞᱚᱵ ᱥᱩᱪᱱᱟ, ᱟᱹᱛᱩ ᱨᱮᱱᱟᱝ ᱢᱟᱹᱡᱷᱤ ᱵᱟᱵᱟᱣᱟᱜ ᱟᱠᱷᱲᱟ ᱨᱮᱱᱟᱝ ᱫᱩᱲᱩᱵ ᱪᱮ ᱱᱟᱭᱠᱮ ᱵᱟᱵᱟᱣᱟᱜ ᱡᱟᱦᱟᱸᱭ ᱜᱮ ᱜᱩᱱᱢᱟᱱ ᱦᱚᱲ ᱪᱮ ᱟᱹᱛᱩ ᱨᱤᱱᱤᱡ ᱟᱨ ᱢᱤᱫᱴᱤᱡ ᱱᱚᱨᱢᱟᱞ ᱦᱚᱲ ᱦᱚᱸ ᱡᱩᱫᱤ ᱟᱪᱟᱨ ᱥᱟᱱᱟᱭᱟ, ᱫᱩᱲᱩᱵ ᱥᱟᱱᱟᱭᱟ, ᱵᱤᱪᱟᱹᱨ ᱥᱟᱱᱟᱭᱟ, ᱮᱱᱠᱷᱟᱱ ᱩᱱᱤ ᱚᱱᱟ ᱡᱤᱱᱤᱥ ᱦᱚᱸᱭ ᱠᱚᱨᱟᱣ ᱫᱟᱲᱮᱭᱟᱜᱼᱟ᱾ ᱚᱱᱟ ᱫᱚ ᱮᱱᱠᱷᱟᱱ ᱚᱠᱚᱭ ᱤᱭᱟᱹᱭᱟ? ᱱᱚᱣᱟ ᱫᱚ ᱰᱟᱹᱠᱩᱣᱟᱹ, ᱢᱟᱱᱮ ᱡᱚᱜᱽ ᱢᱟᱹᱡᱷᱤ ᱭᱟ ᱜᱚᱰᱮᱛ ᱡᱟᱦᱟᱸᱭ ᱵᱚᱱ ᱢᱮᱛᱟ ᱠᱚ ᱠᱟᱱᱟ, ᱱᱩᱠᱩ ᱯᱨᱮᱥ ᱢᱤᱰᱤᱭᱟ᱾ ᱜᱚᱰᱮᱛ ᱫᱚ ᱦᱩᱭᱱᱟ ᱠᱚ ᱵᱟᱦᱨᱮ ᱵᱟᱠᱷᱟᱨ ᱟᱨ ᱡᱚᱜᱽ ᱢᱟᱹᱡᱷᱤ ᱫᱚ ᱟᱹᱛᱩ ᱞᱟᱹᱜᱤᱫ᱾ ᱡᱩᱫᱤ ᱰᱟᱹᱠᱩᱣᱟᱹ ᱨᱮ ᱵᱟᱨ ᱯᱨᱚᱠᱟᱨ ᱠᱤᱱ ᱢᱮᱱᱟᱜ ᱠᱤᱱᱟ, ᱰᱟᱹᱠᱩᱣᱟᱹ ᱨᱮ ᱜᱚᱰᱮᱛ ᱦᱚᱸ ᱢᱤᱫᱴᱤᱡ ᱮ ᱛᱟᱦᱮᱱᱟ, ᱟᱨ ᱢᱟᱱᱮ ᱡᱚᱜᱽ ᱢᱟᱹᱡᱷᱤ ᱢᱤᱫᱴᱤᱡ ᱮ ᱛᱟᱦᱮᱱᱟ, ᱟᱨ ᱜᱚᱰᱮᱛ᱾ ᱜᱚᱰᱮᱛ ᱫᱚ ᱵᱟᱦᱨᱮ, ᱢᱚᱛᱞᱚᱵ ᱯᱩᱲᱥᱤ ᱢᱟᱹᱡᱷᱤ ᱵᱟᱵᱟ ᱠᱚ ᱥᱟᱶ ᱞᱮᱱᱫᱮᱱ ᱨᱮ, ᱜᱟᱞᱢᱟᱨᱟᱣ ᱨᱮ, ᱠᱟᱛᱷᱟ ᱨᱮ ᱞᱟᱹᱭᱟᱭ, ᱟᱨ ᱡᱟᱦᱟᱸᱭ ᱡᱚᱜᱽ ᱢᱟᱹᱡᱷᱤ ᱛᱟᱦᱮᱱᱟᱭ, ᱱᱩᱭ ᱫᱚ ᱟᱹᱛᱩ ᱴᱚᱞᱟ ᱨᱮᱱᱟᱝ ᱠᱟᱹᱢᱤ ᱨᱮ ᱤᱭᱟᱹᱭᱟ᱾ ᱫᱚᱥᱟᱨ 3 ᱱᱚᱢᱵᱚᱨ ᱨᱮ ᱡᱟᱦᱟᱸ ᱱᱚᱢᱵᱚᱨ ᱱᱚᱝᱠᱟ ᱩᱞᱴᱟᱹ ᱛᱮᱞᱤᱧ ᱟᱹᱪᱩᱨ ᱠᱮᱜᱼᱟ, ᱟᱫᱚ ᱱᱚᱝᱠᱟ ᱥᱤᱫᱷᱟᱹ ᱛᱮᱵᱚᱱ ᱟᱹᱪᱩᱨᱟ, ᱮᱱᱠᱷᱟᱱ ᱡᱩᱫᱤ 3 ᱱᱚᱢᱵᱚᱨ ᱨᱮ ᱯᱚᱭᱮᱱᱴ ᱨᱮ ᱦᱤᱡᱩᱜᱼᱟ ᱯᱟᱨᱟᱱᱤᱠ᱾ ᱯᱟᱨᱟᱱᱤᱠ ᱫᱚ ᱵᱤᱫᱷᱟᱭᱤᱠᱟ ᱞᱮᱠᱟᱱᱟᱜ ᱮ ᱠᱟᱹᱢᱤᱭᱟ, ᱡᱟᱦᱟᱸ ᱯᱚᱨᱚᱠᱟᱜ, ᱢᱚᱛᱞᱚᱵ ᱚᱠᱟ ᱞᱮᱠᱟᱱᱟᱜ ᱡᱤᱱᱤᱥ ᱵᱚᱱ ᱵᱮᱱᱟᱣᱟ, ᱵᱟᱵᱚᱱ ᱵᱮᱱᱟᱣᱟ, ᱚᱱᱟᱨᱮ ᱩᱱᱤᱭᱟᱜ ᱢᱩᱠᱷᱭᱚ ᱵᱷᱩᱢᱤᱠᱟ ᱡᱟᱹᱥᱛᱤ ᱛᱟᱦᱮᱱᱟ᱾ ᱢᱟᱹᱡᱷᱤ ᱥᱟᱶ ᱠᱚᱱᱥᱟᱞᱴ ᱠᱟᱛᱮ, ᱱᱟᱭᱠᱮ ᱥᱟᱶ ᱠᱚᱱᱥᱟᱞᱴ ᱠᱟᱛᱮ, ᱰᱟᱹᱠᱩᱣᱟᱹ ᱥᱟᱶ, ᱡᱚᱜᱽ ᱢᱟᱹᱡᱷᱤ ᱥᱟᱶ, ᱪᱮ ᱟᱹᱛᱩ ᱦᱚᱲ ᱠᱚ ᱥᱟᱶ ᱢᱟᱹᱡᱷᱤᱭᱟᱜ ᱚᱫᱷᱭᱚᱠᱷᱚᱛᱟ ᱨᱮ ᱫᱩᱲᱩᱵ ᱠᱟᱛᱮ ᱯᱟᱨᱟᱱᱤᱠᱟᱜ ᱟᱹᱰᱤ ᱢᱟᱨᱟᱝ ᱨᱳᱞ ᱛᱟᱦᱮᱱᱟ᱾ ᱟᱨ ᱚᱱᱟ ᱛᱟᱭᱱᱚᱢ ᱛᱟᱦᱮᱱᱟ ᱯᱟᱨᱜᱟᱱᱟ, ᱡᱟᱦᱟᱸ ᱵᱚᱱ ᱯᱟᱨᱜᱟᱱᱟ ᱵᱚᱱ ᱢᱮᱛᱟᱜᱼᱟ, ᱯᱟᱨᱜᱟᱱᱟ ᱵᱮᱵᱚᱥᱛᱷᱟ᱾ ᱱᱚᱣᱟ ᱫᱚ ᱦᱩᱭᱩᱜ ᱠᱟᱱᱟ ᱠᱟᱨᱭᱚᱯᱟᱞᱤᱠᱟ ᱨᱮᱱᱟᱝ ᱯᱨᱚᱬᱟᱞᱤ ᱠᱟᱱᱟ, ᱡᱟᱦᱟᱸ ᱞᱮᱠᱟ ᱥᱚᱝᱥᱚᱫᱤᱭᱚ ᱯᱨᱚᱬᱟᱞᱤ ᱵᱚᱱ ᱢᱮᱛᱟᱜᱟᱜᱼᱟ᱾ ᱡᱟᱦᱟᱸ ᱞᱮᱠᱟ ᱥᱚᱝᱥᱚᱫᱤᱭᱚ ᱯᱨᱚᱬᱟᱞᱤ ᱨᱮ ᱵᱤᱫᱷᱟᱭᱚᱠ ᱠᱚᱠᱚ ᱦᱤᱡᱩᱜᱼᱟ, ᱥᱚᱨᱯᱚᱧᱪ ᱠᱚᱠᱚ ᱦᱤᱡᱩᱜᱼᱟ, ᱢᱩᱠᱷᱤᱭᱟᱹ ᱠᱚᱠᱚ ᱦᱤᱡᱩᱜᱼᱟ, ᱰᱤᱥᱤ, ᱵᱤᱰᱤᱳ, ᱡᱮᱛᱮᱱᱤᱡ ᱥᱚᱝᱥᱚᱫᱤᱭᱚ ᱯᱨᱚᱬᱟᱞᱤ ᱜᱮ ᱚᱱᱛᱚᱨᱜᱚᱛ ᱠᱚ ᱦᱤᱡᱩᱜᱼᱟ᱾ ᱚᱱᱠᱟ ᱜᱮ ᱟᱵᱚᱣᱟᱜ ᱯᱟᱨᱜᱟᱱᱟ ᱫᱚ ᱠᱟᱨᱭᱚᱯᱟᱞᱤᱠᱟ ᱠᱟᱱᱟ᱾ ᱚᱱᱟ ᱠᱟᱨᱭᱚᱯᱟᱞᱤᱠᱟ ᱟᱱᱫᱟᱨ ᱨᱮ ᱢᱟᱹᱡᱷᱤ ᱦᱚᱸ ᱦᱤᱡᱩᱜᱼᱟ, ᱱᱟᱭᱠᱮ ᱦᱚᱸ ᱦᱤᱡᱩᱜᱼᱟ, ᱰᱟᱹᱠᱩᱣᱟᱹ ᱦᱚᱸ ᱦᱤᱡᱩᱜᱼᱟ, ᱜᱚᱰᱮᱛ ᱦᱚᱸ ᱦᱤᱡᱩᱜᱼᱟ, ᱯᱟᱨᱟᱱᱤᱠ ᱦᱚᱸ ᱦᱤᱡᱩᱜᱼᱟ, ᱤᱵᱷᱮᱱ ᱡᱟᱦᱟᱸ ᱜᱮ ᱡᱩᱰᱤᱥᱤᱭᱟᱨᱤ ᱥᱤᱥᱴᱮᱢ ᱡᱟᱦᱟᱸ ᱢᱮᱱᱟᱜ ᱛᱟᱵᱚᱱ, ᱚᱱᱟ ᱥᱟᱱᱟᱢ ᱡᱩᱰᱤᱥᱤᱭᱟᱨᱤ ᱥᱤᱥᱴᱮᱢ ᱨᱮ ᱱᱩᱠᱩᱣᱟᱜ ᱟᱹᱰᱤ ᱢᱟᱨᱟᱝ ᱭᱳᱜᱽᱫᱟᱱ ᱛᱟᱦᱮᱱᱟ᱾ ᱱᱚᱣᱟ ᱫᱚ ᱱᱚᱨᱢᱟᱞ ᱠᱟᱱᱟ᱾ ᱯᱷᱤᱨ ᱩᱱᱠᱩ ᱟᱱᱫᱟᱨ ᱡᱚᱠᱷᱚᱱ ᱵᱚᱱ ᱪᱟᱞᱟᱜᱼᱟ, ᱮᱱᱠᱷᱟᱱ ᱢᱟᱹᱡᱷᱤ ᱥᱟᱶᱛᱮ ᱡᱚᱜᱽ ᱢᱟᱹᱡᱷᱤ ᱛᱟᱦᱮᱱᱟᱭ᱾ ᱩᱱᱤᱭᱟᱜ ᱯᱩᱨᱟᱹ ᱠᱟᱨᱭᱟᱱᱣᱟᱭᱤ ᱠᱟᱹᱢᱤ ᱦᱚᱨᱟ ᱡᱟᱦᱟᱸ ᱛᱟᱦᱮᱱᱟ, ᱢᱟᱹᱡᱷᱤ ᱥᱟᱶᱛᱮ ᱡᱚᱜᱽ ᱢᱟᱹᱡᱷᱤ ᱛᱟᱦᱮᱱᱟ᱾ ᱚᱱᱟ ᱵᱚᱱ ᱧᱮᱞ ᱫᱟᱲᱮᱭᱟᱜ ᱠᱟᱱᱟ, ᱯᱚᱭᱮᱱᱴ ᱟᱣᱩᱴ ᱟᱠᱟᱱᱟ, ᱠᱟᱨᱥᱟᱨ ᱱᱚᱰᱮ ᱞᱤᱧ ᱤᱫᱤᱭᱮᱜᱼᱟ, ᱱᱚᱣᱟ ᱠᱟᱨᱥᱟᱨ ᱨᱮ ᱧᱮᱞ ᱢᱟ, ᱱᱚᱰᱮ ᱢᱟᱹᱡᱷᱤ ᱥᱟᱶᱛᱮ ᱡᱚᱜᱽ ᱢᱟᱹᱡᱷᱤ ᱢᱮᱱᱟᱭᱟ᱾ ᱢᱟᱹᱡᱷᱤᱭᱟᱜ 100 ᱨᱮ 99.9% ᱫᱚ ᱡᱚᱜᱽ ᱢᱟᱹᱡᱷᱤ ᱠᱟᱹᱢᱤᱭᱟᱭ᱾ ᱢᱚᱛᱞᱚᱵ ᱡᱮᱛᱮ ᱞᱮᱠᱟᱱ ᱠᱟᱹᱢᱤ ᱫᱷᱟᱨᱟ ᱜᱮ, ᱠᱷᱟᱹᱞᱤ ᱵᱤᱪᱟᱹᱨ ᱟᱪᱟᱨ ᱵᱟᱝ ᱠᱟᱛᱮ ᱵᱟᱫ ᱵᱟᱹᱠᱤ ᱡᱮᱛᱮ ᱠᱟᱹᱢᱤ ᱴᱨᱟᱱᱥᱯᱟᱨᱮᱱᱥᱤ ᱨᱮᱱᱟᱝ ᱡᱮᱛᱮ ᱩᱱᱤ ᱜᱮ ᱠᱟᱹᱢᱤᱭᱟᱭ᱾ ᱤᱥᱠᱮ ᱵᱟᱫ ᱱᱟᱭᱠᱮ ᱥᱟᱶᱛᱮ ᱟᱨ ᱢᱤᱫ ᱦᱚᱲᱮ ᱛᱟᱦᱮᱱᱟ, ᱠᱩᱰᱟᱹᱢ ᱱᱟᱭᱠᱮ ᱵᱚᱱ ᱢᱮᱛᱟᱭᱟ, ᱡᱟᱦᱟᱸᱭ ᱫᱚ ᱵᱟᱦᱨᱮ ᱵᱚᱸᱜᱟ, ᱢᱚᱛᱞᱚᱵ ᱡᱟᱦᱟᱸᱭ ᱠᱚ ᱱᱟᱭᱠᱮ ᱡᱩᱴᱷᱟᱹ ᱠᱟᱛᱮ ᱮᱢ ᱵᱟᱭ ᱜᱟᱱᱚᱜᱼᱟ, ᱚᱱᱠᱟᱱ ᱵᱚᱸᱜᱟ ᱵᱩᱨᱩ ᱠᱚ ᱠᱩᱰᱟᱹᱢ ᱱᱟᱭᱠᱮ ᱫᱚᱭ ᱵᱚᱸᱜᱟ ᱵᱩᱨᱩ ᱟᱠᱚᱣᱟ, ᱴᱷᱤᱠ ᱜᱮᱭᱟ᱾ ᱚᱱᱠᱟ ᱜᱮ ᱰᱟᱹᱠᱩᱣᱟᱹ, ᱵᱟᱫ ᱵᱟᱹᱠᱤ ᱱᱚᱣᱟ ᱥᱴᱨᱟᱠᱪᱟᱨ ᱫᱚ ᱱᱚᱝᱠᱟᱱ ᱜᱮᱭᱟ, ᱱᱩᱠᱩᱣᱟᱜ ᱚᱱᱠᱟ ᱥᱮᱢ ᱡᱤᱱᱤᱥ ᱠᱟᱹᱢᱤ ᱜᱮ ᱢᱮᱱᱟᱜᱼᱟ᱾ ᱛᱷᱟᱨᱰ ᱨᱮ ᱢᱤᱫᱴᱤᱡ ᱡᱩᱫᱤ ᱟᱹᱛᱩ ᱨᱮᱱᱟᱝ ᱵᱚᱱ ᱠᱟᱛᱷᱟᱭᱟ, ᱡᱩᱫᱤ ᱟᱵᱚ ᱵᱚᱱ ᱜᱟᱞᱢᱟᱨᱟᱜᱼᱟ ᱠᱤ ᱢᱤᱫᱴᱤᱡ ᱟᱹᱛᱩ ᱨᱮᱱᱟᱝ, ᱮᱱᱠᱷᱟᱱ ᱚᱱᱟ ᱟᱹᱛᱩ ᱨᱮᱱᱟᱝ ᱥᱴᱨᱟᱠᱪᱟᱨ ᱨᱮ ᱪᱮᱫ ᱪᱮᱫ ᱦᱩᱭᱩᱜ ᱫᱚᱨᱠᱟᱨ, ᱪᱮᱫ ᱪᱮᱫ ᱦᱩᱭᱩᱜ ᱫᱚᱨᱠᱟᱨ ᱟᱨ ᱪᱮᱫ ᱪᱮᱫ ᱛᱟᱦᱮᱸ ᱫᱚᱨᱠᱟᱨ, ᱱᱚᱣᱟ ᱟᱹᱰᱤ ᱤᱢᱯᱚᱨᱴᱮᱱᱴ ᱜᱮᱭᱟ᱾ ᱱᱚᱣᱟ ᱟᱹᱛᱩ ᱡᱚᱠᱷᱚᱱ ᱜᱮ ᱟᱹᱛᱩ ᱵᱮᱨᱮᱫᱚᱜᱼᱟ, ᱪᱮ ᱟᱹᱛᱩ ᱢᱤᱫᱴᱤᱡ ᱵᱮᱨᱮᱫ ᱟᱠᱟᱱᱟ, ᱚᱱᱟ ᱟᱹᱛᱩ ᱨᱮ, ᱦᱮᱞᱳ, ᱡᱟᱦᱟᱸᱭ ᱠᱚ ᱡᱩᱫᱤ ᱡᱟᱦᱟᱱᱟᱜ ᱢᱮᱱ ᱥᱟᱱᱟᱭᱮᱫ ᱵᱚᱱᱟ, ᱵᱟᱠᱷᱟᱱ ᱡᱮᱛᱮ ᱦᱚᱲ ᱡᱟᱦᱟᱸᱭ ᱠᱚ ᱤᱭᱟᱹ ᱨᱮ ᱢᱮᱱᱟᱜ ᱵᱚᱱᱟ, ᱚᱰᱤᱭᱳ ᱢᱤᱭᱩᱴ ᱠᱟᱜ ᱢᱟ ᱛᱟᱵᱚ᱾ ᱚᱰᱤᱭᱳ ᱢᱤᱭᱩᱴ ᱠᱟᱜ ᱠᱷᱟᱱ ᱪᱤᱠᱟᱹᱜᱼᱟ ᱥᱮ, ᱵᱮᱥ ᱴᱷᱤᱠ ᱵᱚᱱ ᱟᱸᱡᱚᱢ ᱫᱟᱲᱮᱭᱟᱜᱼᱟ᱾ ᱰᱟᱭᱢᱚᱱᱰ ᱢᱤᱭᱩᱴ ᱟᱠᱟᱫ ᱟᱭ, ᱱᱩᱠᱩ ᱵᱟᱫ ᱵᱟᱹᱠᱤ ᱵᱤᱠᱟᱥ ᱢᱤᱭᱩᱴ ᱟᱠᱟᱫ ᱟᱭ, ᱜᱮᱞᱟᱠᱥᱤ J2 ᱯᱨᱳᱭ ᱢᱤᱭᱩᱴ ᱟᱠᱟᱫᱼᱟ᱾ ᱵᱟᱹᱠᱤ ᱦᱚᱸ ᱟᱵᱚ ᱵᱚᱱ ᱢᱤᱭᱩᱴ ᱫᱟᱲᱮᱭᱟᱜᱼᱟ, ᱢᱤᱭᱩᱴ ᱨᱮᱱᱟᱝ ᱚᱯᱥᱚᱱ ᱢᱮᱱᱟᱜᱼᱟ᱾ ᱥᱤᱵᱞᱟᱞ, ᱠᱮᱢᱨᱟ ᱛᱟᱵᱤᱱ ᱟᱹᱪᱩᱨ ᱟᱠᱟᱱᱟ, ᱠᱮᱢᱨᱟ ᱯᱟᱞᱮ ᱟᱹᱪᱩᱨ ᱟᱠᱟᱱᱟ ᱥᱤᱵᱞᱟᱞ, ᱜᱩᱰ᱾ ᱦᱮᱸ, ᱟᱹᱪᱩᱨ ᱟᱠᱟᱱᱟ, ᱚᱱᱟ ᱥᱤᱫᱟᱹᱭ ᱵᱤᱱ᱾ ᱛᱚ ᱱᱚᱝᱠᱟᱛᱮ ᱮᱱᱠᱷᱟᱱ ᱪᱤᱠᱟᱹᱜᱼᱟ, ᱢᱤᱭᱩᱴ ᱠᱟᱜ ᱠᱷᱟᱱ ᱟᱯᱮ ᱤᱧᱟᱹᱜ ᱟᱣᱟᱡᱽ ᱟᱹᱰᱤ ᱪᱮᱦᱨᱟ ᱯᱮ ᱟᱸᱡᱚᱢ ᱫᱟᱲᱮᱭᱟᱜᱼᱟ᱾ ᱟᱨ ᱡᱩᱫᱤ ᱟᱣᱟᱡᱽ ᱯᱮ ᱟᱸᱡᱚᱢ ᱮᱱᱠᱷᱟᱱ ᱟᱹᱰᱤ ᱪᱮᱦᱨᱟ ᱯᱮ ᱵᱩᱡᱷᱟᱹᱜᱼᱟ᱾ ᱮᱱᱠᱷᱟᱱ ᱦᱤᱡᱩᱜ ᱠᱟᱱ ᱫᱤᱱ ᱟᱯᱮ ᱡᱟᱦᱟᱸᱭ ᱯᱮ ᱠᱟᱹᱢᱤᱭᱟ, ᱥᱚᱢᱟᱡᱽ ᱨᱮ ᱯᱮ ᱠᱟᱹᱢᱤᱭᱟ, ᱥᱚᱢᱟᱡᱽ ᱛᱟᱞᱟ ᱨᱮ ᱯᱮ ᱠᱟᱹᱢᱤᱭᱟ, ᱮᱱᱠᱷᱟᱱ ᱯᱟᱞᱮ ᱵᱮᱥ ᱴᱷᱤᱠ ᱯᱮ ᱠᱟᱹᱢᱤᱭᱟ᱾ ᱮᱱᱠᱷᱟᱱ ᱢᱤᱫᱴᱤᱡ ᱟᱹᱛᱩ ᱨᱮᱱᱟᱜ ᱵᱚᱱ ᱜᱟᱞᱢᱟᱨᱟᱜᱼᱟ᱾ ᱢᱤᱫᱴᱤᱡ ᱟᱹᱛᱩ ᱨᱮᱱᱟᱜ ᱱᱚᱰᱮ ᱥᱴᱨᱟᱠᱪᱟᱨ ᱞᱤᱧ ᱵᱮᱱᱟᱣ ᱟᱠᱟᱫᱼᱟ᱾ ᱱᱚᱰᱮ ᱢᱮᱱᱟᱜᱼᱟ ᱢᱟᱹᱡᱷᱤ ᱯᱟᱨᱜᱟᱱᱟ ᱵᱮᱵᱚᱥᱛᱷᱟ ᱨᱮ ᱪᱮᱫ ᱪᱮᱫ ᱡᱤᱱᱤᱥ ᱦᱩᱭᱩᱜ ᱫᱚᱨᱠᱟᱨ, ᱪᱮᱫ ᱛᱟᱦᱮᱸ ᱫᱚᱨᱠᱟᱨ ᱢᱮᱱᱮᱫᱼᱟᱭ ᱵᱮᱵᱚᱥᱛᱷᱟ᱾ ᱦᱮᱞᱳ᱾ ᱮᱱᱠᱷᱟᱱ ᱱᱚᱰᱮ ᱡᱮᱛᱮ ᱠᱷᱚᱱ ᱢᱟᱲᱟᱝ ᱢᱮᱱᱮᱫᱼᱟ, ᱠᱮᱢᱮᱨᱟ ᱥᱚᱡᱷᱮᱭᱮᱱ ᱛᱟᱹᱞᱤᱧᱟ? ᱦᱮᱸ, ᱴᱷᱤᱠ ᱜᱮᱭᱟ, ᱥᱚᱡᱷᱮᱭᱮᱱᱟ᱾ ᱦᱮᱸ᱾ ᱴᱷᱤᱠ ᱜᱮᱭᱟ᱾ ᱠᱮᱢᱮᱨᱟ ᱥᱚᱡᱷᱮᱭᱮᱱᱟ ᱛᱟᱵᱤᱱ, ᱡᱩᱫᱤ ᱵᱟᱭ ᱥᱚᱡᱷᱮ ᱟᱠᱟᱱ ᱠᱷᱟᱱ ᱠᱳᱱᱳ ᱠᱟᱛᱷᱟ ᱵᱟᱝ ᱠᱟᱱᱟ᱾ ᱠᱮᱢᱮᱨᱟ ᱨᱮ ᱡᱟᱹᱥᱛᱤ ᱯᱨᱚᱵᱞᱮᱢ ᱵᱟᱹᱱᱩᱜᱼᱟ, ᱟᱣᱟᱡᱽ ᱟᱸᱡᱚᱢᱚᱜ ᱢᱟ, ᱟᱣᱟᱡᱽ ᱡᱮᱱ ᱧᱮᱞ ᱧᱟᱢ ᱞᱤᱧ ᱯᱮ, ᱴᱷᱤᱠ ᱟᱪᱷᱮ? ᱮᱱᱠᱷᱟᱱ ᱪᱤᱠᱟᱹᱜᱼᱟ, ᱪᱮᱦᱨᱟᱜᱼᱟ᱾ ᱪᱚᱞᱚ, ᱮᱱᱠᱷᱟᱱ ᱡᱟᱦᱟᱸᱭ ᱠᱚ ᱡᱩᱫᱤ ᱱᱳᱴ ᱰᱟᱣᱩᱱ ᱥᱟᱱᱟ ᱵᱚᱱᱟ, ᱱᱳᱴ ᱰᱟᱣᱩᱱ ᱫᱟᱲᱮᱭᱟᱜᱼᱟ ᱠᱚ, ᱭᱟ ᱟᱹᱞᱤᱧ ᱱᱚᱣᱟ ᱱᱟᱦᱟᱜ, ᱱᱚᱣᱟ ᱥᱤᱴ ᱫᱚ ᱡᱟᱦᱟᱸ ᱛᱤᱱᱟᱹᱜ ᱠᱚᱲᱟ ᱢᱮᱱᱟᱜ ᱠᱚᱣᱟ, ᱟᱵᱚᱨᱮᱱ ᱡᱟᱦᱟᱸ ᱛᱤᱱᱟᱹᱜ ᱠᱚᱲᱟ ᱢᱮᱱᱟᱜ ᱠᱚᱣᱟ, ᱡᱟᱦᱟᱸ ᱜᱮ ᱟᱯᱮ ᱴᱷᱮᱱ ᱟᱹᱞᱤᱧᱟᱜ ᱡᱩᱫᱤ ᱤᱢᱮᱞ ᱟᱭᱰᱤ ᱢᱮᱱᱟᱜᱼᱟ, ᱪᱮ ᱟᱹᱞᱤᱧ ᱱᱚᱣᱟ ᱣᱮᱵᱥᱟᱭᱤᱴ ᱛᱟᱵᱚ ᱡᱟᱦᱟᱸ ᱢᱮᱱᱟᱜᱼᱟ, ᱱᱚᱣᱟ ᱣᱮᱵᱥᱟᱭᱤᱴ ᱨᱮ ᱱᱤᱛᱚᱜ ᱦᱟᱹᱵᱤᱡ ᱡᱟᱦᱟᱸᱭ ᱵᱟᱵᱚ ᱨᱮᱡᱤᱥᱴᱨᱮᱥᱚᱱ ᱟᱠᱟᱱ, ᱱᱚᱰᱮ ᱣᱮᱵᱥᱟᱭᱤᱴ ᱢᱤᱫᱴᱤᱡ ᱱᱟᱦᱟᱜ ᱧᱮᱞᱚᱜᱼᱟ, ᱟᱹᱫᱤᱢ ᱰᱤᱡᱤᱴᱟᱞ᱾ ᱟᱹᱫᱤᱢ ᱰᱤᱡᱤᱴᱟᱞ, ᱱᱚᱣᱟ ᱫᱚ ᱢᱤᱫᱴᱤᱡ ᱣᱮᱵᱥᱟᱭᱤᱴ ᱞᱤᱧ ᱵᱮᱱᱟᱣ ᱟᱠᱟᱫ, ᱛᱟᱠᱤ ᱟᱵᱚ ᱤᱱᱯᱷᱚᱨᱢᱮᱥᱚᱱ ᱮᱠ ᱫᱩᱥᱨᱮ ᱛᱮᱵᱚᱱ ᱥᱮᱭᱟᱨ ᱫᱟᱲᱮᱭᱟᱜᱼᱟ ᱟᱨ ᱟᱯᱮᱭᱟᱜ ᱤᱱᱯᱷᱚᱨᱢᱮᱥᱚᱱ ᱟᱹᱞᱤᱧ ᱴᱷᱮᱱ ᱦᱤᱡᱩᱜ ᱢᱟ, ᱠᱤ ᱦᱤᱡᱩᱜ ᱠᱟᱱ ᱫᱤᱱ ᱡᱟᱦᱟᱸ ᱜᱮ ᱤᱱᱯᱷᱚᱨᱢᱮᱥᱚᱱ ᱧᱟᱢᱚᱜᱼᱟ ᱵᱟᱭ ᱤᱢᱮᱞ᱾ ᱤᱢᱮᱞ ᱛᱮ ᱪᱤᱠᱟᱹᱜᱼᱟ, ᱰᱷᱮᱨ ᱰᱷᱮᱨ ᱢᱚᱛᱞᱚᱵ ᱯᱷᱟᱭᱤᱞ ᱠᱚᱵᱚᱱ ᱵᱷᱮᱡᱟ ᱫᱟᱲᱮᱭᱟᱜᱼᱟ᱾ ᱡᱟᱦᱟᱸ ᱞᱮᱠᱟ ᱣᱟᱴᱥᱮᱯ ᱛᱮ ᱫᱚ ᱰᱤᱞᱤᱴ ᱞᱮᱱᱠᱷᱟᱱ, ᱢᱳᱵᱟᱭᱤᱞ ᱟᱫ ᱞᱮᱱᱠᱷᱟᱱ ᱪᱟᱵᱟᱜᱼᱟ, ᱮᱱᱠᱷᱟᱱ ᱤᱢᱮᱞ ᱨᱮᱫᱚ ᱪᱤᱠᱟᱹᱜᱼᱟ, ᱚᱱᱟ ᱥᱴᱳᱨᱮᱡᱽ ᱛᱟᱦᱮᱱᱟ᱾ ᱚᱱᱟ ᱠᱷᱟᱹᱛᱤᱨ ᱱᱚᱣᱟ ᱥᱴᱳᱨ ᱞᱟᱹᱜᱤᱫ ᱛᱮ ᱢᱤᱫᱴᱤᱡ ᱣᱮᱵᱥᱟᱭᱤᱴ ᱵᱚᱱ ᱠᱷᱩᱞᱟᱹᱣ ᱟᱠᱟᱫ᱾ ᱱᱚᱰᱮ ᱢᱮᱢᱵᱟᱨ ᱯᱷᱚᱨᱢ ᱢᱮᱱᱟᱜᱼᱟ᱾ ᱱᱚᱣᱟ ᱢᱮᱢᱵᱟᱨ ᱯᱷᱚᱨᱢ ᱡᱚᱠᱷᱚᱱ ᱵᱚᱱ ᱚᱪᱚᱜᱟ ᱥᱮ, ᱱᱚᱰᱮ ᱢᱤᱫᱴᱤᱡ ᱢᱮᱢᱵᱟᱨ ᱯᱷᱚᱨᱢ ᱠᱷᱩᱞᱟᱹᱜᱼᱟ᱾ ᱟᱨ ᱚᱸᱰᱮ ᱟᱹᱰᱤ ᱡᱟᱹᱥᱛᱤ ᱡᱟᱦᱟᱱᱟᱜ ᱯᱮᱨᱮᱡ ᱫᱚ ᱵᱟᱝ ᱦᱩᱭᱩᱜᱼᱟ, ᱚᱸᱰᱮ ᱧᱩᱛᱩᱢ ᱯᱮᱨᱮᱡ ᱦᱩᱭᱩᱜᱼᱟ, ᱤᱢᱮᱞ ᱟᱭᱰᱤ ᱟᱨ ᱱᱚᱢᱵᱚᱨ ᱯᱮᱨᱮᱡ ᱦᱩᱭᱩᱜᱼᱟ᱾ ᱧᱩᱛᱩᱢ, ᱤᱢᱮᱞ ᱟᱭᱰᱤ, ᱱᱚᱢᱵᱚᱨ ᱟᱨ ᱮᱰᱨᱮᱥ᱾ ᱟᱨ ᱡᱩᱫᱤᱢ ᱥᱟᱵᱢᱤᱴ ᱠᱟᱜᱼᱟ, ᱮᱱᱠᱷᱟᱱ ᱫᱚ ᱚᱱᱟ ᱰᱮᱴᱟ ᱤᱧ ᱴᱷᱮᱱ ᱦᱤᱡᱩᱜᱼᱟ, ᱟᱨ ᱤᱧ ᱴᱷᱮᱱ ᱡᱩᱫᱤ ᱦᱤᱡᱩᱜᱼᱟ, ᱮᱱᱠᱷᱟᱱ ᱤᱧ ᱚᱱᱟ ᱦᱤᱡᱩᱜ ᱠᱟᱱ ᱫᱤᱱ ᱟᱵᱚ ᱥᱟᱶ ᱟᱵᱚ ᱥᱮᱭᱟᱨ ᱫᱟᱲᱮᱭᱟᱜᱼᱟ᱾ ᱪᱚᱞᱚ, ᱢᱤᱫᱴᱤᱡ ᱟᱹᱛᱩ ᱨᱮᱱᱟᱜ ᱵᱚᱱ ᱜᱟᱞᱢᱟᱨᱟᱣᱟ᱾ ᱢᱤᱫᱴᱤᱡ ᱟᱹᱛᱩ ᱨᱮ ᱪᱮᱫ ᱞᱮᱠᱟ ᱥᱴᱨᱟᱠᱪᱟᱨ ᱛᱟᱦᱮᱱᱟ, ᱪᱮᱫ ᱪᱮᱫ ᱡᱤᱱᱤᱥ ᱛᱟᱦᱮᱱᱟ, ᱟᱨ ᱚᱠᱟ ᱞᱮᱠᱟ ᱚᱱᱟ ᱠᱚ ᱠᱟᱹᱢᱤᱭᱟ᱾ ᱡᱮᱛᱮ ᱠᱷᱚᱱ ᱢᱟᱲᱟᱝ ᱛᱮ ᱢᱤᱫᱴᱤᱡ ᱟᱹᱛᱩ ᱨᱮ ᱡᱚᱠᱷᱚᱱ ᱜᱮ ᱟᱹᱛᱩ ᱵᱮᱨᱮᱫᱚᱜᱼᱟ, ᱪᱮ ᱡᱚᱠᱷᱚᱱ ᱜᱮ ᱚᱛ ᱪᱤᱭᱟᱹ ᱫᱤᱥᱚᱢ ᱪᱤᱭᱟᱹ ᱥᱮᱫᱟᱭ ᱨᱮ ᱦᱩᱭ ᱟᱠᱟᱱᱟ, ᱩᱱᱨᱮ ᱢᱮᱱᱟ ᱠᱚ ᱢᱤᱫᱴᱤᱡ ᱡᱟᱦᱮᱨ ᱠᱚ ᱵᱮᱱᱟᱣᱟ, ᱚᱱᱟ ᱛᱟᱭᱱᱚᱢ ᱛᱮ ᱢᱤᱫᱴᱤᱡ ᱜᱚᱥᱟᱬᱮ ᱠᱚ ᱵᱮᱱᱟᱣᱟ, ᱚᱱᱟ ᱛᱟᱭᱚᱢ ᱛᱮ ᱢᱤᱫᱴᱤᱡ ᱟᱠᱷᱲᱟ ᱛᱟᱦᱮᱱᱟ, ᱟᱨ ᱚᱱᱟ ᱛᱟᱭᱚᱢ ᱛᱮ ᱢᱤᱫᱴᱤᱡ ᱢᱟᱲᱜᱷᱟᱴᱤ ᱛᱟᱦᱮᱱᱟ᱾ ᱱᱩᱠᱩ ᱟᱜᱮ ᱯᱤᱪᱷᱮ ᱦᱩᱭ ᱫᱟᱲᱮᱭᱟᱜᱼᱟ, ᱡᱩᱫᱤ ᱢᱟᱲᱜᱷᱟᱴᱤ ᱨᱮ ᱞᱟᱹᱭᱮᱜᱼᱟ ᱪᱮ ᱱᱚᱝᱠᱟ ᱞᱮᱱᱟ, ᱵᱟᱝᱟ, ᱡᱟᱦᱮᱨ ᱨᱮ ᱚᱛ ᱪᱤᱭᱟᱹ ᱫᱤᱥᱚᱢ ᱪᱤᱭᱟᱹ ᱡᱚᱠᱷᱚᱱ ᱚᱱᱟ ᱡᱟᱦᱮᱨ ᱨᱮᱫᱚ ᱚᱱᱟ ᱠᱷᱟᱹᱛᱤᱨ ᱠᱚ ᱵᱮᱱᱟᱣᱟ, ᱡᱟᱦᱟᱸ ᱨᱮ ᱥᱮᱫᱟᱭ ᱟᱵᱚ ᱵᱚᱸᱜᱟ ᱵᱩᱨᱩ ᱦᱩᱭᱩᱜ ᱛᱟᱦᱮᱸᱫ᱾ ᱱᱤᱛᱚᱜ ᱫᱚ ᱟᱹᱰᱤ ᱥᱩᱨ ᱥᱟᱰᱜᱮ ᱨᱮ, ᱢᱟᱲᱟᱝ ᱫᱚ ᱵᱩᱨᱩ ᱫᱷᱟᱨᱮ ᱠᱚᱨᱮ ᱜᱮ ᱡᱟᱦᱮᱨ ᱛᱟᱦᱮᱸᱜᱼᱟ, ᱠᱤᱭᱩᱠᱤ ᱵᱩᱨᱩ ᱫᱷᱟᱨᱮ ᱨᱮᱜᱮ ᱟᱵᱚ ᱵᱚᱱ ᱛᱟᱦᱮᱸ ᱟᱠᱟᱱᱟ᱾ ᱟᱨ ᱚᱱᱟ ᱥᱟᱶᱛᱮ ᱢᱤᱫᱴᱤᱡ ᱜᱚᱥᱟᱬᱮ, ᱛᱟᱠᱤ ᱟᱛᱳ ᱴᱚᱞᱟ ᱨᱮᱱᱟᱜ ᱡᱟᱦᱟᱸ ᱜᱮ ᱵᱚᱸᱜᱟ ᱵᱩᱨᱩ ᱦᱩᱭᱩᱜᱼᱟ, ᱚᱱᱟ ᱫᱟᱜ ᱫᱩᱞ ᱥᱟᱱᱟ ᱠᱚᱣᱟ ᱠᱩᱲᱤ ᱜᱤᱫᱽᱨᱟᱹ ᱠᱚ ᱪᱮ ᱠᱚᱲᱟ ᱜᱤᱫᱽᱨᱟᱹ ᱠᱚ, ᱪᱮ ᱟᱭᱢᱟ ᱜᱟᱱ ᱫᱩᱠ ᱛᱟᱠᱞᱤᱯ ᱦᱟᱨᱠᱮᱛ ᱥᱟᱥᱮᱛ, ᱡᱟᱦᱟᱸ ᱨᱮᱜᱮ ᱟᱵᱚ ᱡᱩᱫᱤ ᱟᱥᱛᱷᱟ ᱨᱩᱯ ᱛᱮ ᱵᱚᱸᱜᱟᱜ ᱥᱟᱱᱟ ᱵᱚᱱᱟ, ᱮᱱᱠᱷᱟᱱ ᱚᱱᱟ ᱫᱚ ᱦᱩᱭᱩᱜ ᱠᱟᱱᱟ ᱜᱚᱥᱟᱬᱮ᱾ ᱜᱚᱥᱟᱬᱮ ᱫᱚ ᱥᱯᱮᱥᱟᱞ ᱚᱱᱟ ᱠᱷᱟᱹᱛᱤᱨ ᱜᱮᱠᱚ ᱵᱮᱱᱟᱣ ᱟᱠᱟᱜᱼᱟ, ᱡᱟᱦᱟᱸ ᱨᱮ ᱟᱵᱚ ᱫᱟᱜ ᱫᱩᱞ ᱠᱟᱛᱮ ᱟᱵᱚᱨᱤᱱ ᱵᱚᱸᱜᱟ ᱵᱩᱨᱩ ᱠᱚ ᱵᱚᱱ ᱠᱩᱥᱤ ᱦᱚᱪᱚ ᱠᱚᱣᱟ, ᱪᱮ ᱟᱵᱚ ᱩᱱᱠᱩ ᱯᱨᱚᱛᱤ ᱡᱟᱦᱟᱸ ᱟᱥᱛᱷᱟ ᱢᱮᱱᱟᱜᱼᱟ, ᱯᱟᱹᱛᱭᱟᱹᱣ ᱢᱮᱱᱟᱜᱼᱟ, ᱚᱱᱟ ᱜᱚᱥᱟᱬᱮ ᱨᱮ ᱟᱵᱚ ᱫᱟᱜ ᱫᱩᱞ ᱠᱟᱛᱮ ᱪᱮ ᱟᱭᱢᱟ ᱜᱟᱱ ᱚᱱᱠᱟ ᱜᱮ ᱜᱚᱰ ᱡᱚᱦᱟᱨ ᱠᱟᱛᱮ ᱮᱱᱮᱡ ᱠᱚᱠᱚ ᱪᱟᱞᱟᱜᱼᱟ, ᱪᱮ ᱵᱟᱯᱞᱟᱜ ᱠᱚᱠᱚ ᱪᱟᱞᱟᱜᱼᱟ, ᱪᱮ ᱠᱚ ᱵᱟᱯᱞᱟᱜ ᱡᱚᱠᱷᱚᱱ ᱜᱚᱥᱟᱬᱮ ᱨᱮᱠᱚ ᱡᱚᱦᱟᱨ ᱦᱚᱪᱚ ᱠᱚᱣᱟ, ᱜᱚᱰ ᱡᱚᱦᱟᱨ ᱦᱚᱪᱚ ᱠᱚᱣᱟ ᱠᱚ᱾ ᱫᱚᱥᱟᱨ ᱦᱩᱭᱩᱜ ᱠᱟᱱᱟ, ᱚᱱᱟ ᱵᱟᱫ ᱦᱩᱭᱩᱜ ᱠᱟᱱᱟ ᱟᱠᱷᱲᱟ᱾ ᱟᱠᱷᱲᱟ ᱨᱮᱦᱚᱸ ᱟᱵᱚᱨᱮᱱ ᱵᱚᱸᱜᱟ ᱵᱩᱨᱩ ᱠᱚ ᱛᱟᱦᱮᱱᱟ, ᱟᱠᱷᱲᱟ ᱨᱮ ᱟᱵᱚᱨᱮᱱ ᱵᱚᱸᱜᱟ ᱵᱩᱨᱩ ᱠᱚ ᱛᱟᱦᱮᱱᱟ᱾ ᱚᱠᱟ ᱥᱮᱫ ᱫᱚ ᱢᱟᱹᱡᱷᱤ ᱛᱷᱟᱱ ᱠᱚ ᱢᱮᱛᱟᱜᱟᱜᱼᱟ, ᱚᱠᱟ ᱥᱮᱫ ᱫᱚ ᱡᱟᱦᱮᱨ ᱛᱷᱟᱱ᱾ ᱱᱚᱣᱟ ᱨᱮ ᱰᱟᱣᱩᱴ ᱟᱞᱚᱯᱮ ᱰᱟᱣᱩᱴᱚᱜᱼᱟ, ᱡᱟᱦᱟᱸ ᱜᱮ ᱱᱟᱜ ᱥᱟᱱᱛᱟᱞ ᱯᱟᱨᱜᱟᱱᱟ ᱪᱮ ᱵᱟᱠᱷᱟᱱ ᱟᱥᱟᱢ ᱨᱮᱱ ᱡᱟᱦᱟᱸᱭ ᱢᱮᱱᱟᱜ ᱯᱮᱭᱟ, ᱱᱚᱣᱟ ᱰᱟᱣᱩᱴ ᱟᱞᱚᱯᱮ ᱰᱟᱣᱩᱴᱚᱜᱼᱟ ᱠᱤ ᱱᱚᱰᱮ ᱥᱤᱨᱤᱯ ᱡᱟᱦᱮᱨ ᱜᱮ ᱚᱞ ᱟᱠᱟᱱᱟ᱾ ᱮᱱᱠᱷᱟᱱ ᱡᱟᱦᱮᱨ ᱫᱚ ᱜᱚᱴᱟ ᱜᱮ ᱦᱩᱭ ᱫᱟᱲᱮᱭᱟᱜᱼᱟ, ᱮᱠ ᱛᱚ ᱢᱟᱹᱡᱷᱤ ᱛᱷᱟᱱ ᱦᱚᱸ ᱦᱩᱭ ᱫᱟᱲᱮᱭᱟᱜᱼᱟ ᱭᱟ ᱡᱟᱦᱮᱨ, ᱧᱩᱛᱩᱢ ᱟᱞᱟᱜᱽ ᱟᱞᱟᱜᱽ ᱦᱩᱭ ᱫᱟᱲᱮᱭᱟᱜᱼᱟ, ᱞᱮᱠᱤᱱ ᱣᱟᱥᱛᱚᱵᱤᱠ ᱨᱮᱫᱚ ᱡᱤᱱᱤᱥ ᱚᱱᱟ ᱠᱟᱱ ᱜᱮᱭᱟ᱾ ᱢᱟᱨᱟᱝ ᱵᱩᱨᱩ ᱡᱟᱦᱟᱸ ᱨᱮ, ᱢᱟᱨᱟᱝ ᱵᱩᱨᱩ ᱡᱟᱦᱟᱸᱭ ᱞᱤᱴᱟᱹ ᱵᱚᱱ ᱢᱮᱛᱟᱭ ᱠᱟᱱᱟ, ᱡᱟᱦᱟᱸ ᱨᱮ ᱛᱟᱦᱮᱱᱟᱭ ᱚᱸᱰᱮ ᱫᱚ ᱡᱟᱦᱮᱨ ᱠᱟᱱᱟ, ᱴᱷᱤᱠ ᱜᱮᱭᱟ᱾ ᱮᱱᱠᱷᱟᱱ ᱟᱠᱷᱲᱟ ᱨᱮᱦᱚᱸ ᱟᱵᱚᱨᱮᱱ ᱵᱚᱸᱜᱟ ᱵᱩᱨᱩ ᱠᱚ ᱛᱟᱦᱮᱱᱟ᱾ ᱟᱵᱚᱨᱮᱱ ᱮᱦᱚᱵ ᱵᱚᱸᱜᱟ ᱵᱩᱨᱩ ᱫᱚᱠᱚ ᱞᱟᱹᱭᱟ ᱥᱮᱫᱟᱭ ᱫᱚ ᱟᱠᱷᱲᱟ ᱜᱮ ᱛᱟᱦᱮᱸ, ᱟᱠᱷᱲᱟ ᱠᱷᱚᱱ ᱜᱮ ᱠᱚ ᱵᱚᱸᱜᱟ ᱵᱩᱨᱩ ᱠᱷᱚᱱ ᱜᱚᱥᱟᱬᱮ, ᱜᱚᱥᱟᱬᱮ ᱠᱷᱚᱱ ᱡᱟᱦᱮᱨ, ᱚᱱᱠᱟᱛᱮ ᱵᱮᱱᱟᱣ ᱤᱫᱤ ᱟᱠᱟᱱᱟ ᱠᱚ ᱞᱟᱹᱭᱟ, ᱚᱱᱠᱟ ᱟᱵᱚᱨᱮᱱ ᱦᱟᱲᱟᱢ ᱦᱟᱯᱲᱟᱢ ᱠᱚᱣᱟᱜ ᱠᱟᱛᱷᱟ ᱠᱟᱱᱟ᱾ ᱚᱱᱠᱟ ᱵᱟᱫ ᱦᱩᱭᱩᱜ ᱠᱟᱱᱟ ᱡᱟᱦᱟᱸ ᱢᱟᱲᱜᱷᱟᱴᱤ, ᱢᱟᱲᱜᱷᱟᱴᱤ ᱨᱮᱦᱚᱸ ᱵᱚᱸᱜᱟ ᱵᱩᱨᱩ ᱠᱚ ᱛᱟᱦᱮᱱᱟ, ᱡᱟᱦᱟᱸ ᱜᱮ ᱟᱵᱚᱨᱮᱱ ᱦᱟᱲᱟᱢ ᱠᱚ ᱦᱟᱯᱲᱟᱢ ᱠᱚᱠᱚ ᱜᱩᱡᱩᱜᱼᱟ ᱪᱮ ᱠᱚ ᱱᱚᱥᱴᱚᱜᱼᱟ, ᱩᱱᱠᱩ ᱵᱚᱱ ᱢᱮᱱᱟ ᱵᱚᱸᱜᱟᱭᱮᱱᱟᱭ᱾ ᱟᱨ ᱩᱱᱠᱩ ᱡᱚᱠᱷᱚᱱ ᱵᱚᱱ ᱵᱷᱟᱸᱰᱟᱱ ᱠᱟᱛᱮ ᱵᱚᱱ ᱟᱫᱮᱨ ᱠᱚᱣᱟ, ᱮᱱᱠᱷᱟᱱ ᱫᱚᱵᱚᱱ ᱢᱮᱱᱟ ᱵᱚᱸᱜᱟ ᱛᱟᱞᱟ ᱠᱮᱫᱮᱭᱟᱞᱮ, ᱢᱟᱱᱮ ᱩᱱᱠᱩ ᱫᱚᱠᱚ ᱵᱚᱸᱜᱟ ᱠᱟᱱᱟ, ᱢᱟᱱᱮ ᱢᱟᱹᱱᱢᱤ ᱜᱮᱠᱚ ᱵᱚᱸᱜᱟ ᱠᱟᱱᱟ᱾ ᱡᱩᱫᱤ ᱢᱤᱫ ᱦᱤᱥᱟᱹᱵᱮᱢ ᱢᱮᱱᱠᱷᱟᱱ ᱢᱟᱹᱱᱢᱤ ᱜᱮᱠᱚ ᱵᱚᱸᱜᱟ ᱠᱟᱱᱟ᱾ ᱞᱟᱥ ᱨᱮ ᱢᱮᱱᱟᱜᱼᱟ, ᱱᱚᱣᱟ ᱠᱚ ᱚᱠᱟᱨᱮ ᱦᱩᱭᱩᱜᱼᱟ? ᱢᱤᱫᱴᱤᱡ ᱟᱹᱛᱩ ᱨᱮ ᱦᱩᱭᱩᱜᱼᱟ, ᱡᱟᱦᱟᱸ ᱨᱮ ᱜᱟᱶᱞᱟ ᱠᱚ ᱛᱟᱦᱮᱱᱟ᱾ ᱡᱟᱦᱮᱨ, ᱟᱠᱷᱲᱟ, ᱜᱚᱥᱟᱬᱮ, ᱢᱟᱲᱜᱷᱟᱴᱤ, ᱱᱚᱣᱟ ᱠᱚᱫᱚ ᱥᱤᱨᱤᱯ ᱟᱨ ᱥᱤᱨᱤᱯ ᱚᱱᱟ ᱡᱟᱭᱜᱟ ᱨᱮ ᱦᱩᱭᱩᱜᱼᱟ ᱡᱟᱦᱟᱸ ᱨᱮ ᱜᱟᱶᱞᱟ ᱭᱟ ᱢᱤᱫᱴᱤᱡ ᱟᱹᱛᱩ ᱛᱟᱦᱮᱱᱟ᱾ ᱱᱚᱣᱟ ᱫᱚᱠᱚ ᱢᱮᱛᱟᱜᱼᱟ ᱟᱹᱛᱩ ᱵᱟᱨᱮ ᱞᱟᱹᱜᱤᱫ, ᱡᱟᱦᱟᱸ ᱜᱮ ᱚᱛ ᱪᱤᱭᱟᱹ ᱫᱤᱥᱚᱢ ᱪᱤᱭᱟᱹ ᱦᱩᱭ ᱞᱮᱱᱟ ᱥᱟᱶᱛᱟ ᱨᱮ, ᱚᱱᱟ ᱞᱟᱹᱜᱤᱫ ᱚᱱᱟ ᱡᱟᱭᱜᱟ ᱨᱮ ᱱᱚᱝᱠᱟᱛᱮ ᱢᱤᱫᱴᱤᱡ ᱟᱹᱛᱩ ᱚᱱᱟ ᱵᱮᱨᱮᱫᱼᱟ᱾ ᱴᱷᱤᱠ ᱜᱮᱭᱟ, ᱟᱹᱛᱩ ᱡᱩᱫᱤ ᱵᱮᱨᱮᱫᱼᱟ, ᱮᱱᱠᱷᱟᱱ ᱡᱟᱦᱟᱸ ᱞᱮᱠᱟ ᱵᱚᱱ ᱢᱮᱱᱟ, ᱟᱹᱛᱩ ᱨᱮ ᱪᱮᱫ ᱪᱮᱫ ᱛᱟᱦᱮᱸ ᱠᱷᱟᱱ ᱟᱹᱛᱩ ᱦᱩᱭᱩᱜᱼᱟ? ᱢᱟᱱᱮ ᱟᱹᱛᱩ ᱨᱮ ᱢᱤᱫᱴᱤᱡ ᱟᱠᱷᱲᱟ ᱦᱩᱭᱩᱜ ᱫᱚᱨᱠᱟᱨ, ᱚᱱᱟ ᱟᱹᱛᱩ ᱨᱮᱱᱟᱝ ᱟᱠᱷᱲᱟ ᱦᱩᱭᱩᱜ ᱫᱚᱨᱠᱟᱨ, ᱢᱤᱫᱴᱤᱡ ᱜᱚᱥᱟᱬᱮ ᱦᱩᱭᱩᱜ ᱫᱚᱨᱠᱟᱨ, ᱢᱤᱫᱴᱤᱡ ᱡᱟᱦᱮᱨ ᱦᱩᱭᱩᱜ ᱫᱚᱨᱠᱟᱨ, ᱢᱤᱫᱴᱤᱡ ᱢᱟᱲᱜᱷᱟᱴᱤ ᱦᱩᱭᱩᱜ ᱫᱚᱨᱠᱟᱨ᱾ ᱱᱚᱣᱟ ᱪᱮᱫᱟᱜ ᱞᱤᱧ ᱞᱟᱹᱭ ᱟᱯᱮ ᱠᱟᱱᱟ? ᱱᱚᱣᱟ ᱞᱟᱹᱭ ᱨᱮᱱᱟᱜ ᱠᱟᱨᱚᱱ ᱫᱚ ᱮᱠᱤᱴᱚ ᱜᱮ ᱢᱟᱠᱥᱟᱫ ᱢᱮᱱᱟᱜᱼᱟ ᱠᱤ ᱱᱤᱛᱚᱜᱟᱜ ᱰᱮᱴ ᱨᱮ ᱟᱵᱚ ᱵᱚᱱ ᱧᱮᱞᱟ ᱟᱹᱰᱤ ᱦᱚᱲ ᱰᱩᱯᱞᱤᱠᱮᱴ ᱢᱟᱹᱡᱷᱤ ᱠᱚ ᱵᱮᱱᱟᱜ ᱠᱟᱱᱟ᱾ ᱩᱱᱤ ᱞᱟᱹᱭᱟ ᱤᱧ ᱦᱚᱧ ᱢᱟᱹᱡᱷᱤ ᱠᱟᱱᱟ, ᱤᱧ ᱦᱚᱧ ᱢᱟᱹᱡᱷᱤ ᱠᱟᱱᱟ, ᱦᱟᱹᱱᱤ ᱢᱮᱱᱟ ᱤᱧ ᱦᱚᱧ ᱢᱟᱹᱡᱷᱤ ᱠᱟᱱᱟ᱾ ᱮᱱᱠᱷᱟᱱ ᱢᱤᱫᱴᱤᱡ ᱢᱟᱹᱡᱷᱤᱭᱟᱜ ᱟᱱᱰᱟᱨ ᱨᱮ ᱢᱤᱫᱴᱤᱡ ᱟᱹᱛᱩ ᱨᱮ ᱱᱚᱣᱟ ᱡᱤᱱᱤᱥ ᱠᱚ ᱦᱩᱭᱩᱜ ᱫᱚᱨᱠᱟᱨ᱾ ᱮᱱᱠᱷᱟᱱ ᱚᱴᱳᱢᱮᱴᱤᱠᱞᱤ ᱩᱱᱤᱢ ᱴᱷᱤᱠᱟᱹᱭᱮᱭᱟ ᱩᱱᱤ ᱚᱨᱤᱡᱤᱱᱟᱞ ᱢᱟᱹᱡᱷᱤ ᱠᱟᱱᱟᱭ ᱪᱮ ᱰᱩᱯᱞᱤᱠᱮᱴ ᱠᱟᱱᱟᱭ᱾ ᱡᱩᱫᱤ ᱩᱱᱤᱭᱟᱜ ᱢᱟᱹᱡᱷᱤᱭᱟᱜ ᱟᱠᱷᱲᱟ ᱵᱟᱹᱱᱩᱜ ᱟᱹᱱᱤᱡ, ᱮᱱᱠᱷᱟᱱ ᱫᱚ ᱩᱱᱤ ᱰᱩᱯᱞᱤᱠᱮᱴ ᱜᱮᱭᱟᱭ᱾ ᱡᱩᱫᱤ ᱩᱱᱤ ᱢᱟᱹᱡᱷᱤᱭᱟᱜ ᱟᱱᱰᱟᱨ ᱨᱮ ᱜᱚᱥᱟᱬᱮ ᱵᱟᱹᱱᱩᱜ ᱟᱹᱱᱤᱡ, ᱮᱱᱠᱷᱟᱱ ᱩᱱᱤ ᱢᱟᱹᱡᱷᱤ ᱰᱩᱯᱞᱤᱠᱮᱴ ᱜᱮᱭᱟᱭ᱾ ᱡᱩᱫᱤ ᱩᱱᱤ ᱢᱟᱹᱡᱷᱤᱭᱟᱜ ᱟᱱᱰᱟᱨ ᱨᱮ ᱡᱟᱦᱮᱨ ᱵᱟᱹᱱᱩᱜ ᱟᱹᱱᱤᱡ, ᱮᱱᱠᱷᱟᱱ ᱩᱱᱤ ᱢᱟᱹᱡᱷᱤ ᱰᱩᱯᱞᱤᱠᱮᱴ ᱜᱮᱭᱟᱭ᱾ ᱡᱩᱫᱤ ᱢᱟᱹᱡᱷᱤᱭᱟᱜ ᱟᱱᱰᱟᱨ ᱨᱮ ᱢᱟᱲᱜᱷᱟᱴᱤ ᱵᱟᱹᱱᱩᱜ ᱟᱹᱱᱤᱡ, ᱦᱩᱭ ᱫᱟᱲᱮᱭᱟᱜᱼᱟ ᱟᱹᱰᱤ ᱰᱷᱮᱨ ᱢᱟᱹᱡᱷᱤ ᱠᱚᱣᱟᱜ ᱟᱱᱰᱟᱨ ᱨᱮ ᱢᱟᱲᱜᱷᱟᱴᱤ ᱵᱟᱹᱱᱩᱜ, ᱪᱮᱫᱟᱜ ᱠᱤ ᱢᱟᱱᱮ ᱟᱹᱛᱩ ᱵᱚᱱ ᱦᱟᱹᱴᱤᱧᱟ ᱡᱚᱠᱷᱚᱱ, ᱮᱱᱠᱷᱟᱱ ᱵᱚᱱ ᱢᱤᱫᱴᱤᱡ ᱢᱟᱲᱜᱷᱟᱴᱤ ᱨᱮᱜᱮ ᱵᱚᱱ ᱵᱚᱸᱜᱟ ᱵᱩᱨᱩᱜᱼᱟ, ᱞᱮᱠᱤᱱ ᱚᱫᱷᱤᱠᱟᱨ ᱫᱚ ᱛᱟᱦᱮᱱᱟ ᱚᱱᱟ ᱢᱟᱲᱜᱷᱟᱴᱤ ᱨᱮ᱾ ᱮᱱᱠᱷᱟᱱ ᱢᱟᱲᱜᱷᱟᱴᱤ ᱛᱟᱦᱮᱸ ᱫᱚᱨᱠᱟᱨ, ᱛᱚᱵᱮ ᱮᱱᱟᱝ ᱜᱮ ᱟᱹᱛᱩ ᱵᱟᱨᱮᱛᱮ ᱪᱮ ᱟᱹᱛᱩ ᱵᱚᱱ ᱢᱮᱛᱟ ᱫᱟᱲᱮᱭᱟᱜᱼᱟ᱾ ᱱᱚᱣᱟ ᱡᱤᱱᱤᱥ ᱠᱚ ᱦᱩᱭᱩᱜ ᱠᱷᱟᱱ ᱢᱤᱫᱴᱤᱡ ᱟᱹᱛᱩ ᱟᱨ ᱚᱱᱟ ᱨᱤᱱᱤᱡ ᱟᱹᱛᱩ ᱨᱤᱱᱤᱡ ᱢᱟᱹᱡᱷᱤ ᱵᱟᱵᱟ ᱦᱩᱭᱩᱜᱼᱟ ᱪᱮ ᱱᱟᱭᱠᱮ ᱵᱟᱵᱟ ᱪᱮ ᱯᱟᱨᱟᱱᱤᱠ, ᱜᱚᱰᱮᱛ, ᱡᱟᱦᱟᱸ ᱜᱮ ᱟᱵᱚᱣᱟᱜ ᱥᱳᱥᱟᱞ ᱥᱤᱥᱴᱮᱢ ᱠᱟᱱᱟ, ᱚᱱᱟ ᱨᱮ ᱛᱟᱦᱮᱸ ᱫᱟᱲᱮᱭᱟᱜᱼᱟ᱾ ᱟᱨ ᱫᱩᱥᱨᱟᱹ ᱨᱮ ᱦᱤᱡᱩᱜ ᱠᱟᱱᱟ ᱢᱟᱹᱡᱷᱤ ᱯᱟᱨᱜᱟᱱᱟ ᱵᱮᱵᱚᱥᱛᱷᱟ ᱨᱮ ᱦᱤᱡᱩᱜ ᱠᱟᱱᱟ ᱢᱟᱹᱡᱷᱤ ᱯᱟᱨᱜᱟᱱᱟ ᱵᱷᱤᱞᱮᱡᱽ ᱦᱮᱰᱢᱮᱱ᱾ ᱡᱟᱦᱟᱸ ᱢᱟᱹᱡᱷᱤ ᱵᱟᱵᱟ ᱵᱚᱱ ᱢᱮᱛᱟᱭ ᱠᱟᱱᱟ, ᱩᱱᱤ ᱫᱚ ᱵᱷᱤᱞᱮᱡᱽ ᱦᱮᱰᱢᱮᱱ ᱵᱚᱱ ᱢᱮᱛᱟᱭ ᱠᱟᱱᱟ᱾ ᱢᱟᱱᱮ ᱢᱤᱫᱴᱤᱡ ᱯᱷᱮᱢᱤᱞᱤ ᱨᱤᱱᱤᱡ, ᱚᱲᱟᱜ ᱦᱚᱲ ᱨᱤᱱᱤᱡ, ᱡᱟᱦᱟᱸ ᱞᱮᱠᱟ ᱟᱵᱚ ᱚᱲᱟᱜ ᱦᱚᱲ ᱨᱮ ᱵᱟᱵᱟ ᱦᱮᱰᱢᱮᱱ ᱠᱟᱱᱟᱭ, ᱭᱟ ᱟᱭᱳ ᱦᱮᱰᱢᱮᱱ ᱫᱟᱲᱮᱭᱟᱜᱼᱟ, ᱵᱟᱱᱟᱨ ᱜᱮᱠᱤᱱ ᱦᱩᱭ ᱫᱟᱲᱮᱭᱟᱜᱼᱟ, ᱟᱭᱳ ᱦᱚᱸᱭ ᱦᱩᱭ ᱫᱟᱲᱮᱭᱟᱜᱼᱟ, ᱵᱟᱵᱟ ᱦᱚᱸᱭ ᱦᱩᱭ ᱫᱟᱲᱮᱭᱟᱜᱼᱟ᱾ ᱮᱱᱠᱷᱟᱱ ᱢᱟᱹᱡᱷᱤ ᱫᱚ ᱵᱟᱱᱟᱨ ᱦᱩᱭ ᱠᱮᱫᱮ, ᱢᱟᱹᱡᱷᱤ ᱟᱭᱳ ᱦᱚᱸᱭ ᱦᱩᱭ ᱫᱟᱲᱮᱭᱟᱜᱼᱟ, ᱭᱟ ᱢᱟᱹᱡᱷᱤ ᱵᱟᱵᱟ ᱦᱩᱭ ᱫᱟᱲᱮᱭᱟᱜᱼᱟ᱾ ᱟᱹᱰᱤ ᱡᱟᱭᱜᱟ ᱨᱮ ᱚᱱᱠᱟ ᱢᱮᱱᱟᱜᱼᱟ, ᱡᱟᱦᱟᱸ ᱨᱮ ᱢᱟᱹᱡᱷᱤ ᱵᱟᱵᱟ ᱵᱟᱹᱱᱩᱜ ᱮᱭᱟ, ᱢᱚᱛᱞᱚᱵ ᱮ ᱱᱚᱥᱴᱚ ᱟᱠᱟᱱᱟ ᱪᱮ ᱜᱚᱡ ᱟᱠᱟᱱᱟ, ᱩᱱᱠᱩ ᱨᱮᱱ ᱜᱤᱫᱽᱨᱟᱹ ᱯᱤᱫᱽᱨᱟᱹ ᱵᱟᱹᱱᱩᱜ ᱠᱚᱣᱟ, ᱮᱱᱠᱷᱟᱱ ᱫᱚ ᱢᱟᱹᱡᱷᱤ ᱟᱭᱳ ᱛᱮᱦᱚᱸ ᱠᱚ ᱪᱟᱞᱟᱣᱮᱜᱼᱟ᱾ ᱟᱵᱚ ᱥᱟᱱᱛᱟᱲ ᱥᱚᱢᱟᱡᱽ ᱨᱮ ᱢᱟᱹᱡᱷᱤ ᱟᱭᱳ ᱛᱮᱦᱚᱸ ᱠᱚ ᱪᱟᱞᱟᱣᱮᱜᱼᱟ, ᱟᱨ ᱢᱟᱹᱡᱷᱤ ᱟᱭᱳ ᱛᱮ ᱟᱠᱷᱲᱟ ᱠᱚ ᱥᱟᱢᱴᱟᱣᱟᱠᱚ, ᱵᱮᱨᱮᱫ ᱟᱠᱚ, ᱡᱮᱛᱮᱱᱟᱜ ᱠᱚ ᱠᱟᱹᱢᱤ ᱦᱚᱸᱠᱚ ᱠᱟᱹᱢᱤᱭᱮᱫᱼᱟ᱾ ᱮᱱᱠᱷᱟᱱ ᱢᱟᱹᱡᱷᱤ ᱟᱱᱰᱟᱨ ᱨᱮ ᱚᱠᱚᱭ ᱠᱚᱠᱚ ᱛᱟᱦᱮᱱᱟ? ᱟᱵᱚ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱮᱦᱚᱵ ᱨᱮ ᱢᱤᱫᱴᱤᱡ ᱱᱟᱭᱠᱮ ᱢᱮᱱᱟᱭᱟ, ᱯᱟᱨᱟᱱᱤᱠ ᱢᱮᱱᱟᱭᱟ, ᱜᱚᱰᱮᱛ ᱢᱮᱱᱟᱭᱟ ᱟᱨ ᱡᱚᱜᱽ ᱢᱟᱹᱡᱷᱤ ᱢᱮᱱᱟᱭᱟ᱾ ᱱᱩᱠᱩ ᱫᱚ ᱩᱱᱤᱭᱟᱜ ᱟᱱᱰᱟᱨ ᱨᱮ ᱩᱱᱠᱩᱣᱟᱜ ᱡᱟᱦᱟᱸ ᱟᱡᱟᱜ ᱴᱨᱮᱰᱤᱥᱚᱱᱟᱞ ᱯᱟᱨᱚᱢᱯᱚᱨᱤᱠ ᱵᱮᱵᱚᱥᱛᱷᱟ ᱠᱟᱱᱟ, ᱱᱚᱣᱟ ᱵᱮᱵᱚᱥᱛᱷᱟ ᱨᱮ ᱱᱩᱠᱩ ᱠᱚᱠᱚ ᱛᱟᱦᱮᱱᱟ᱾ ᱤᱥᱠᱮ ᱵᱟᱫ ᱟᱨᱚ ᱵᱷᱚᱫᱨᱟᱝ ᱠᱚᱦᱚᱸ ᱠᱚ ᱛᱟᱦᱮᱱᱟ, ᱟᱨᱚ ᱟᱭᱢᱟ ᱜᱟᱱ ᱠᱚ ᱛᱟᱦᱮᱱᱟ, ᱞᱮᱠᱤᱱ ᱱᱩᱠᱩ ᱢᱮᱱᱞᱤ ᱱᱩᱠᱩ ᱦᱚᱲ ᱫᱚ ᱟᱡ ᱥᱟᱶ ᱦᱟᱢᱮᱥᱟ ᱴᱟᱪ ᱠᱚ ᱛᱟᱦᱮᱱᱟ᱾ ᱛᱚᱵᱮ ᱮᱱᱟᱝ ᱜᱮ ᱢᱤᱫᱴᱤᱡ ᱟᱹᱛᱩ ᱦᱩᱭᱩᱜᱼᱟ, ᱛᱚᱵᱮ ᱮᱱᱟᱝ ᱜᱮ ᱢᱤᱫᱴᱤᱡ ᱟᱹᱛᱩ ᱨᱤᱱ ᱜᱟᱶᱞᱟᱦᱟ ᱮᱰᱢᱤᱱᱤᱥᱴᱨᱮᱥᱚᱱ ᱦᱩᱭᱩᱜᱼᱟ᱾ ᱫᱩᱥᱨᱟᱹ ᱦᱩᱭᱩᱜ ᱠᱟᱱᱟ ᱢᱤᱫᱴᱤᱡ ᱢᱟᱹᱡᱷᱤᱭᱟᱜ ᱚᱱᱟ ᱠᱷᱚᱱ ᱪᱮᱛᱟᱱ ᱨᱮ ᱟᱢ ᱪᱤᱠᱟᱭ ᱛᱟᱦᱮᱱᱟ, ᱴᱷᱤᱠᱟ? ᱢᱟᱹᱡᱷᱤ ᱠᱷᱚᱱ ᱪᱮᱛᱟᱱ ᱨᱮ, ᱱᱚᱣᱟ ᱢᱟ ᱟᱹᱛᱩ ᱦᱟᱹᱵᱤᱡ ᱦᱩᱭᱱᱟ, ᱢᱟᱹᱡᱷᱤ ᱵᱟᱵᱟ ᱡᱩᱫᱤ ᱦᱮᱰᱢᱮᱱ ᱠᱟᱱᱟᱭ, ᱟᱹᱛᱩ ᱦᱟᱹᱵᱤᱡ ᱦᱩᱭᱱᱟ᱾ ᱟᱹᱛᱩ ᱠᱷᱚᱱ ᱪᱮᱛᱟᱱ ᱡᱩᱫᱤᱢ ᱪᱟᱞᱟᱜᱼᱟ, ᱮᱱᱠᱷᱟᱱ ᱩᱱᱤ ᱫᱚ ᱪᱤᱞᱤ ᱵᱚᱱ ᱢᱮᱛᱟᱭᱟ? ᱟᱹᱛᱩ ᱠᱷᱚᱱ ᱡᱩᱫᱤ ᱪᱮᱛᱟᱱ ᱪᱟᱞᱟᱜᱼᱟ, ᱮᱱᱠᱷᱟᱱ ᱩᱱᱠᱩ ᱫᱚᱠᱚ ᱢᱮᱛᱟ ᱠᱚᱣᱟ ᱯᱩᱲᱥᱤ ᱢᱟᱹᱡᱷᱤ, ᱴᱷᱤᱠᱟ? ᱯᱩᱲᱥᱤ ᱢᱟᱹᱡᱷᱤ ᱫᱚ ᱢᱤᱫᱴᱤᱡ ᱢᱤᱱᱤᱢᱟᱢ 10ᱴᱤ ᱟᱹᱛᱩ, ᱯᱟᱸᱪᱴᱤ ᱟᱹᱛᱩ ᱭᱟ ᱥᱟᱛᱴᱤ ᱟᱹᱛᱩ ᱛᱮᱦᱚᱸ ᱵᱮᱱᱟᱜᱼᱟ᱾ ᱚᱱᱟ ᱫᱚ ᱚᱱᱟ ᱪᱷᱮᱛᱨᱚ ᱨᱤᱱ ᱦᱚᱲ ᱠᱚ ᱰᱤᱯᱮᱱᱰ ᱟᱭ, ᱚᱱᱟ ᱪᱷᱮᱛᱨᱚ ᱨᱤᱱ ᱦᱚᱲ ᱠᱚ ᱦᱤᱥᱟᱹᱵ ᱛᱮ ᱚᱱᱟ ᱫᱚ ᱵᱮᱱᱟᱜᱼᱟ, ᱚᱱᱟ ᱪᱷᱮᱛᱨᱚ ᱨᱤᱱ ᱦᱚᱲ ᱠᱚ ᱦᱤᱥᱟᱹᱵ ᱛᱮ᱾ ᱮᱱᱠᱷᱟᱱ ᱱᱚᱝᱠᱟᱛᱮ ᱚᱱᱟ ᱠᱷᱚᱱ ᱪᱮᱛᱟᱱ ᱨᱮᱫᱚ ᱯᱩᱲᱥᱤ ᱢᱟᱹᱡᱷᱤ ᱵᱟᱵᱟᱭ ᱛᱟᱦᱮᱱᱟ᱾ ᱯᱩᱲᱥᱤ ᱢᱟᱹᱡᱷᱤ ᱵᱟᱵᱟ ᱛᱟᱦᱮᱱᱟ, ᱩᱱᱤᱭᱟᱜ ᱚᱱᱟ ᱵᱟᱫ ᱨᱮ ᱜᱟᱭᱤᱰ ᱞᱟᱭᱤᱱ ᱵᱚᱱ ᱟᱸᱡᱚᱢᱟ᱾ ᱤᱥᱠᱮ ᱵᱟᱫ ᱥᱮᱠᱮᱱᱰ ᱨᱮ ᱦᱤᱡᱩᱜᱼᱟ ᱯᱩᱲᱥᱤ ᱢᱟᱹᱡᱷᱤ ᱵᱟᱵᱟ ᱠᱷᱚᱱ ᱡᱟᱦᱟᱸ ᱪᱮᱛᱟᱱ ᱦᱩᱭᱩᱜᱼᱟ, ᱯᱩᱲᱥᱤ ᱢᱟᱹᱡᱷᱤ ᱵᱟᱵᱟ ᱠᱷᱚᱱ ᱡᱟᱦᱟᱸ ᱪᱮᱛᱟᱱᱮ ᱛᱟᱦᱮᱱᱟ, ᱩᱱᱤ ᱫᱚᱠᱚ ᱢᱮᱛᱟᱭᱟ ᱯᱤᱲ ᱯᱟᱨᱜᱟᱱᱟ, ᱛᱚᱨᱚᱯ ᱯᱟᱨᱜᱟᱱᱟ, ᱭᱟ ᱚᱠᱟ ᱚᱠᱟ ᱨᱮᱫᱚ ᱢᱩᱞᱩᱠ ᱯᱟᱨᱜᱟᱱᱟ, ᱡᱤᱞᱟ ᱯᱟᱨᱜᱟᱱᱟ ᱦᱚᱸᱠᱚ ᱢᱮᱛᱟ ᱟᱠᱚᱣᱟ᱾ ᱚᱠᱟ ᱚᱠᱟ ᱡᱟᱭᱜᱟ ᱨᱮᱫᱚ ᱡᱤᱞᱟ ᱯᱟᱨᱜᱟᱱᱟ ᱦᱚᱸᱠᱚ ᱢᱮᱛᱟ ᱟᱠᱚᱣᱟ, ᱢᱩᱞᱩᱠ ᱯᱟᱨᱜᱟᱱᱟ ᱦᱚᱸᱠᱚ ᱢᱮᱛᱟ ᱟᱠᱚᱣᱟ᱾ ᱟᱭᱢᱟ ᱡᱟᱭᱜᱟ ᱨᱮ ᱟᱭᱢᱟ ᱞᱮᱠᱟ ᱧᱩᱛᱩᱢ ᱛᱮᱵᱚᱱ ᱰᱤᱱᱳᱴᱮᱰ ᱠᱚᱣᱟ, ᱞᱮᱠᱤᱱ ᱯᱨᱚᱠᱨᱤᱭᱟ ᱫᱚ ᱢᱤᱫ ᱜᱮᱭᱟ᱾ ᱟᱵ ᱫᱚᱥᱟᱨ ᱦᱤᱡᱩᱜᱼᱟ, ᱤᱥᱠᱮ ᱵᱟᱫ ᱱᱚᱣᱟ ᱢᱟ ᱦᱩᱭᱱᱟ ᱢᱤᱫ ᱥᱤᱥᱴᱮᱢ, ᱢᱚᱛᱞᱚᱵ ᱟᱵᱚ ᱟᱪᱟᱨ ᱵᱤᱪᱟᱨ ᱥᱤᱥᱴᱮᱢ᱾ ᱮᱱᱠᱷᱟᱱ ᱢᱤᱫᱴᱤᱡ ᱜᱚᱡ ᱜᱩᱨ ᱦᱚᱸᱛᱚ ᱢᱤᱫᱴᱤᱡ ᱛᱟᱵᱚᱱ ᱢᱮᱱᱟᱜᱼᱟ, ᱡᱟᱦᱟᱸ ᱞᱮᱠᱟ ᱵᱚᱱ ᱜᱚᱡ ᱜᱩᱨ ᱯᱟᱥᱴᱟ, ᱢᱚᱛᱞᱚᱵ ᱡᱷᱟᱹᱞ ᱦᱚᱨ ᱠᱚᱵᱚᱱ ᱪᱟᱞᱟᱜᱼᱟ, ᱚᱱᱛᱮ ᱦᱚᱸ ᱢᱤᱫᱴᱤᱡ ᱵᱚᱱ ᱧᱟᱢᱟ᱾ ᱮᱱᱠᱷᱟᱱ ᱩᱱᱠᱩ ᱢᱟᱹᱡᱷᱤ ᱠᱷᱚᱱ ᱪᱮᱛᱟᱱ ᱨᱮ ᱢᱤᱫᱴᱤᱡ ᱵᱚᱱ ᱧᱟᱢ ᱠᱚᱣᱟ, ᱢᱩᱠᱟᱹᱢ ᱢᱟᱹᱡᱷᱤ ᱠᱚ ᱢᱮᱛᱟ ᱟᱠᱚᱣᱟ᱾ ᱚᱸᱰᱮ ᱫᱚ ᱥᱮᱫᱟᱭ ᱫᱚᱠᱚ ᱢᱮᱱᱟ, ᱡᱟᱨᱣᱟᱜ ᱛᱟᱦᱮᱸᱫ ᱠᱚ ᱚᱱᱟ ᱥᱩᱨ ᱥᱟᱰᱜᱮ ᱨᱤᱱ ᱦᱚᱲ ᱩᱱᱤ ᱢᱟᱹᱡᱷᱤ ᱵᱟᱵᱟ ᱴᱷᱮᱱ, ᱢᱩᱠᱟᱹᱢ ᱢᱟᱹᱡᱷᱤ ᱴᱷᱮᱱ, ᱟᱨ ᱚᱸᱰᱮ ᱠᱷᱚᱱ ᱠᱚ ᱪᱟᱞᱟᱜ ᱛᱟᱦᱮᱸᱫ ᱵᱷᱟᱸᱰᱟᱱ ᱩᱢᱩᱜ᱾ ᱪᱮᱫᱟᱜ ᱠᱤ ᱥᱮᱫᱟᱭ ᱫᱚ ᱨᱟᱡᱽ ᱨᱟᱯᱟᱜ ᱠᱚ ᱪᱟᱞᱟᱜ ᱛᱟᱦᱮᱸᱫ, ᱪᱮ ᱟᱭᱢᱟ ᱜᱟᱱ ᱡᱤᱞᱤᱧ ᱡᱤᱞᱤᱧ ᱠᱚ ᱪᱟᱞᱟᱜ ᱛᱟᱦᱮᱸᱫ, ᱮᱱᱠᱷᱟᱱ ᱢᱤᱫ ᱫᱷᱟᱣ ᱛᱮᱠᱚ ᱪᱟᱞᱟᱜ ᱛᱟᱦᱮᱸᱫ᱾ ᱮᱱᱠᱷᱟᱱ ᱢᱩᱠᱟᱹᱢ ᱢᱟᱹᱡᱷᱤ ᱴᱷᱮᱱ ᱠᱚ ᱧᱟᱯᱟᱢᱟ᱾ ᱮᱱᱠᱷᱟᱱ ᱱᱚᱣᱟ ᱦᱚᱸ ᱫᱚᱥᱟᱨ ᱥᱤᱥᱴᱮᱢ ᱠᱟᱱᱟ ᱛᱟᱵᱚ, ᱟᱵᱚᱣᱟᱜ ᱥᱚᱢᱟᱡᱽ ᱨᱮᱱᱟᱜ ᱜᱮ ᱫᱚᱥᱟᱨ ᱯᱨᱚᱠᱨᱤᱭᱟ ᱠᱟᱱᱟ᱾ ᱢᱟᱹᱡᱷᱤ ᱠᱷᱚᱱ ᱪᱮᱛᱟᱱ ᱨᱮ ᱢᱩᱠᱟᱹᱢ ᱢᱟᱹᱡᱷᱤ, ᱚᱱᱟ ᱠᱷᱚᱱ ᱪᱮᱛᱟᱱ ᱨᱮ ᱛᱟᱦᱮᱱᱟᱭ ᱜᱷᱟᱴ ᱯᱟᱨᱜᱟᱱᱟ᱾ ᱚᱱᱟ ᱠᱷᱚᱱ ᱪᱮᱛᱟᱱ ᱨᱮ ᱜᱷᱟᱴ ᱯᱟᱨᱜᱟᱱᱟᱭ ᱛᱟᱦᱮᱱᱟ᱾ ᱢᱩᱠᱟᱹᱢ ᱢᱟᱹᱡᱷᱤ ᱴᱷᱮᱱ ᱠᱷᱚᱱ ᱡᱟᱦᱟᱸ ᱨᱤᱯᱳᱨᱴᱤᱝ ᱟᱠᱚ, ᱚᱱᱟ ᱚᱠᱟᱨᱮ ᱪᱟᱞᱟᱜᱼᱟ? ᱜᱷᱟᱴ ᱯᱟᱨᱜᱟᱱᱟ ᱴᱷᱮᱱ ᱪᱟᱞᱟᱜᱼᱟ᱾ ᱦᱮᱞᱳ, ᱟᱸᱡᱚᱢᱮᱜᱼᱟ ᱵᱚᱱ ᱥᱮ? ᱦᱮᱸ᱾ ᱤᱥᱠᱮ ᱵᱟᱫ ᱱᱚᱝᱠᱟᱛᱮ ᱢᱤᱫᱴᱤᱡ ᱴᱨᱮᱰᱤᱥᱚᱱᱟᱞ ᱥᱤᱥᱴᱮᱢ ᱵᱮᱱᱟᱜᱼᱟ᱾ ᱱᱚᱣᱟ ᱢᱤᱫᱴᱤᱡ ᱴᱨᱮᱰᱤᱥᱚᱱᱟᱞ ᱥᱤᱥᱴᱮᱢ ᱠᱟᱱᱟ᱾ ᱟᱵᱚᱣᱟᱜ ᱴᱨᱮᱰᱤᱥᱚᱱᱟᱞ ᱡᱟᱦᱟᱸ ᱥᱤᱥᱴᱮᱢ ᱵᱚᱱ ᱢᱮᱛᱟᱜᱼᱟ, ᱱᱚᱣᱟ ᱨᱮᱫᱚ ᱱᱚᱝᱠᱟᱛᱮ ᱢᱩᱪᱟᱹᱫ, ᱡᱟᱦᱟᱸᱭ ᱢᱩᱪᱟᱹᱫ ᱦᱚᱲ ᱵᱚᱱ ᱢᱮᱛᱟᱭᱟ, ᱱᱩᱭ ᱫᱚ ᱢᱮᱱᱟᱭᱟ ᱫᱮᱥ ᱯᱟᱨᱜᱟᱱᱟ ᱠᱚ ᱢᱮᱛᱟᱭᱟ, ᱴᱷᱤᱠ ᱜᱮᱭᱟ? ᱫᱮᱥ ᱯᱟᱨᱜᱟᱱᱟ, ᱢᱚᱛᱞᱚᱵ ᱴᱨᱮᱰᱤᱥᱚᱱᱟᱞ ᱥᱤᱥᱴᱮᱢ ᱫᱚ ᱫᱮᱥ ᱯᱟᱨᱜᱟᱱᱟ ᱫᱚᱭ ᱢᱩᱪᱟᱹᱫ ᱠᱟᱱᱟ, ᱴᱷᱤᱠ ᱜᱮᱭᱟ? ᱫᱮᱥ ᱯᱟᱨᱜᱟᱱᱟ ᱦᱟᱨᱮᱠ ᱫᱮᱥ ᱨᱮ ᱡᱟᱦᱟᱸ ᱥᱮᱫᱟᱭ ᱥᱮᱨᱣᱟ ᱞᱮᱠᱟ ᱛᱮᱠᱚ ᱦᱟᱹᱴᱤᱧ ᱟᱠᱟᱜᱼᱟ, ᱚᱱᱠᱟ ᱦᱤᱥᱟᱹᱵ ᱛᱮ ᱢᱟᱹᱡᱷᱤ ᱠᱷᱚᱱ ᱪᱮᱛᱟᱱ ᱨᱮ ᱯᱩᱲᱥᱤ ᱢᱟᱹᱡᱷᱤ, ᱯᱩᱲᱥᱤ ᱢᱟᱹᱡᱷᱤ ᱠᱷᱚᱱ ᱛᱚᱨᱚᱯ ᱯᱟᱨᱜᱟᱱᱟ, ᱟᱨᱚ ᱢᱤᱫ ᱯᱟᱥᱴᱟ ᱢᱩᱠᱟᱹᱢ ᱢᱟᱹᱡᱷᱤ, ᱟᱨᱚ ᱢᱤᱫ ᱯᱟᱥᱴᱟ ᱠᱷᱚᱱ ᱜᱷᱟᱴ ᱯᱟᱨᱜᱟᱱᱟ, ᱱᱚᱝᱠᱟᱛᱮ ᱯᱩᱨᱟᱹ ᱥᱤᱥᱴᱮᱢ ᱨᱮ, ᱟᱵᱚᱣᱟᱜ ᱥᱤᱥᱴᱮᱢ ᱨᱮ ᱢᱮᱱᱟᱜᱼᱟ ᱫᱮᱥ ᱯᱟᱨᱜᱟᱱᱟ ᱦᱟᱹᱵᱤᱡ ᱢᱩᱪᱟᱹᱫ ᱪᱟᱞᱟᱜᱼᱟ, ᱴᱷᱤᱠ ᱜᱮᱭᱟ? ᱤᱥᱠᱮ ᱵᱟᱫ ᱢᱤᱫᱴᱤᱡ ᱦᱤᱡᱩᱜᱼᱟ ᱞᱚ ᱵᱤᱨ᱾ ᱫᱮᱥ ᱯᱟᱨᱜᱟᱱᱟ ᱠᱷᱚᱱ ᱦᱚᱸ ᱪᱮᱛᱟᱱ ᱡᱟᱦᱟᱸ ᱵᱚᱱ ᱢᱮᱛᱟᱜᱟᱜ ᱠᱟᱱᱟ ᱟᱵᱚᱣᱟᱜ ᱱᱮᱭᱟᱭ ᱯᱟᱨᱤᱠᱨᱤᱭᱟ᱾ ᱡᱩᱫᱤ ᱵᱟᱠᱚ ᱢᱮᱱᱟ, ᱡᱩᱫᱤ ᱴᱚᱞᱟ ᱨᱮ ᱱᱮᱭᱟᱣ ᱦᱩᱭᱮᱱᱟ, ᱮᱱᱠᱷᱟᱱ ᱚᱱᱟ ᱫᱚ ᱡᱚᱜᱽ ᱢᱟᱹᱡᱷᱤ ᱟᱡ ᱮ ᱧᱮᱞᱟ᱾ ᱟᱡᱟᱜ ᱴᱚᱞᱟ ᱨᱮ ᱡᱩᱫᱤ ᱱᱮᱭᱟᱣ ᱦᱩᱭᱮᱱᱟ, ᱮᱱᱠᱷᱟᱱ ᱡᱚᱜᱽ ᱢᱟᱹᱡᱷᱤ ᱵᱟᱵᱟ ᱟᱡ ᱮ ᱟᱪᱟᱨ ᱵᱤᱪᱟᱹᱨᱟ᱾ ᱡᱩᱫᱤ ᱡᱚᱜᱽ ᱢᱟᱹᱡᱷᱤ ᱵᱟᱵᱟ ᱵᱟᱭ ᱫᱟᱲᱮᱭᱟᱫᱟ, ᱡᱩᱫᱤ ᱡᱚᱜᱽ ᱢᱟᱹᱡᱷᱤ ᱵᱟᱵᱟ ᱵᱟᱭ ᱫᱟᱲᱮᱭᱟᱫᱟ, ᱮᱱᱠᱷᱟᱱ ᱢᱟᱨᱟᱝ ᱢᱟᱹᱡᱷᱤ ᱴᱷᱮᱱᱮ ᱤᱫᱤᱭᱟ᱾ ᱢᱟᱨᱟᱝ ᱢᱟᱹᱡᱷᱤ ᱴᱷᱮᱱ ᱡᱚᱠᱷᱚᱱᱮ ᱤᱫᱤᱭᱟ, ᱮᱱᱠᱷᱟᱱ ᱚᱸᱰᱮ ᱢᱟᱹᱡᱷᱤ ᱵᱟᱵᱟᱭ ᱢᱤᱴᱤᱝᱟ᱾ ᱡᱩᱫᱤ ᱢᱟᱨᱟᱝ ᱢᱟᱹᱡᱷᱤ ᱵᱟᱵᱟ ᱦᱚᱸ ᱵᱟᱭ ᱫᱟᱲᱮᱭᱟᱫᱟ, ᱭᱟ ᱜᱟᱞᱟᱛ ᱯᱷᱟᱭᱥᱟᱞᱟᱭ ᱮᱢ ᱠᱮᱜᱼᱟ, ᱭᱟ ᱡᱟᱦᱟᱸᱭ ᱦᱚᱲ ᱠᱚ ᱢᱤᱴᱤᱝ ᱟᱫᱮᱭᱟ, ᱡᱟᱦᱟᱸᱭ ᱠᱚ ᱵᱤᱪᱟᱹᱨ ᱟᱫᱮᱭᱟ, ᱩᱱᱤ ᱵᱟᱭ ᱠᱩᱥᱤᱭᱟᱫᱟ, ᱮᱱᱠᱷᱟᱱ ᱩᱱᱤ ᱴᱷᱮᱱ ᱥᱮᱠᱮᱱᱰ ᱚᱯᱥᱚᱱ ᱢᱮᱱᱟᱜᱼᱟ ᱠᱤ ᱩᱱᱤ ᱯᱩᱲᱥᱤ ᱢᱟᱹᱡᱷᱤ ᱵᱟᱵᱟ ᱴᱷᱮᱱ ᱠᱟᱛᱷᱟᱭ ᱤᱫᱤᱭᱟ, ᱯᱩᱲᱥᱤ ᱢᱟᱹᱡᱷᱤ ᱵᱟᱵᱟ ᱠᱚ ᱴᱷᱮᱱ ᱠᱟᱛᱷᱟᱭ ᱤᱫᱤᱭᱟ᱾ ᱮᱱᱠᱷᱟᱱ ᱯᱩᱲᱥᱤ ᱢᱟᱹᱡᱷᱤ ᱵᱟᱵᱟ ᱠᱚ ᱫᱩᱲᱩᱵᱼᱟ, ᱟᱪᱟᱨ ᱢᱤᱫᱟ ᱠᱚ, ᱵᱤᱪᱟᱹᱨ ᱢᱤᱫᱟ ᱠᱚ, ᱥᱟᱞᱟ ᱵᱟᱪᱷᱟᱣᱟ ᱠᱚ᱾ ᱤᱥᱠᱮ ᱵᱟᱫ ᱡᱩᱫᱤ ᱩᱱᱠᱩ ᱦᱚᱸ ᱵᱟᱭ ᱪᱟᱱᱥ, ᱱᱤᱛᱚᱜ ᱦᱟᱹᱵᱤᱡ ᱢᱟ ᱚᱱᱠᱟ ᱵᱟᱝ ᱦᱩᱭ ᱟᱠᱟᱱᱟ, ᱡᱩᱫᱤ ᱜᱟᱹᱞᱛᱤ ᱛᱮ ᱩᱱᱠᱩ ᱦᱚᱸ ᱵᱟᱠᱚ ᱥᱟᱵ ᱥᱮᱴᱮᱨ ᱫᱟᱲᱮᱭᱟᱫᱟ, ᱮᱱᱠᱷᱟᱱ ᱫᱚ ᱚᱱᱟ ᱛᱚᱨᱚᱯ ᱯᱟᱨᱜᱟᱱᱟ ᱭᱟ ᱯᱤᱲ ᱯᱟᱨᱜᱟᱱᱟ ᱴᱷᱮᱱ ᱪᱟᱞᱟᱜᱼᱟ᱾ ᱛᱚᱨᱚᱯ ᱯᱟᱨᱜᱟᱱᱟ ᱭᱟ ᱯᱤᱲ ᱯᱟᱨᱜᱟᱱᱟ ᱴᱷᱮᱱ ᱪᱟᱞᱟᱜᱼᱟ, ᱚᱸᱰᱮ ᱚᱱᱟ ᱨᱮᱱᱟᱝ ᱟᱪᱟᱨ ᱵᱤᱪᱟᱹᱨ ᱦᱩᱭᱩᱜᱼᱟ᱾ ᱵᱟᱭ ᱪᱟᱱᱥ ᱟᱜᱟᱨ ᱛᱚᱨᱚᱯ ᱯᱟᱨᱜᱟᱱᱟ ᱭᱟ ᱯᱤᱲ ᱯᱟᱨᱜᱟᱱᱟ ᱵᱟᱠᱚ ᱵᱤᱪᱟᱹᱨ ᱢᱤᱫ ᱫᱟᱲᱮᱭᱟᱫᱟ, ᱮᱱᱠᱷᱟᱱ ᱚᱱᱟ ᱫᱚ ᱪᱟᱞᱟᱜᱼᱟ ᱫᱮᱥ ᱯᱟᱨᱜᱟᱱᱟ ᱴᱷᱮᱱ᱾ ᱫᱮᱥ ᱯᱟᱨᱜᱟᱱᱟ ᱴᱷᱮᱱ ᱪᱟᱞᱟᱜᱼᱟ᱾ ᱮᱱ ᱫᱮᱥ ᱯᱟᱨᱜᱟᱱᱟ ᱴᱷᱮᱱ ᱫᱚ ᱛᱷᱟᱨᱰ ᱚᱯᱥᱚᱱ ᱠᱟᱱᱟ᱾ ᱫᱮᱥ ᱯᱟᱨᱜᱟᱱᱟ ᱴᱷᱮᱱ ᱦᱚᱸ ᱡᱩᱫᱤ ᱵᱟᱭ ᱪᱟᱱᱥ, ᱢᱮ ᱵᱤ ᱟᱜᱟᱨ ᱱᱤᱛᱚᱜ ᱦᱟᱹᱵᱤᱡ ᱚᱱᱠᱟ ᱵᱟᱝ ᱦᱩᱭ ᱟᱠᱟᱱᱟ, ᱡᱩᱫᱤ ᱚᱱᱠᱟ ᱦᱩᱭ ᱮᱢᱟᱱᱚᱜᱼᱟ, ᱮᱱᱠᱷᱟᱱ ᱚᱱᱟ ᱫᱮᱥ ᱯᱟᱨᱜᱟᱱᱟ ᱴᱷᱮᱱ ᱪᱟᱞᱟᱜᱼᱟ᱾ ᱫᱮᱥ ᱯᱟᱨᱜᱟᱱᱟ ᱴᱷᱮᱱ ᱚᱱᱟ ᱟᱪᱟᱨ ᱢᱤᱫ ᱵᱤᱪᱟᱹᱨ ᱢᱤᱫ ᱦᱩᱭᱩᱜᱼᱟ᱾ ᱚᱱᱟ ᱟᱪᱟᱨ ᱢᱤᱫ ᱵᱤᱪᱟᱹᱨ ᱢᱤᱫ ᱠᱟᱛᱮ ᱡᱩᱫᱤ ᱚᱸᱰᱮ ᱦᱚᱸ ᱵᱟᱠᱚ ᱯᱷᱟᱭᱥᱟᱞᱟ ᱫᱟᱲᱮᱭᱟᱜᱼᱟ, ᱮᱱᱠᱷᱟᱱ ᱫᱚ ᱚᱱᱟ ᱪᱟᱞᱟᱜᱼᱟ ᱛᱟᱭᱱᱚᱢ ᱫᱚ ᱞᱚ ᱵᱤᱨ ᱨᱮ᱾ ᱞᱚ ᱵᱤᱨ ᱵᱟᱹᱭᱥᱤ ᱵᱚᱱ ᱢᱮᱛᱟᱜᱟᱜᱼᱟ ᱚᱠᱟ ᱥᱮᱫ ᱫᱚ, ᱞᱚ ᱵᱤᱨ ᱟᱠᱷᱲᱟ ᱠᱚ ᱢᱮᱛᱟᱜᱟᱜᱼᱟ ᱚᱠᱟ ᱥᱮᱫ ᱥᱚᱝ, ᱟᱞᱟᱜᱽ ᱟᱞᱟᱜᱽ ᱡᱟᱭᱜᱟ ᱨᱮ ᱟᱞᱟᱜᱽ ᱟᱞᱟᱜᱽ ᱧᱩᱛᱩᱢ ᱛᱮᱠᱚ ᱢᱮᱛᱟᱜᱟ, ᱢᱮᱱᱠᱷᱟᱱ ᱞᱚ ᱵᱤᱨ ᱫᱚ ᱞᱚ ᱵᱤᱨ ᱠᱟᱱᱟ, ᱡᱟᱦᱟᱸ ᱨᱮᱫᱚ ᱫᱤᱥᱩᱣᱟᱹ ᱠᱚ ᱧᱟᱯᱟᱢᱟ᱾ ᱥᱮᱸᱫᱽᱨᱟ ᱞᱚ ᱵᱤᱨ ᱨᱮ ᱚᱫᱷᱤᱠᱟᱝᱥ ᱡᱮᱛᱮ ᱟᱵᱚᱣᱟᱜ ᱟᱪᱟᱨ ᱵᱤᱪᱟᱹᱨ ᱡᱟᱦᱟᱸ ᱜᱮ ᱦᱩᱭᱩᱜᱼᱟ, ᱚᱱᱟ ᱥᱮᱸᱫᱽᱨᱟ ᱞᱚ ᱵᱤᱨ ᱨᱮ ᱡᱮᱛᱮ ᱠᱷᱚᱱ ᱡᱟᱹᱥᱛᱤ ᱦᱩᱭᱩᱜᱼᱟ᱾ ᱟᱨ ᱡᱟᱦᱟᱸᱭ ᱠᱚ ᱡᱩᱫᱤ, ᱵᱷᱤᱵᱳ, ᱥᱟᱣᱱᱟ, ᱟᱜᱟᱨ ᱡᱟᱦᱟᱸᱭ ᱠᱚ ᱱᱟᱜ ᱠᱚᱥᱪᱮᱱ ᱥᱮᱥᱚᱱ ᱦᱩᱭᱩᱜᱼᱟ, ᱡᱟᱦᱟᱸᱭ ᱠᱚ ᱡᱟᱦᱟᱸ ᱰᱟᱣᱩᱴ ᱯᱮ ᱛᱟᱦᱮᱱᱟ, ᱟᱯᱮ ᱚᱱᱟ ᱚᱞ ᱫᱚᱦᱚ ᱠᱟᱛᱮ ᱯᱮ ᱫᱚᱦᱚ ᱠᱟᱜᱼᱟ, ᱚᱞ ᱠᱟᱛᱮ ᱯᱮ ᱫᱚᱦᱚ ᱠᱟᱜᱼᱟ᱾ ᱡᱩᱫᱤ ᱡᱟᱦᱟᱸᱭ ᱠᱚ ᱡᱟᱦᱟᱸ ᱨᱮ ᱰᱟᱣᱩᱴ ᱢᱮᱱᱟᱜᱼᱟ, ᱚᱱᱟ ᱚᱞ ᱠᱟᱛᱮ ᱯᱮ ᱫᱚᱦᱚ ᱠᱟᱜᱼᱟ᱾ ᱵᱟᱫ ᱨᱮ ᱠᱚᱥᱪᱮᱱ ᱥᱮᱥᱚᱱ ᱨᱮ, ᱠᱚᱥᱪᱮᱱ ᱮᱱᱰ ᱮᱱᱥᱟᱨ ᱥᱮᱥᱚᱱ ᱨᱮ ᱟᱯᱮ ᱚᱱᱟ ᱯᱮ ᱠᱩᱞᱤ ᱫᱟᱲᱮᱭᱟᱹᱧᱟ, ᱦᱳᱭ ᱥᱮ? ᱮᱱᱠᱷᱟᱱ ᱞᱚ ᱵᱤᱨ ᱫᱚ ᱟᱵᱚᱣᱟᱜ ᱢᱩᱪᱟᱹᱫ ᱟᱠᱷᱲᱟ ᱠᱟᱱᱟ, ᱡᱟᱦᱟᱸ ᱨᱮ ᱡᱟᱦᱟᱸ ᱨᱮᱱᱟᱝ ᱢᱤᱫᱩᱱ ᱜᱮ ᱪᱮ ᱢᱤᱴᱤᱝ ᱜᱮ ᱚᱱᱟ ᱢᱩᱪᱟᱹᱫᱚᱜᱼᱟ, ᱚᱸᱰᱮ ᱜᱮ ᱜᱩᱡᱩᱜ ᱟᱨ ᱵᱟᱧᱪᱟᱜ ᱨᱮᱱᱟᱜ ᱵᱤᱪᱟᱹᱨ ᱦᱩᱭᱩᱜᱼᱟ᱾ ᱚᱸᱰᱮ ᱫᱚ ᱞᱚᱴᱟ ᱫᱟᱜ ᱠᱚ ᱫᱚᱲᱚᱢᱟ, ᱪᱟᱸᱫᱚ ᱵᱚᱸᱜᱟ ᱥᱟᱹᱠᱷᱤᱭᱟᱹᱛ ᱠᱟᱛᱮ, ᱫᱤᱥᱩᱣᱟᱹ ᱥᱟᱹᱠᱷᱤᱭᱟᱹᱛ ᱠᱟᱛᱮ, ᱫᱤᱥᱩᱣᱟᱹ ᱜᱮ ᱦᱚᱨᱤᱵᱚᱞ ᱫᱟᱜ ᱠᱚ ᱮᱢᱟ᱾ ᱴᱷᱤᱠ ᱜᱮᱭᱟ? ᱚᱸᱰᱮ ᱫᱚ ᱥᱟᱱᱛᱟᱲ ᱦᱚᱸ, ᱞᱟᱲᱠᱟ ᱦᱚᱸ, ᱢᱩᱰᱟᱹ ᱦᱚᱸ, ᱩᱨᱟᱹᱣ ᱦᱚᱸ, ᱡᱟᱦᱟᱸ ᱜᱮ ᱱᱟᱝ ᱜᱮ ᱟᱹᱫᱤᱵᱟᱹᱥᱤ ᱠᱚᱢᱭᱩᱱᱤᱴᱤ ᱢᱮᱱᱟᱜ ᱠᱚᱣᱟ, ᱩᱱᱠᱩ ᱥᱟᱱᱟᱢ ᱚᱸᱰᱮ ᱠᱚ ᱛᱟᱦᱮᱱᱟ᱾ ᱡᱟᱹᱨᱩᱨᱤ ᱵᱟᱝ ᱠᱟᱱᱟ ᱠᱤ ᱥᱟᱱᱛᱟᱲ ᱥᱩᱢᱩᱝ ᱜᱮ ᱛᱟᱦᱮᱱᱟᱭ᱾ ᱞᱚ ᱵᱤᱨ ᱫᱚᱨᱵᱟᱨ ᱨᱮᱫᱚ ᱚᱸᱰᱮᱱᱤᱡ ᱫᱷᱤᱨᱤᱭᱟᱜ ᱚᱫᱷᱭᱚᱠᱷᱚᱛᱟ ᱨᱮ ᱦᱩᱭᱩᱜᱼᱟ᱾ ᱫᱷᱤᱨᱤ ᱫᱚ ᱞᱟᱲᱠᱟ ᱦᱚᱸ ᱦᱩᱭ ᱫᱟᱲᱮᱭᱟᱜᱼᱟ, ᱢᱩᱰᱟᱹ ᱦᱚᱸᱭ ᱦᱩᱭ ᱫᱟᱲᱮᱭᱟᱜᱼᱟ, ᱩᱨᱟᱹᱣ ᱦᱚᱸᱭ ᱦᱩᱭ ᱫᱟᱲᱮᱭᱟᱜᱼᱟ, ᱪᱮ ᱟᱭᱢᱟ ᱜᱮ ᱟᱹᱫᱤᱵᱟᱹᱥᱤ ᱡᱟᱭᱜᱟ ᱨᱮ, ᱟᱹᱫᱤᱵᱟᱹᱥᱤ ᱪᱷᱮᱛᱨᱚ ᱨᱮ ᱩᱱᱠᱩ ᱠᱚ ᱦᱩᱭ ᱫᱟᱲᱮᱭᱟᱜᱼᱟ᱾ ᱡᱟᱦᱟᱸ ᱞᱮᱠᱟ ᱟᱵᱚ ᱱᱚᱰᱮ ᱫᱚᱞᱢᱟ ᱵᱩᱨᱩ ᱞᱚ ᱵᱤᱨ ᱡᱟᱦᱟᱸ ᱦᱩᱭᱩᱜᱼᱟ, ᱚᱱᱟ ᱨᱮᱫᱚ ᱨᱟᱠᱮᱥ, ᱡᱟᱦᱟᱸ ᱨᱟᱡᱟ ᱠᱟᱱᱟᱭ ᱱᱚᱰᱮᱱᱤᱡ, ᱨᱟᱠᱮᱥ ᱨᱟᱡᱟ ᱦᱟᱜ ᱚᱫᱷᱭᱚᱠᱷᱚᱛᱟ ᱨᱮ ᱞᱚ ᱵᱤᱨᱟᱜ ᱢᱤᱫᱩᱱ ᱫᱚ ᱦᱩᱭᱩᱜᱼᱟ, ᱫᱩᱯᱲᱩᱵ ᱫᱚ ᱦᱩᱭᱩᱜᱼᱟ᱾ ᱚᱱᱠᱟᱜᱮ ᱟᱨᱟᱜ ᱵᱩᱨᱩ ᱨᱮᱦᱚᱸ ᱢᱮᱱᱟᱜᱼᱟ, ᱟᱨᱟᱜ ᱵᱩᱨᱩ ᱡᱟᱦᱟᱸ ᱨᱟᱡᱽᱫᱟ ᱯᱟᱥᱴᱟ ᱢᱮᱱᱟᱜᱼᱟ, ᱚᱱᱟ ᱟᱨᱟᱜ ᱵᱩᱨᱩ ᱨᱮᱦᱚᱸ ᱢᱩᱰᱟᱹ ᱜᱮ ᱢᱮᱱᱟᱜ ᱠᱚᱣᱟ᱾ ᱩᱱᱤ ᱢᱩᱰᱟᱹ ᱦᱟᱜ ᱧᱩᱛᱩᱢ ᱵᱟᱹᱞᱤᱧ ᱵᱟᱲᱟᱭᱟ, ᱢᱮᱱᱠᱷᱟᱱ ᱩᱱᱤ ᱢᱩᱰᱟᱹ ᱦᱟᱜ ᱦᱚᱸ ᱚᱸᱰᱮ ᱢᱮᱱᱟᱜᱼᱟ᱾ ᱮᱱᱠᱷᱟᱱ ᱱᱚᱣᱟ ᱫᱚ ᱟᱵᱚᱣᱟᱜ ᱱᱮᱭᱟᱭ ᱯᱚᱨᱤᱠᱨᱤᱭᱟ ᱠᱟᱱᱟ᱾ ᱱᱚᱰᱮ ᱜᱮ ᱡᱩᱫᱤ ᱯᱷᱟᱭᱥᱟᱞᱟ ᱠᱮᱜᱼᱟ ᱠᱚ, ᱡᱩᱫᱤ ᱱᱚᱰᱮ ᱠᱚ ᱯᱷᱟᱭᱥᱟᱞᱟ ᱠᱮᱜᱼᱟ ᱠᱤ ᱱᱩᱭ ᱦᱚᱲᱮ ᱜᱟᱹᱞᱛᱤ ᱜᱮᱭᱟ, ᱱᱩᱭ ᱦᱚᱲ ᱥᱚᱢᱟᱡᱽ ᱥᱟᱶᱛᱟ ᱨᱮᱱᱟᱜ ᱟᱪᱟᱨ ᱵᱤᱪᱟᱹᱨ ᱵᱟᱭ ᱠᱩᱥᱤᱭᱟᱠᱟᱜᱼᱟ, ᱮᱱᱠᱷᱟᱱ ᱚᱱᱟ ᱠᱟᱜᱚᱡᱽ ᱨᱮ ᱚᱞ ᱠᱟᱛᱮ ᱡᱟᱦᱟᱸ ᱥᱤᱥᱴᱮᱢ ᱠᱟᱱᱟ, ᱮᱱᱠᱷᱟᱱ ᱚᱱᱟ ᱫᱚ ᱢᱩᱠᱟᱹᱢ ᱢᱟᱹᱡᱷᱤ ᱦᱚᱸᱠᱚ ᱮᱢᱟᱭᱟ, ᱟᱹᱛᱩ ᱴᱷᱮᱱ ᱦᱚᱸ ᱪᱟᱞᱟᱜᱼᱟ, ᱯᱟᱨᱜᱟᱱᱟ ᱴᱷᱮᱱ ᱦᱚᱸ ᱪᱟᱞᱟᱜᱼᱟ, ᱯᱩᱲᱥᱤ ᱢᱟᱹᱡᱷᱤ ᱴᱷᱮᱱ ᱦᱚᱸ ᱪᱟᱞᱟᱜᱼᱟ, ᱜᱷᱟᱴ ᱯᱟᱨᱜᱟᱱᱟ ᱴᱷᱮᱱ ᱦᱚᱸ ᱪᱟᱞᱟᱜᱼᱟ, ᱫᱮᱥ ᱯᱟᱨᱜᱟᱱᱟ ᱴᱷᱮᱱ ᱦᱚᱸ ᱪᱟᱞᱟᱜᱼᱟ᱾ ᱮᱱᱠᱷᱟᱱ ᱪᱤᱠᱟᱹᱜᱼᱟ, ᱩᱱᱤ ᱟᱵᱚᱣᱟᱜ ᱥᱚᱢᱟᱡᱽ ᱠᱷᱚᱱ ᱡᱩᱫᱤ ᱡᱟᱦᱟᱸᱭ ᱢᱤᱫ ᱪᱟᱨᱮᱡ ᱵᱚᱱ ᱥᱟᱦᱟᱭᱮ ᱠᱟᱱᱟ, ᱪᱮ ᱵᱚᱱ ᱱᱤᱢ ᱰᱷᱟᱹᱨᱣᱟᱹᱜ ᱮ ᱠᱟᱱᱟ, ᱪᱮ ᱵᱚᱱ ᱵᱟᱦᱨᱮᱭᱮ ᱠᱟᱱᱟ, ᱮᱱᱠᱷᱟᱱ ᱩᱱᱤ ᱦᱚᱲᱟᱜ ᱵᱟᱨᱮ ᱛᱮᱫᱚ ᱡᱮᱛᱮ ᱦᱚᱲ ᱴᱷᱮᱱ ᱞᱮᱴᱟᱨ ᱪᱟᱞᱟᱜᱼᱟ, ᱪᱮ ᱠᱟᱜᱚᱡᱽ ᱪᱟᱞᱟᱜᱼᱟ, ᱪᱮ ᱪᱤᱴᱷᱤ ᱥᱟᱠᱟᱢ ᱥᱮᱴᱮᱨᱚᱜᱼᱟ, ᱛᱮᱦᱮᱧ ᱫᱚ ᱱᱩᱭ ᱫᱚ ᱱᱚᱰᱮ ᱠᱷᱚᱱ ᱞᱮ ᱥᱟᱦᱟᱭᱮ ᱠᱟᱱᱟ ᱢᱤᱫ ᱪᱟᱨᱮᱡ, ᱱᱩᱭᱟᱜ ᱫᱚ ᱪᱮᱫ ᱨᱮᱦᱚᱸ ᱠᱟᱹᱢᱤ ᱟᱞᱚ ᱤᱭᱟᱹᱭ ᱢᱟ᱾ ᱮᱱᱠᱷᱟᱱ ᱩᱱᱤ ᱫᱚ ᱚᱠᱟ ᱨᱮᱦᱚᱸ ᱵᱟᱠᱚ ᱠᱟᱹᱢᱤᱭᱟ᱾ ᱡᱩᱫᱤ ᱜᱟᱹᱞᱛᱤ ᱟᱠᱟᱭ ᱦᱚᱲ ᱟᱨᱮ ᱥᱟᱵ ᱦᱚᱪᱚᱭᱮᱱᱟ, ᱮᱱᱠᱷᱟᱱ ᱩᱱᱤ ᱦᱚᱲᱟᱜ ᱫᱚ ᱚᱠᱟᱨᱮ ᱦᱩᱭᱩᱜᱼᱟ? ᱮᱱᱠᱷᱟᱱ ᱟᱵᱚ ᱚᱠᱟ ᱚᱠᱟ ᱨᱮᱵᱚᱱ ᱥᱟᱵ ᱫᱟᱲᱮᱭᱟᱭᱟ? ᱟᱵᱚ ᱢᱩᱠᱟᱹᱢ ᱢᱟᱹᱡᱷᱤ ᱴᱷᱮᱱ ᱵᱚᱱ ᱥᱟᱵ ᱫᱟᱲᱮᱭᱟᱭᱟ, ᱭᱟ ᱜᱷᱟᱴ ᱯᱟᱨᱜᱟᱱᱟ, ᱡᱚᱠᱷᱚᱱ ᱜᱮ ᱩᱱᱤ ᱦᱚᱲ ᱨᱮᱱ ᱠᱚ ᱜᱩᱡᱩᱜ ᱟᱠᱚ, ᱵᱩᱨᱩᱜ ᱟᱠᱚ, ᱮᱱᱠᱷᱟᱱ ᱟᱵᱚ ᱚᱸᱰᱮ ᱵᱚᱱ ᱥᱟᱵ ᱫᱟᱲᱮᱭᱟᱭᱟ, ᱚᱸᱰᱮ ᱵᱟᱭ ᱯᱟᱨᱚᱢ ᱫᱟᱲᱮᱭᱟᱜᱼᱟ᱾ ᱠᱷᱟᱱ ᱟᱵᱚᱣᱟᱜ ᱥᱤᱥᱴᱮᱢ ᱟᱹᱰᱤ ᱠᱮᱴᱮᱡᱟ᱾ ᱡᱩᱫᱤ ᱟᱵᱚ ᱱᱮᱭᱟᱭ ᱯᱚᱨᱤᱠᱨᱤᱭᱟ ᱥᱟᱹᱦᱤ ᱛᱮ ᱠᱟᱹᱢᱤᱭᱟ, ᱭᱟ ᱥᱟᱹᱦᱤ ᱛᱮ ᱠᱚᱲᱟ ᱠᱚ ᱱᱚᱣᱟ ᱡᱤᱱᱤᱥ ᱛᱮᱠᱚ ᱵᱟᱰᱟᱭᱟ, ᱮᱱᱠᱷᱟᱱ ᱟᱵᱚᱣᱟᱜ ᱱᱮᱭᱟᱭ ᱯᱚᱨᱤᱠᱨᱤᱭᱟ ᱫᱩᱱᱤᱭᱟᱹ ᱨᱮ ᱢᱮᱱᱟᱭᱟ, ᱱᱚᱣᱟ ᱠᱷᱚᱱ ᱡᱟᱹᱥᱛᱤ ᱥᱴᱨᱚᱝ ᱥᱤᱥᱴᱮᱢ ᱵᱟᱹᱱᱩᱜ ᱟᱹᱱᱤᱡ᱾ ᱱᱤᱛᱚᱜ ᱦᱟᱹᱵᱤᱡ ᱚᱠᱟ ᱠᱮᱥ ᱦᱚᱸ ᱯᱮᱱᱰᱤᱝ ᱵᱟᱹᱱᱩᱜ ᱟᱹᱱᱤᱡ, ᱥᱟᱱᱛᱟᱲ ᱥᱚᱢᱟᱡᱽ ᱨᱮᱱᱟᱝ ᱢᱤᱫᱴᱤᱡ ᱠᱮᱥ ᱦᱚᱸ ᱯᱮᱱᱰᱤᱝ ᱵᱟᱹᱱᱩᱜ ᱟᱹᱱᱤᱡ, ᱮᱠᱴᱩ ᱠᱮᱥ ᱦᱚᱸ ᱯᱮᱱᱰᱤᱝ ᱵᱟᱹᱱᱩᱜ ᱟᱹᱱᱤᱡ ᱥᱟᱱᱛᱟᱲ ᱥᱚᱢᱟᱡᱽ ᱨᱮ᱾ ᱮᱱᱠᱷᱟᱱ ᱟᱹᱰᱤ ᱡᱚᱵᱚᱨᱡᱚᱥᱛ ᱢᱟᱱᱮ ᱟᱵᱚᱣᱟᱜ ᱥᱤᱥᱴᱮᱢ ᱠᱟᱱᱟ᱾ ᱟᱨ ᱱᱚᱣᱟ ᱥᱤᱥᱴᱮᱢ ᱵᱟᱨᱮᱛᱮ ᱡᱩᱫᱤ ᱵᱚᱱ ᱵᱟᱰᱟᱭᱟ ᱟᱨᱚ ᱭᱟ ᱱᱚᱣᱟ ᱵᱚᱱ ᱯᱨᱚᱢᱳᱴᱟ, ᱮᱱᱠᱷᱟᱱ ᱟᱹᱰᱤ ᱰᱷᱮᱨ ᱡᱤᱱᱤᱥ ᱵᱚᱱ ᱪᱮᱫᱟ᱾ ᱪᱚᱞᱚ, ᱱᱚᱣᱟ ᱢᱟ ᱞᱚ, ᱢᱚᱛᱞᱚᱵ ᱮᱰᱢᱤᱱᱤᱥᱴᱨᱮᱥᱚᱱ ᱥᱤᱥᱴᱮᱢ ᱵᱚᱱ ᱧᱮᱞᱟ, ᱪᱮᱫ ᱞᱮᱠᱟ ᱮᱰᱢᱤᱱᱤᱥᱴᱨᱮᱥᱚᱱ ᱥᱤᱥᱴᱮᱢ ᱛᱟᱦᱮᱱᱟ᱾ ᱱᱚᱣᱟ ᱫᱚᱵᱚᱱ ᱧᱮᱞ ᱠᱮᱜᱼᱟ ᱱᱮᱭᱟᱭ ᱯᱚᱨᱤᱠᱨᱤᱭᱟ, ᱱᱚᱣᱟ ᱫᱚ ᱱᱮᱭᱟᱭ ᱯᱚᱨᱤᱠᱨᱤᱭᱟ ᱨᱮᱱᱟᱜ ᱥᱤᱥᱴᱮᱢ ᱠᱟᱱᱟ᱾ ᱞᱚ ᱵᱤᱨ ᱡᱟ ᱦᱤᱡᱩᱜᱼᱟ ᱚᱱᱟ ᱫᱚ ᱱᱮᱭᱟᱭ ᱯᱚᱨᱤᱠᱨᱤᱭᱟ᱾ ᱟᱨ ᱱᱤᱛᱚᱜ ᱵᱚᱱ ᱧᱮᱞᱟ ᱫᱤᱥᱚᱢ ᱯᱟᱨᱜᱟᱱᱟ, ᱱᱚᱰᱮ ᱢᱤᱫᱴᱤᱡ ᱱᱟᱣᱟ ᱡᱤᱱᱤᱥ ᱮ ᱮᱰ ᱮᱱᱟ, ᱫᱤᱥᱚᱢ ᱯᱟᱨᱜᱟᱱᱟ᱾ ᱞᱟᱛᱟᱨ ᱨᱮ ᱢᱟᱹᱡᱷᱤ ᱵᱟᱵᱟ, ᱤᱥᱠᱮ ᱵᱟᱫ ᱯᱩᱲᱥᱤ ᱢᱟᱹᱡᱷᱤ, ᱛᱚᱨᱚᱯ ᱯᱟᱨᱜᱟᱱᱟ, ᱫᱮᱥ ᱯᱟᱨᱜᱟᱱᱟ, ᱫᱚᱥᱟᱨ ᱢᱩᱠᱟᱹᱢ ᱢᱟᱹᱡᱷᱤ, ᱜᱷᱟᱴ ᱯᱟᱨᱜᱟᱱᱟ, ᱫᱮᱥ ᱯᱟᱨᱜᱟᱱᱟ᱾ ᱥᱟᱱᱟᱢ ᱠᱚᱴᱷᱮᱱ ᱱᱮᱦᱚᱨ ᱢᱮᱱᱟᱜᱼᱟ, ᱡᱩᱫᱤ ᱵᱮᱯᱷᱟᱞᱛᱩ ᱛᱮ ᱟᱯᱟᱥ ᱨᱮ ᱟᱞᱚᱯᱮ ᱜᱟᱞᱢᱟᱨᱟᱜᱼᱟ, ᱚᱱᱟᱛᱮ ᱵᱟᱹᱠᱤ ᱦᱚᱲ ᱚᱰᱤᱭᱳ ᱟᱸᱡᱚᱢ ᱨᱮᱠᱚ ᱰᱤᱥᱴᱟᱵᱚᱜᱼᱟ᱾ ᱚᱱᱟ ᱠᱷᱟᱹᱛᱤᱨ ᱟᱯᱮ ᱴᱷᱮᱱ ᱱᱮᱦᱚᱨ ᱢᱮᱱᱟᱜᱼᱟ ᱠᱤ ᱟᱯᱟᱥ ᱨᱮ ᱟᱞᱚᱯᱮ ᱜᱟᱞᱢᱟᱨᱟᱜᱼᱟ ᱛᱟᱵᱚᱱ, ᱦᱮᱸ? ᱵᱟᱠᱷᱟᱱ ᱵᱟᱹᱠᱤ ᱡᱮᱛᱮ ᱦᱚᱲᱤᱧ ᱢᱤᱭᱩᱴ ᱯᱮᱭᱟ, ᱮᱱᱠᱷᱟᱱ ᱢᱤᱭᱩᱴ ᱞᱮᱱᱠᱷᱟᱱ ᱤᱧ ᱱᱚᱰᱮ ᱠᱷᱚᱱ ᱡᱩᱫᱤᱧ ᱢᱤᱭᱩᱴ ᱯᱮᱭᱟ, ᱮᱱᱠᱷᱟᱱ ᱟᱯᱮ ᱚᱱᱟ ᱯᱮ ᱵᱩᱡᱷᱟᱹᱣ ᱫᱟᱲᱮᱭᱟᱜᱼᱟ ᱠᱤ ᱵᱟᱝᱜᱮ ᱢᱤᱭᱩᱴ ᱦᱩᱭ ᱟᱠᱟᱱᱟ᱾ ᱚᱱᱟ ᱠᱷᱟᱹᱛᱤᱨ ᱟᱥᱟᱭᱟᱞᱤᱧ ᱡᱮᱛᱮ ᱦᱚᱲ ᱟᱯᱮ ᱢᱤᱭᱩᱴ ᱠᱟᱛᱮ ᱯᱮ ᱫᱚᱦᱚ ᱠᱟᱜᱼᱟ ᱟᱨ ᱟᱸᱡᱚᱢᱟᱯᱮ ᱛᱟᱵᱚᱱ, ᱦᱮᱸ᱾ ᱤᱥᱠᱮ ᱵᱟᱫ ᱱᱚᱣᱟ ᱟᱵᱚᱣᱟᱜ ᱱᱤᱛᱚᱜ ᱫᱚ ᱮᱰᱢᱤᱱᱤᱥᱴᱨᱮᱥᱚᱱ ᱥᱤᱥᱴᱮᱢ, ᱢᱮᱱᱮᱜᱼᱟ ᱴᱨᱮᱰᱤᱥᱚᱱᱟᱞ ᱥᱤᱥᱴᱮᱢ ᱚᱯᱷ ᱮᱰᱢᱤᱱᱤᱥᱴᱨᱮᱥᱚᱱ, ᱢᱟᱹᱡᱷᱤ ᱯᱟᱨᱜᱟᱱᱟ ᱵᱮᱵᱚᱥᱛᱷᱟ ᱨᱮᱱᱟᱜ ᱴᱨᱮᱰᱤᱥᱚᱱᱟᱞ ᱥᱤᱥᱴᱮᱢ ᱪᱮᱫ ᱞᱮᱠᱟ ᱛᱟᱦᱮᱱᱟ? ᱡᱮᱛᱮ ᱠᱷᱚᱱ ᱴᱨᱮᱰᱤᱥᱚᱱᱟᱞ ᱥᱤᱥᱴᱮᱢ ᱢᱚᱛᱞᱚᱵ ᱡᱟᱦᱟᱸᱛᱮ ᱯᱚᱨᱤᱠᱨᱤᱭᱟ ᱪᱟᱞᱟᱜᱼᱟ, ᱱᱤᱭᱚᱢ ᱠᱟᱹᱱᱩᱱ, ᱨᱩᱞ ᱨᱮᱜᱩᱞᱮᱥᱚᱱ, ᱚᱱᱟ ᱪᱟᱞᱟᱜᱼᱟ ᱭᱟ ᱟᱵᱚ ᱵᱚᱱ ᱪᱟᱞᱟᱣᱮᱜᱼᱟ, ᱫᱮᱥ ᱨᱮ ᱫᱤᱥᱚᱢ ᱨᱮ ᱪᱟᱞᱟᱜ ᱠᱟᱱᱟ, ᱚᱱᱟ ᱥᱤᱥᱴᱮᱢ ᱚᱠᱟ ᱞᱮᱠᱟ ᱛᱟᱦᱮᱱᱟ? ᱮᱦᱚᱵ ᱫᱚ ᱞᱟᱛᱟᱨ ᱨᱮ ᱡᱟᱦᱟᱸᱭ ᱢᱟᱹᱡᱷᱤ ᱵᱟᱵᱟ ᱟᱱᱰᱟᱨ ᱨᱮᱠᱚ ᱛᱟᱦᱮᱱᱟ, ᱩᱱᱠᱩ ᱫᱚᱠᱚ ᱛᱟᱦᱮᱱ ᱜᱮᱭᱟ᱾ ᱚᱱᱟ ᱠᱷᱚᱱ ᱪᱮᱛᱟᱱ ᱯᱩᱲᱥᱤ ᱢᱟᱹᱡᱷᱤ ᱵᱟᱵᱟᱭ ᱛᱟᱦᱮᱱ ᱜᱮᱭᱟ, ᱛᱚᱨᱚᱯ ᱯᱟᱨᱜᱟᱱᱟ ᱠᱚ ᱛᱟᱦᱮᱱ ᱜᱮᱭᱟ, ᱢᱩᱠᱟᱹᱢ ᱢᱟᱹᱡᱷᱤ ᱠᱚ ᱛᱟᱦᱮᱱ ᱜᱮᱭᱟ, ᱜᱷᱟᱴ ᱯᱟᱨᱜᱟᱱᱟ ᱠᱚ ᱛᱟᱦᱮᱱ ᱜᱮᱭᱟ, ᱫᱮᱥ ᱯᱟᱨᱜᱟᱱᱟ᱾ ᱫᱮᱥ ᱯᱟᱨᱜᱟᱱᱟ ᱪᱮᱛᱟᱱ ᱨᱮ ᱢᱤᱫᱴᱤᱡ ᱟᱵᱚᱭᱤᱡ ᱫᱤᱥᱚᱢ ᱯᱟᱨᱜᱟᱱᱟ ᱢᱤᱫᱴᱤᱡ ᱢᱮᱱᱟᱭᱟ, ᱡᱟᱦᱟᱸᱭ ᱫᱤᱥᱚᱢ ᱢᱟᱹᱡᱷᱤ ᱦᱚᱸᱠᱚ ᱢᱮᱛᱟᱭᱟ, ᱴᱷᱤᱠ ᱜᱮᱭᱟ? ᱫᱤᱥᱚᱢ ᱢᱟᱹᱡᱷᱤ ᱦᱚᱸᱵᱚᱱ ᱢᱮᱛᱟᱭ ᱛᱟᱦᱮᱸᱫ, ᱱᱤᱛᱚᱜ ᱫᱚ ᱫᱤᱥᱚᱢ ᱯᱟᱨᱜᱟᱱᱟᱭᱮᱫ ᱠᱚᱣᱟ ᱠᱚ᱾ ᱢᱟᱲᱟᱝ ᱫᱚ ᱫᱤᱥᱚᱢ ᱢᱟᱹᱡᱷᱤ ᱜᱮᱠᱚ ᱢᱮᱛᱟ ᱠᱚ ᱛᱟᱦᱮᱸᱫ, ᱱᱤᱛᱚᱜ ᱫᱚ ᱩᱱᱠᱩ ᱫᱤᱥᱚᱢ ᱯᱟᱨᱜᱟᱱᱟᱭᱮᱫ ᱠᱚᱣᱟ ᱠᱚ, ᱴᱷᱤᱠ ᱜᱮᱭᱟ? ᱟᱨ ᱱᱩᱠᱩ ᱠᱚᱣᱟᱜ ᱩᱯᱨᱩᱢ, ᱱᱩᱠᱩ ᱠᱚᱣᱟᱜ ᱪᱮᱫ ᱞᱮᱠᱟᱛᱮ ᱩᱯᱨᱩᱢ ᱦᱩᱭᱩᱜᱼᱟ, ᱪᱮᱫ ᱞᱮᱠᱟ ᱵᱟᱝ ᱦᱩᱭᱩᱜᱼᱟ, ᱚᱱᱟ ᱦᱚᱸ ᱡᱮᱛᱮ ᱵᱚᱱ ᱞᱟᱹᱭᱟ ᱱᱟᱜ, ᱦᱮᱸ? ᱠᱟᱨᱚᱱ ᱱᱚᱰᱮ ᱟᱵᱚᱣᱟᱜ ᱯᱨᱚᱠᱨᱤᱭᱟ ᱠᱟᱱᱟ, ᱡᱩᱫᱤ ᱟᱵᱚᱣᱟᱜ ᱮᱰᱢᱤᱱᱤᱥᱴᱨᱮᱥᱚᱱ ᱨᱮ ᱭᱟ ᱟᱵᱚᱣᱟᱜ ᱮᱰᱢᱤᱱᱤᱥᱴᱨᱮᱥᱚᱱ ᱥᱤᱥᱴᱮᱢ ᱨᱮ ᱡᱟᱦᱟᱱᱟᱜ ᱤᱢᱯᱞᱤᱢᱮᱱᱴ ᱥᱟᱱᱟ ᱵᱚᱱᱟ, ᱮᱱᱠᱷᱟᱱ ᱱᱚᱝᱠᱟᱛᱮ ᱟᱹᱛᱩ ᱨᱮᱠᱚ ᱜᱟᱞᱢᱟᱨᱟᱜᱼᱟ, ᱟᱹᱛᱩ ᱠᱷᱚᱱ ᱯᱷᱤᱨ ᱚᱱᱟ ᱯᱩᱲᱥᱤ ᱨᱮ ᱪᱟᱞᱟᱜᱼᱟ, ᱯᱩᱲᱥᱤ ᱠᱷᱚᱱ ᱯᱷᱤᱨ ᱛᱚᱨ ᱯᱤᱲ ᱨᱮ ᱪᱟᱞᱟᱜᱼᱟ, ᱯᱤᱲ ᱠᱷᱚᱱ ᱯᱷᱤᱨ ᱫᱮᱥ ᱨᱮ ᱪᱟᱞᱟᱜᱼᱟ, ᱫᱮᱥ ᱠᱷᱚᱱ ᱯᱷᱤᱨ ᱫᱤᱥᱚᱢ ᱨᱮ ᱪᱟᱞᱟᱜᱼᱟ᱾ ᱡᱩᱫᱤ ᱵᱷᱟᱨᱚᱛ ᱡᱟᱠᱟᱛ ᱞᱟᱹᱜᱤᱫ ᱟᱵᱚ ᱠᱟᱹᱢᱤ ᱥᱟᱱᱟᱭᱮᱫ ᱵᱚᱱᱟ, ᱮᱱᱠᱷᱟᱱ ᱵᱷᱟᱨᱚᱛ ᱡᱟᱠᱟᱛ ᱨᱮᱱᱟᱜ ᱫᱤᱥᱚᱢ ᱨᱮ ᱪᱟᱞᱟᱜᱼᱟ, ᱚᱸᱰᱮ ᱠᱷᱚᱱ ᱯᱷᱤᱨ ᱚᱱᱟ ᱟᱨᱚ ᱯᱟᱥ ᱠᱟᱛᱮ, ᱟᱨᱚ ᱯᱟᱥ ᱠᱟᱛᱮ ᱦᱤᱡᱩᱜᱼᱟ, ᱴᱷᱤᱠ ᱜᱮᱭᱟ? ᱱᱚᱣᱟ ᱢᱟᱹᱡᱷᱤ ᱵᱟᱵᱟ ᱠᱚᱠᱚ ᱢᱮᱱᱮᱜᱼᱟ ᱪᱮ ᱱᱚᱣᱟ ᱯᱟᱨᱜᱟᱱᱟ ᱠᱚᱠᱚ ᱢᱮᱱᱮᱜᱼᱟ, ᱚᱱᱟ ᱡᱩᱫᱤ ᱢᱤᱫ ᱴᱷᱮᱱ ᱠᱚ ᱨᱟᱠᱟᱵ ᱮᱱᱟ, ᱟᱨᱚ ᱚᱱᱟ ᱯᱩᱨᱟᱹ ᱵᱷᱟᱨᱚᱛ ᱡᱟᱠᱟᱛ ᱨᱮ ᱯᱷᱟᱭᱞᱟᱜᱼᱟ᱾ ᱮᱱᱠᱷᱟᱱ ᱚᱱᱠᱟᱜᱮ ᱩᱱᱤ ᱫᱤᱥᱚᱢ ᱯᱟᱨᱜᱟᱱᱟ ᱡᱟᱦᱟᱸᱭ ᱢᱮᱱᱟᱭᱟ, ᱩᱱᱤ ᱫᱚ ᱫᱮᱥ ᱯᱟᱨᱜᱟᱱᱟ ᱠᱚ ᱡᱟᱛᱮ ᱞᱟᱹᱭ ᱟᱠᱚᱣᱟᱭ ᱠᱤ ᱱᱚᱣᱟ ᱡᱤᱱᱤᱥ ᱠᱚ ᱢᱮᱱᱮᱜᱼᱟ, ᱱᱚᱣᱟ ᱯᱷᱟᱞᱱᱟ ᱟᱹᱛᱩ ᱠᱷᱚᱱ ᱪᱮ ᱱᱚᱣᱟ ᱯᱷᱟᱞᱱᱟ ᱟᱹᱛᱩ ᱨᱮ ᱱᱚᱝᱠᱟ ᱦᱩᱭ ᱟᱠᱟᱱᱟ, ᱟᱫᱚ ᱢᱟᱥᱮ ᱱᱚᱣᱟ ᱨᱮ ᱪᱮᱫ ᱯᱮ ᱢᱮᱱᱮᱜᱼᱟ, ᱱᱚᱝᱠᱟ ᱵᱚᱱ ᱠᱟᱹᱢᱤᱭᱟ, ᱡᱟᱦᱟᱸ ᱞᱮᱠᱟ ᱤᱠᱳᱱᱚᱢᱤ ᱰᱮᱵᱷᱞᱚᱯᱢᱮᱱᱴ ᱤᱫᱤ ᱠᱟᱛᱮ ᱵᱚᱱ ᱠᱟᱹᱢᱤ ᱫᱟᱲᱮᱭᱟᱜᱼᱟ, ᱮᱜᱽᱨᱤᱠᱟᱞᱪᱟᱨ ᱰᱮᱵᱷᱞᱚᱯᱢᱮᱱᱴ ᱤᱫᱤ ᱠᱟᱛᱮ ᱵᱚᱱ ᱫᱟᱲᱮᱭᱟᱜᱼᱟ, ᱮᱡᱩᱠᱮᱥᱚᱱ ᱰᱮᱵᱷᱞᱚᱯᱢᱮᱱᱴ ᱤᱫᱤ ᱠᱟᱛᱮ ᱵᱚᱱ ᱫᱟᱲᱮᱭᱟᱜᱼᱟ᱾ ᱮᱱᱠᱷᱟᱱ ᱢᱤᱫᱴᱤᱡ ᱟᱹᱛᱩ ᱦᱚᱸ ᱡᱩᱫᱤ ᱥᱴᱟᱨᱴᱤᱝ ᱨᱮ ᱡᱩᱫᱤ ᱟᱡ ᱥᱟᱹᱦᱤ ᱛᱟᱹᱨᱤᱠᱟ ᱛᱮ ᱢᱮᱱᱴᱮᱱ ᱠᱟᱛᱮ ᱡᱩᱫᱤ ᱠᱟᱹᱢᱤᱭᱟᱭ, ᱮᱱᱠᱷᱟᱱ ᱵᱟᱹᱠᱤ ᱟᱹᱛᱩ ᱦᱚᱸ ᱯᱷᱚᱞᱳ ᱦᱚᱪᱚ ᱫᱟᱲᱮᱭᱟᱠᱚᱣᱟᱭ ᱟᱡ ᱞᱮᱠᱟ, ᱟᱡᱟᱜ ᱯᱚᱨᱤᱠᱨᱤᱭᱟ, ᱵᱟᱝᱟ ᱯᱷᱟᱞᱱᱟ ᱟᱹᱛᱩ ᱱᱚᱣᱟ ᱨᱤᱱᱤᱡ ᱢᱤᱫᱴᱤᱡ ᱠᱟᱹᱢᱤ ᱟᱠᱟᱫ ᱟᱭ ᱪᱮ ᱠᱚᱨᱟᱣ ᱟᱠᱟᱫ ᱟᱭ, ᱟᱵᱚ ᱦᱚᱸ ᱩᱱᱤ ᱞᱮᱠᱟ ᱜᱮ ᱠᱟᱹᱢᱤ ᱫᱚᱨᱠᱟᱨ᱾ ᱮᱱᱠᱷᱟᱱ ᱚᱱᱟ ᱫᱚ ᱪᱮᱛᱟᱱ ᱦᱟᱹᱵᱤᱡ ᱪᱟᱞᱟᱣ ᱦᱩᱭᱩᱜᱼᱟ, ᱛᱚᱨᱚᱯ ᱠᱷᱚᱱ, ᱯᱤᱲ ᱠᱷᱚᱱ ᱦᱟᱸᱰᱮ ᱫᱮᱥ ᱦᱟᱹᱵᱤᱡ ᱟᱨ ᱫᱤᱥᱚᱢ ᱦᱟᱹᱵᱤᱡ᱾ ᱮᱱᱠᱷᱟᱱ ᱚᱱᱟ ᱫᱚᱦᱲᱟ ᱛᱮ ᱦᱤᱡᱩᱜᱼᱟ, ᱮᱱᱠᱷᱟᱱ ᱚᱴᱳᱢᱮᱴᱤᱠᱞᱤ ᱚᱱᱟ ᱯᱩᱨᱟᱹ ᱵᱷᱟᱨᱚᱛ ᱨᱮ ᱞᱟᱹᱜᱩᱜᱼᱟ, ᱥᱟᱱᱛᱟᱲ ᱟᱹᱛᱩ ᱨᱮ ᱞᱟᱹᱜᱩᱜᱼᱟ᱾ ᱱᱚᱝᱠᱟ ᱛᱮ ᱱᱚᱣᱟ ᱫᱚ ᱮᱰᱢᱤᱱᱤᱥᱴᱨᱮᱥᱚᱱ ᱥᱤᱥᱴᱮᱢ ᱠᱟᱱᱟ᱾ ᱟᱨ ᱢᱤᱫᱴᱤᱡ ᱱᱚᱝᱠᱟ ᱛᱮ ᱡᱩᱫᱤ ᱱᱩᱠᱤᱱ ᱱᱤᱭᱟᱹ ᱠᱚ ᱛᱟᱦᱮᱱᱟ, ᱮᱱᱠᱷᱟᱱ ᱫᱚ ᱱᱚᱣᱟ ᱫᱚ ᱯᱩᱨᱟᱹ ᱢᱤᱫᱴᱤᱡ ᱵᱮᱵᱚᱥᱛᱷᱟ ᱵᱮᱱᱟᱜᱼᱟ, ᱢᱤᱫᱴᱤᱡ ᱥᱤᱥᱴᱮᱢ ᱵᱮᱱᱟᱜᱼᱟ, ᱡᱟᱦᱟᱸ ᱢᱟᱹᱡᱷᱤ ᱯᱟᱨᱜᱟᱱᱟ ᱥᱤᱥᱴᱮᱢ ᱵᱚᱱ ᱢᱮᱛᱟᱜᱟᱜᱼᱟ᱾ ᱱᱚᱣᱟ ᱫᱚ ᱢᱤᱫᱴᱤᱡ ᱢᱟᱹᱡᱷᱤ ᱯᱟᱨᱜᱟᱱᱟ ᱥᱤᱥᱴᱮᱢ, ᱡᱟᱦᱟᱸ ᱨᱮ ᱢᱤᱫᱴᱤᱡ ᱟᱹᱛᱩ, ᱩᱱᱤ ᱠᱷᱚᱱ ᱪᱮᱛᱟᱱ ᱨᱮ ᱯᱩᱲᱥᱤ ᱢᱟᱹᱡᱷᱤ ᱵᱟᱵᱟ, ᱩᱱᱤ ᱠᱷᱚᱱ ᱪᱮᱛᱟᱱ ᱨᱮ ᱯᱤᱲ ᱯᱟᱨᱜᱟᱱᱟ, ᱛᱚᱨᱚᱯ ᱯᱟᱨᱜᱟᱱᱟ, ᱢᱩᱞᱩᱠ ᱯᱟᱨᱜᱟᱱᱟ, ᱟᱭᱢᱟ ᱧᱩᱛᱩᱢ, ᱤᱥᱠᱮ ᱵᱟᱫ ᱫᱮᱥ ᱯᱟᱨᱜᱟᱱᱟ, ᱤᱥᱠᱮ ᱵᱟᱫ ᱫᱤᱥᱚᱢ ᱯᱟᱨᱜᱟᱱᱟ᱾ ᱱᱚᱝᱠᱟ ᱛᱮ ᱱᱚᱣᱟ ᱥᱤᱥᱴᱮᱢ ᱰᱮᱵᱷᱞᱚᱯ ᱟᱠᱟᱱᱟ᱾ ᱛᱤᱥ ᱠᱚ ᱰᱮᱵᱷᱞᱚᱯ ᱟᱠᱟᱫᱼᱟ, ᱚᱠᱚᱭ ᱰᱮᱵᱷᱞᱚᱯ ᱟᱠᱟᱫᱼᱟ, ᱱᱚᱣᱟ ᱫᱚ ᱟᱵᱚ ᱵᱟᱵᱚᱱ ᱵᱟᱲᱟᱭᱟ᱾ ᱞᱮᱠᱤᱱ ᱟᱵᱚᱨᱮᱱ ᱦᱟᱲᱟᱢ ᱦᱟᱯᱲᱟᱢ ᱜᱮ ᱪᱮ ᱟᱵᱚ ᱠᱷᱮᱨᱣᱟᱲ ᱠᱚᱣᱟᱜ ᱱᱚᱣᱟ ᱫᱚ ᱰᱮᱵᱷᱞᱚᱯᱢᱮᱱᱴ ᱠᱟᱱᱟ, ᱱᱚᱣᱟ ᱨᱮ ᱠᱟᱹᱢᱤ ᱠᱟᱱᱟ᱾ ᱱᱚᱣᱟ ᱥᱤᱥᱴᱮᱢ ᱨᱮᱱᱟᱜ ᱮᱠᱴᱩ ᱵᱷᱟᱞᱟ ᱵᱮᱥ ᱪᱮᱫ ᱢᱮᱱᱟᱜᱼᱟ? ᱱᱚᱣᱟ ᱥᱤᱥᱴᱮᱢ ᱨᱮ ᱡᱮᱛᱮ ᱠᱚᱢᱭᱩᱱᱤᱴᱤ ᱟᱵᱚ ᱵᱚᱱ ᱤᱫᱤ ᱛᱚᱨᱟ ᱠᱚᱣᱟ᱾ ᱟᱵᱚᱣᱟᱜ ᱱᱚᱣᱟ ᱥᱤᱥᱴᱮᱢ ᱨᱮ ᱱᱩᱱᱟᱹᱜ ᱵᱮᱥ ᱡᱤᱱᱤᱥ ᱢᱮᱱᱟᱜᱼᱟ ᱠᱤ ᱡᱮᱛᱮ ᱠᱚᱢᱭᱩᱱᱤᱴᱤ ᱵᱚᱱ ᱤᱫᱤ ᱛᱚᱨᱟ ᱠᱚᱣᱟ᱾ ᱞᱟᱲᱠᱟ ᱦᱚᱸ ᱟᱵᱚ ᱥᱟᱶᱛᱮ ᱵᱚᱱ ᱤᱫᱤ ᱠᱚᱣᱟ, ᱢᱩᱰᱟᱹ ᱦᱚᱸ ᱟᱵᱚ ᱥᱟᱶᱛᱮ ᱵᱚᱱ ᱤᱫᱤ ᱠᱚᱣᱟ, ᱰᱚᱢ ᱦᱚᱸ ᱟᱵᱚ ᱥᱟᱶᱛᱮ ᱵᱚᱱ ᱤᱫᱤ ᱠᱚᱣᱟ, ᱤᱥᱠᱮ ᱵᱟᱫ ᱢᱟᱦᱞᱮ ᱦᱚᱸ ᱟᱵᱚ ᱥᱟᱶᱛᱮ ᱵᱚᱱ ᱤᱫᱤ ᱠᱚᱣᱟ, ᱠᱩᱝᱠᱟᱹᱞ ᱦᱚᱸ ᱟᱵᱚ ᱥᱟᱶᱛᱮ ᱵᱚᱱ ᱤᱫᱤ ᱠᱚᱣᱟ, ᱛᱟᱸᱛᱤ ᱡᱟᱦᱟᱸᱭ ᱯᱮᱬᱮ ᱠᱚ ᱢᱮᱛᱟ ᱠᱚ ᱠᱟᱱᱟ, ᱯᱮᱬᱮ ᱠᱚᱦᱚᱸ ᱟᱵᱚ ᱥᱟᱶᱛᱮ ᱵᱚᱱ ᱤᱫᱤ ᱠᱚᱣᱟ᱾ ᱪᱮᱫᱟᱜ ᱠᱤ ᱟᱵᱚ ᱧᱮᱞ ᱢᱮ, ᱟᱵᱚᱣᱟᱜ ᱠᱟᱹᱢᱤ ᱨᱮ ᱟᱹᱛᱩ ᱨᱮ ᱱᱟᱹᱯᱤᱛ ᱦᱚᱸ ᱟᱵᱚ ᱵᱚᱱ ᱤᱫᱤ ᱛᱚᱨᱟ ᱠᱚᱣᱟ᱾ ᱥᱟᱱᱟᱢ ᱢᱟᱱᱮ ᱮᱴᱟᱜ ᱡᱟᱦᱟᱸᱭ ᱮᱥᱥᱤ ᱠᱚᱢᱭᱩᱱᱤᱴᱤ ᱡᱟᱦᱟᱸᱭ ᱵᱚᱱ ᱢᱮᱛᱟ ᱠᱚ ᱠᱟᱱᱟ, ᱱᱤᱛᱚᱜᱟᱜ ᱰᱮᱴ ᱨᱮ ᱥᱟᱝᱵᱤᱫᱷᱟᱱᱤᱠ ᱨᱩᱯ ᱛᱮ ᱮᱥᱥᱤ ᱠᱚᱢᱭᱩᱱᱤᱴᱤ ᱡᱟᱦᱟᱸᱭ ᱢᱮᱱᱟᱜ ᱠᱚᱣᱟ, ᱡᱟᱦᱟᱸ ᱞᱮᱠᱟ ᱟᱵᱚ ᱵᱚᱱ ᱮᱥᱴᱤ ᱮᱱᱟ, ᱠᱷᱟᱱ ᱟᱠᱚ ᱡᱟᱦᱟᱸᱭ ᱮᱥᱥᱤ ᱠᱚᱢᱭᱩᱱᱤᱴᱤ ᱢᱮᱱᱟᱜ ᱠᱚᱣᱟ, ᱱᱩᱠᱩ ᱠᱚᱢᱭᱩᱱᱤᱴᱤ ᱦᱚᱸ ᱟᱵᱚ ᱵᱚᱱ ᱤᱫᱤ ᱛᱚᱨᱟ ᱠᱚᱣᱟ᱾ ᱪᱚᱞᱚ, ᱟᱵᱚᱨᱤᱱ ᱱᱚᱣᱟ ᱯᱚᱨᱤᱠᱨᱤᱭᱟ ᱢᱤᱫᱴᱤᱡ ᱵᱚᱱ ᱧᱮᱞᱟ᱾ ᱱᱚᱣᱟ ᱨᱮ ᱮᱱᱟᱝ ᱢᱟ ᱥᱤᱨᱤᱯ ᱚᱱᱟ ᱥᱴᱨᱟᱠᱪᱟᱨ ᱵᱚᱱ ᱧᱮᱞ ᱠᱮᱜᱼᱟ, ᱱᱤᱛᱚᱜ ᱢᱤᱫᱴᱤᱡ ᱵᱚᱱ ᱧᱮᱞ ᱫᱟᱲᱮᱭᱟᱜᱼᱟ᱾ ᱡᱮᱛᱮ ᱠᱷᱚᱱ ᱪᱮᱛᱟᱱ ᱨᱮ ᱢᱮᱱᱟᱜᱼᱟ ᱢᱟᱹᱡᱷᱤ ᱵᱟᱵᱟ, ᱱᱟᱭᱠᱮ ᱵᱟᱵᱟ, ᱤᱥᱠᱮ ᱵᱟᱫ ᱠᱩᱰᱟᱹᱢ ᱱᱟᱭᱠᱮ, ᱤᱥᱠᱮ ᱵᱟᱫ ᱯᱟᱨᱟᱱᱤᱠ ᱵᱟᱵᱟ, ᱜᱚᱰᱮᱛ ᱵᱟᱵᱟ, ᱡᱚᱜᱽ ᱢᱟᱹᱡᱷᱤ ᱵᱟᱵᱟ᱾ ᱱᱚᱣᱟ ᱢᱤᱫᱴᱤᱡ ᱯᱚᱨᱤᱠᱨᱤᱭᱟ ᱦᱩᱭᱱᱟ᱾ ᱫᱚᱥᱨᱟ ᱢᱤᱫᱴᱤᱡ ᱯᱚᱨᱤᱠᱨᱤᱭᱟ ᱦᱩᱭᱩᱜ ᱠᱟᱱᱟ ᱡᱟᱦᱟᱸ ᱢᱩᱞᱩᱠ ᱢᱟᱹᱡᱷᱤ ᱵᱟᱵᱟ, ᱜᱷᱟᱴ ᱯᱟᱨᱜᱟᱱᱟ ᱵᱟᱵᱟ, ᱯᱤᱲ ᱯᱟᱨᱜᱟᱱᱟ ᱵᱟᱵᱟ, ᱫᱮᱥ ᱯᱟᱨᱜᱟᱱᱟ ᱵᱟ ᱫᱤᱥᱚᱢ ᱯᱟᱨᱜᱟᱱᱟ ᱵᱟ, ᱱᱚᱝᱠᱟ ᱫᱚ ᱱᱚᱰᱮ ᱰᱤᱴᱮᱞ ᱚᱞ ᱟᱠᱟᱱᱟ᱾ ᱚᱱᱟ ᱵᱚᱱ ᱴᱷᱤᱠᱟᱹ ᱫᱟᱲᱮᱭᱟᱜᱼᱟ ᱠᱤ ᱱᱚᱣᱟ ᱫᱚ ᱢᱤᱫᱴᱤᱡ ᱥᱟᱢᱟᱡᱤᱠ ᱵᱮᱵᱚᱥᱛᱷᱟ ᱠᱟᱱᱟ᱾ ᱚᱠᱚᱭ ᱞᱟᱹᱜᱤᱫ ᱱᱚᱣᱟ ᱵᱮᱵᱚᱥᱛᱷᱟ ᱫᱚ? ᱥᱟᱱᱛᱟᱲ ᱥᱚᱢᱟᱡᱟᱜ ᱥᱟᱢᱟᱡᱤᱠ ᱵᱮᱵᱚᱥᱛᱷᱟ ᱠᱟᱱᱟ᱾ ᱥᱮᱠᱮᱱᱰ ᱨᱮ ᱦᱩᱭᱩᱜ ᱠᱟᱱᱟ, ᱱᱚᱣᱟ ᱫᱚ ᱥᱚᱢᱟᱡᱽ ᱨᱮᱱ ᱯᱚᱫ ᱡᱟᱦᱟᱸᱭ ᱵᱚᱱ ᱮᱢ ᱟᱠᱟᱫ ᱠᱚᱣᱟ, ᱡᱟᱦᱟᱸᱭ ᱠᱚ ᱢᱟᱹᱡᱷᱤ ᱯᱚᱫ ᱵᱚᱱ ᱮᱢ ᱟᱠᱟᱫ ᱠᱚᱣᱟ, ᱱᱟᱭᱠᱮ ᱯᱚᱫ ᱵᱚᱱ ᱮᱢ ᱟᱠᱟᱫ ᱠᱚᱣᱟ, ᱩᱱᱠᱩᱣᱟᱜ ᱰᱤᱥᱠᱨᱤᱯᱥᱚᱱ ᱠᱟᱱᱟ᱾ ᱚᱱᱟ ᱫᱚ ᱟᱹᱞᱤᱧ ᱦᱤᱥᱟᱹᱵ ᱟᱹᱞᱤᱧ ᱞᱤᱧ ᱚᱞ ᱟᱠᱟᱫᱼᱟ, ᱟᱯᱮ ᱦᱚᱸ ᱟᱯᱮ ᱦᱤᱥᱟᱹᱵ ᱛᱮᱯᱮ ᱚᱞ ᱫᱟᱲᱮᱭᱟᱜᱼᱟ, ᱚᱞᱪᱤᱠᱤ ᱛᱮᱯᱮ ᱚᱞ ᱫᱟᱲᱮᱭᱟᱜᱼᱟ, ᱦᱤᱱᱫᱤ ᱛᱮᱯᱮ ᱚᱞ ᱫᱟᱲᱮᱭᱟᱜᱼᱟ, ᱥᱟᱱᱛᱷᱟᱞᱤ ᱛᱮᱯᱮ ᱚᱞ ᱫᱟᱲᱮᱭᱟᱜᱼᱟ, ᱚᱞ ᱨᱮᱱᱟᱜ ᱫᱚ ᱵᱟᱝ, ᱞᱮᱠᱤᱱ ᱵᱟᱥ ᱮᱡ ᱮ ᱮᱡᱩᱠᱮᱥᱚᱱ ᱢᱟᱫᱷᱭᱚᱢ ᱞᱟᱹᱜᱤᱫ ᱛᱮ ᱱᱚᱣᱟ ᱪᱷᱳᱴᱟ